ᱛᱮᱦᱮᱧᱟᱜ ᱠᱞᱟᱥ ᱫᱚ ᱮᱠᱪᱩᱭᱮᱞᱤ ᱥᱩᱨᱩᱭᱟᱵᱚᱱ᱾ ᱠᱚᱢᱯᱟᱣᱩᱱᱰ ᱤᱱᱴᱟᱨᱮᱥᱴ ᱢᱮᱱᱫᱚ ᱪᱚᱠᱨᱚᱵᱨᱤᱫᱽᱫᱷᱤ ᱥᱩᱫᱽ᱾ ᱟᱪᱪᱷᱟ, ᱟᱹᱰᱤᱜᱟᱱ, ᱟᱹᱰᱤ ᱫᱤᱱ ᱞᱟᱦᱟ ᱠᱷᱚᱱ ᱜᱮ ᱱᱚᱣᱟ ᱫᱚᱵᱚᱱ ᱵᱟᱲᱟᱭ ᱜᱮᱭᱟᱵᱚᱱ ᱡᱮ ᱢᱤᱫᱴᱮᱱ ᱜᱮ ᱥᱩᱛᱨᱚ ᱵᱚᱱ ᱮᱯᱞᱟᱭ ᱛᱟᱦᱮᱱᱟᱵᱚᱱ, ᱠᱤᱱᱛᱩ ᱟᱵᱚ ᱫᱚ ᱱᱚᱣᱟ ᱠᱚᱢᱯᱟᱣᱩᱱᱰ ᱤᱱᱴᱟᱨᱮᱥᱴ ᱫᱚ ᱚᱱᱟ ᱥᱩᱛᱨᱚ ᱠᱚᱫᱚ ᱵᱟᱵᱚᱱ ᱮᱯᱞᱟᱭᱟ᱾ ᱡᱮ ᱡᱟᱦᱟᱸ ᱵᱚᱱ ᱵᱟᱲᱟᱭᱟ ᱡᱮ ᱮᱢᱟᱣᱩᱱᱴ ᱢᱟᱱᱮ ᱥᱚᱢᱩᱞ ᱪᱚᱠᱨᱚᱵᱨᱤᱫᱽᱫᱷᱤ A ᱥᱚᱢᱟᱱ P into 1 plus R by 100 to the power N, ᱱᱚᱜᱼᱚ ᱱᱚᱝᱠᱟᱱ ᱱᱚᱣᱟ ᱥᱩᱛᱨᱚ ᱠᱚᱫᱚ ᱵᱟᱝᱵᱚᱱ, ᱵᱤᱱᱟ ᱥᱩᱛᱨᱚ ᱛᱮ ᱪᱮᱫ ᱞᱮᱠᱟ ᱠᱟᱛᱮ, ᱟᱨ ᱠᱚᱢᱯᱟᱣᱩᱱᱰ ᱤᱱᱴᱟᱨᱮᱥᱴ ᱜᱮ ᱦᱩᱭᱩᱜ ᱠᱟᱱᱟ ᱮᱢᱚᱱ ᱢᱤᱫᱴᱮᱱ ᱪᱮᱯᱴᱟᱨ ᱡᱟᱦᱟᱸ ᱫᱚ ᱟᱹᱰᱤ ᱠᱚᱢ ᱥᱚᱢᱚᱭ ᱛᱮ, ᱢᱟᱱᱮ ᱡᱟᱦᱟᱸ ᱫᱚ ᱥᱚᱢᱚᱭ ᱵᱟᱧᱪᱟᱣ ᱫᱟᱲᱮᱭᱟᱛᱟᱢᱟ ᱮᱠᱡᱟᱢ ᱨᱮ᱾ ᱛᱟᱦᱚᱞᱮ ᱠᱷᱟᱱ ᱫᱚ ᱪᱮᱫ ᱞᱮᱠᱟ ᱠᱟᱛᱮ ᱵᱚᱱ ᱱᱚᱣᱟ ᱪᱮᱫ ᱞᱮᱠᱟ ᱵᱚᱱ ᱠᱚᱨᱟᱣᱟ, ᱚᱱᱟ ᱜᱮ ᱱᱟᱥᱮᱱᱟᱜ ᱵᱚᱱ ᱧᱮᱞᱟ ᱟᱨᱠᱤ᱾ ᱡᱮᱢᱚᱱ ᱱᱚᱣᱟ ᱫᱚ ᱪᱮᱫ ᱞᱮᱠᱟ ᱦᱩᱭᱩᱜ ᱠᱟᱱᱟ ᱡᱮ ᱠᱚᱢᱯᱟᱣᱩᱱᱰ ᱤᱱᱴᱟᱨᱮᱥᱴ ᱢᱟᱱᱮ ᱪᱚᱠᱨᱚᱵᱨᱤᱫᱽᱫᱷᱤ ᱥᱩᱫᱽ᱾ ᱡᱮᱢᱚᱱ ᱱᱚᱣᱟ ᱨᱮᱫᱚ ᱥᱩᱫᱽ ᱨᱮᱱᱟᱜ ᱦᱚᱸ ᱥᱩᱫᱽ ᱠᱚ ᱧᱟᱢ ᱛᱟᱦᱮᱱᱟ᱾ ᱢᱚᱱᱮ ᱠᱚᱨᱚ ᱡᱮ ᱯᱨᱚᱛᱷᱚᱢ ᱵᱚᱪᱷᱚᱨ ᱡᱩᱫᱤ ᱟᱥᱚᱞ ᱡᱩᱫᱤ 1000 ᱴᱟᱠᱟ ᱦᱩᱭᱩᱜᱼᱟ, ᱟᱥᱚᱞ ᱢᱮᱱᱛᱮ ᱫᱚ ᱯᱨᱤᱱᱥᱤᱯᱟᱞ ᱵᱚᱱ ᱢᱮᱛᱟᱜ ᱠᱟᱱᱟ, ᱟᱥᱚᱞ ᱡᱩᱫᱤ 1000 ᱴᱟᱠᱟ ᱦᱩᱭᱩᱜᱼᱟ, ᱛᱟᱦᱚᱞᱮ ᱱᱚᱣᱟ ᱨᱮᱱᱟᱜ ᱢᱚᱱᱮ ᱠᱚᱨᱚ ᱡᱮ 2 ᱵᱚᱪᱷᱚᱨ ᱨᱮ ᱢᱟᱱᱮ ᱡᱮ ᱪᱚᱠᱨᱚᱵᱨᱤᱫᱽᱫᱷᱤ ᱥᱩᱫᱽ ᱛᱤᱱᱟᱹᱜ ᱦᱩᱭᱩᱜᱼᱟ, ᱛᱟᱦᱚᱞᱮ ᱟᱨ ᱥᱩᱫᱮᱨ ᱦᱟᱨ ᱥᱟᱵ ᱠᱟᱜ ᱢᱮ ᱛᱤᱱᱟᱹᱜ ᱢᱮᱱᱟᱜ ᱟᱠᱟᱫᱟ, 10% ᱢᱮᱱᱟᱜ ᱟᱠᱟᱫᱟ᱾ ᱛᱟᱦᱚᱞᱮ ᱯᱨᱚᱛᱷᱚᱢ ᱵᱚᱪᱷᱚᱨ ᱛᱤᱱᱟᱹᱜ ᱥᱩᱫ ᱮ ᱧᱟᱢ ᱮᱫᱟ? ᱯᱨᱚᱛᱷᱚᱢ ᱵᱚᱪᱷᱚᱨ ᱡᱩᱫᱤ ᱵᱚᱱ ᱥᱩᱫ ᱵᱚᱱ ᱩᱰᱩᱠᱟ, ᱛᱟᱦᱚᱞᱮ ᱠᱷᱟᱱ 1000, ᱚᱱᱟ ᱨᱮᱱᱟᱜ 10% ᱢᱟᱱᱮ ᱵᱚᱱ ᱵᱟᱲᱟᱭᱟ 1/10, ᱛᱟᱦᱚᱞᱮ ᱦᱩᱭᱩᱜ ᱠᱟᱱᱟ ᱛᱤᱱᱟᱹᱜ? ᱡᱮ ᱯᱨᱚᱛᱷᱚᱢ ᱵᱚᱪᱷᱚᱨ ᱨᱮ ᱥᱩᱫ ᱮ ᱧᱟᱢᱟ 100 ᱴᱟᱠᱟ᱾ ᱛᱟᱦᱚᱞᱮ ᱴᱳᱴᱟᱞ ᱛᱤᱱᱟᱹᱜ ᱦᱩᱭᱮᱱ ᱛᱟᱭᱟ? 1000 ᱯᱞᱟᱥ 100, ᱢᱟᱱᱮ 1100 ᱴᱟᱠᱟ᱾ ᱛᱟᱨ ᱯᱚᱨᱮᱨ ᱵᱚᱪᱷᱚᱨ ᱫᱚ ᱪᱤᱠᱟᱹᱜᱼᱟ? ᱱᱚᱜᱼᱚ ᱱᱚᱣᱟ 11000, ᱵᱟᱝ, 1100 ᱴᱟᱠᱟ ᱨᱮᱱᱟᱜ, ᱟᱨ ᱥᱮᱠᱮᱱᱰ ᱵᱚᱪᱷᱚᱨ ᱦᱚᱸ ᱱᱚᱣᱟ ᱨᱮᱱᱟᱜ ᱟᱨᱦᱚᱸ ᱥᱩᱫᱮ ᱧᱟᱢᱟ 10%᱾ ᱛᱟᱦᱚᱞᱮ ᱠᱷᱟᱱ ᱫᱚ 1100 ᱴᱟᱠᱟ ᱨᱮᱱᱟᱜ ᱟᱨᱚ 10% ᱥᱩᱫ ᱡᱩᱫᱤ ᱧᱟᱢᱟᱭ, ᱛᱟᱦᱞᱮ 10% ᱢᱟᱱᱮ 1/10, ᱛᱟᱦᱞᱮ ᱛᱤᱱᱟᱹᱜ ᱦᱩᱭᱩᱜ ᱠᱟᱱᱟ? ᱟᱨᱚ ᱱᱚᱣᱟ ᱦᱩᱭᱩᱜ ᱠᱟᱱᱟ 110 ᱴᱟᱠᱟ᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱ ᱛᱟᱭᱟ? 1110 ᱯᱞᱟᱥ ᱟᱨᱚ ᱡᱩᱫᱤ 110 ᱦᱩᱭᱩᱜᱼᱟ, ᱛᱟᱦᱞᱮ ᱦᱩᱭᱩᱜ ᱠᱟᱱᱟ 1210 ᱴᱟᱠᱟ᱾ ᱛᱟᱦᱞᱮ ᱪᱚᱞᱚ ᱵᱚᱱ ᱧᱮᱞ ᱢᱟ ᱦᱟᱸᱜ, ᱱᱚᱣᱟ ᱫᱚ ᱪᱮᱫ ᱞᱮᱠᱟᱱ ᱯᱨᱚᱥᱮᱥ ᱛᱮᱵᱚᱱ ᱠᱚᱨᱟᱣ ᱞᱮᱠᱷᱟᱱ ᱜᱟᱱᱚᱜᱼᱟ᱾ ᱥᱚᱢᱚᱭ ᱦᱩᱭᱩᱜ ᱠᱟᱱᱟ 2 ᱵᱚᱪᱷᱚᱨ, ᱪᱚᱠᱨᱚᱵᱨᱤᱫᱽᱫᱷᱤ ᱥᱩᱫᱮᱨ ᱦᱟᱨ ᱦᱩᱭᱩᱜ ᱠᱟᱱᱟ 10%, ᱪᱚᱠᱨᱚᱵᱨᱤᱫᱽᱫᱷᱤ ᱥᱩᱫ ᱢᱮᱱᱟᱜ ᱟᱠᱟᱫᱟ ᱛᱤᱱᱟᱹᱜ? 210 ᱴᱟᱠᱟ᱾ ᱛᱟᱦᱚᱞᱮ ᱟᱥᱚᱞ ᱛᱤᱱᱟᱹᱜ ᱠᱟᱱᱟ? ᱟᱹᱰᱤ ᱜᱟᱱ ᱯᱨᱚᱥᱮᱥ ᱢᱮᱱᱟᱜ ᱟᱠᱟᱫᱟ, ᱪᱚᱞᱚ ᱢᱤᱢᱤᱫᱴᱟᱝ ᱛᱮᱵᱚᱱ ᱟᱞᱳᱪᱚᱱᱟᱭ ᱢᱟ ᱦᱟᱸᱜ᱾ ᱛᱟᱦᱚᱞᱮ ᱱᱚᱜᱼᱚᱭ ᱡᱮᱢᱚᱱ 10% ᱢᱮᱱᱟᱜ ᱟᱠᱟᱫᱟ, ᱛᱟᱦᱚᱞᱮ 10% ᱥᱩᱫᱮᱨ ᱦᱟᱨ ᱛᱤᱱᱟᱹᱜ ᱢᱮᱱᱟᱜᱼᱟ? 10%᱾ ᱟᱨ 10% ᱢᱟᱱᱮ ᱵᱚᱱ ᱵᱟᱲᱟᱭᱟ ᱛᱤᱱᱟᱹᱜ ᱦᱩᱭᱩᱜᱼᱟ? 1/10᱾ ᱟᱪᱪᱷᱟ, ᱮᱠᱪᱩᱭᱮᱞᱤ ᱱᱚᱣᱟ ᱫᱚ ᱦᱩᱭᱩᱜ ᱠᱟᱱᱟ ᱪᱮᱫ ᱞᱮᱠᱟ, ᱡᱮᱢᱚᱱ ᱡᱟᱦᱟᱸ ᱵᱚᱱ ᱠᱚᱨᱟᱣ ᱟᱠᱟᱫ ᱛᱟᱦᱮᱱᱟ ᱥᱟᱠᱥᱮᱥᱤᱵᱷ ᱤᱱᱠᱨᱤᱡᱽ ᱠᱤᱝᱵᱟ ᱰᱤᱠᱨᱤᱡᱽ᱾ ᱮᱠᱪᱩᱭᱮᱞᱤ ᱪᱚᱠᱨᱚᱵᱨᱤᱫᱽᱫᱷᱤ ᱥᱩᱫ ᱫᱚ ᱦᱩᱭᱩᱜ ᱠᱟᱱᱟ ᱥᱟᱠᱥᱮᱥᱤᱵᱷ ᱤᱱᱠᱨᱤᱡᱽ, ᱢᱟᱱᱮ ᱠᱨᱚᱢᱟᱜᱚᱛᱚ ᱪᱤᱠᱟᱹᱜ ᱠᱟᱱᱟ ᱡᱮ ᱵᱟᱲᱦᱟᱜ ᱠᱟᱱᱟ ᱯᱟᱨᱥᱮᱱᱴᱮᱡᱽ᱾ ᱡᱮᱢᱚᱱ ᱛᱟᱦᱚᱞᱮ 10 ᱠᱷᱚᱱᱟᱜ ᱛᱟᱦᱚᱞᱮ ᱯᱳᱭᱞᱳ, ᱯᱨᱚᱛᱷᱚᱢ ᱵᱚᱪᱷᱚᱨ ᱡᱩᱫᱤ 10 ᱴᱟᱠᱟ ᱛᱟᱦᱮᱱᱟ, 10 ᱴᱟᱠᱟ ᱠᱷᱚᱱᱟᱜ ᱛᱤᱱᱟᱹᱜ ᱦᱩᱭᱩᱜᱼᱟ? ᱪᱚᱠᱨᱚᱵᱨᱤᱫᱽᱫᱷᱤ ᱥᱩᱫᱮ ᱟᱥᱚᱞ ᱛᱮ ᱛᱤᱱᱟᱹᱜ ᱦᱩᱭᱩᱜ ᱠᱟᱱᱟ? 10 ᱠᱷᱚᱱᱟᱜ 11᱾ ᱡᱮᱦᱮᱛᱩ ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ, ᱛᱟᱦᱚᱞᱮ ᱛᱟᱨᱯᱚᱨᱮᱨ ᱵᱚᱪᱷᱚᱨ ᱦᱚᱸ 10 ᱠᱷᱚᱱᱟᱜ 11 ᱦᱩᱭᱩᱜᱼᱟ᱾ ᱛᱟᱦᱚᱞᱮ ᱱᱚᱛᱮ ᱵᱚᱱ ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 100, ᱟᱨ ᱱᱚᱣᱟ ᱫᱚ ᱦᱩᱭᱩᱜ ᱠᱟᱱᱟ 11 ᱜᱩᱱᱤᱛᱚ 11 ᱢᱟᱱᱮ 121᱾ ᱛᱟᱦᱚᱞᱮ ᱢᱩᱞᱫᱷᱚᱱ ᱡᱩᱫᱤ 100 ᱴᱟᱠᱟ ᱦᱩᱭᱩᱜᱼᱟ, ᱛᱟᱦᱚᱞᱮ 2 ᱵᱚᱪᱷᱚᱨ ᱨᱮ ᱥᱩᱫᱮ ᱟᱥᱚᱞᱮ ᱢᱟᱱᱮ ᱪᱚᱠᱨᱚᱵᱨᱤᱫᱽᱫᱷᱤ ᱥᱩᱫ ᱢᱟᱱᱮ ᱠᱚᱢᱯᱟᱣᱩᱱᱰ ᱤᱱᱴᱟᱨᱮᱥᱴ, ᱟᱨ ᱟᱥᱚᱞ ᱫᱚ ᱛᱤᱱᱟᱹᱜ ᱦᱩᱭᱩᱜ ᱠᱟᱱᱟ? ᱟᱥᱚᱞ ᱫᱚ ᱦᱩᱭᱩᱜ ᱠᱟᱱᱟ P᱾ ᱛᱟᱦᱚᱞᱮ ᱱᱚᱜᱼᱚᱭ ᱱᱚᱣᱟ ᱫᱚ ᱡᱟᱦᱟᱸ ᱦᱩᱭᱩᱜ ᱠᱟᱱᱟ 121 ᱴᱟᱠᱟ, ᱱᱚᱣᱟ ᱫᱚ ᱦᱩᱭᱩᱜ ᱠᱟᱱᱟ ᱮᱢᱟᱣᱩᱱᱴ ᱵᱚᱱ ᱢᱮᱛᱟᱜ ᱠᱟᱱᱟ, ᱢᱟᱱᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? ᱟᱥᱚᱞ ᱯᱞᱟᱥ ᱥᱩᱫ ᱱᱚᱰᱮ ᱫᱚ ᱡᱳᱜ ᱛᱟᱦᱮᱱ ᱠᱟᱱᱟ᱾ ᱛᱟᱦᱚᱞᱮ ᱥᱩᱫ ᱯᱞᱟᱥ ᱟᱥᱚᱞ ᱡᱩᱫᱤ ᱡᱳᱜ ᱛᱟᱦᱮᱱᱟ, ᱛᱟᱦᱚᱞᱮ ᱡᱩᱫᱤ ᱵᱚᱱ ᱠᱚᱨᱟᱣᱟ ᱡᱮ ᱟᱥᱚᱞ, ᱮᱠᱪᱩᱭᱮᱞᱤ ᱥᱩᱫ ᱫᱚ ᱛᱤᱱᱟᱹᱜ ᱦᱩᱭᱩᱜ ᱠᱟᱱᱟ? ᱛᱟᱦᱚᱞᱮ ᱱᱚᱜᱼᱚ ᱱᱚᱣᱟ ᱥᱩᱫ ᱫᱚ ᱛᱤᱱᱟᱹᱜ ᱦᱩᱭᱩᱜ ᱠᱟᱱᱟ? 121 ᱢᱟᱭᱱᱟᱥ 100 ᱢᱟᱱᱮ ᱛᱤᱱᱟᱹᱜ ᱦᱩᱭᱩᱜᱼᱟ? 21 ᱴᱟᱠᱟ᱾ ᱟᱪᱪᱷᱟ, ᱵᱩᱡᱽ ᱫᱟᱲᱮᱭᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ ᱱᱟᱥᱮᱱᱟᱜ᱾ ᱛᱟᱦᱚᱞᱮ ᱱᱚᱣᱟ 21 ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱪᱚᱠᱨᱚᱵᱨᱤᱫᱽᱫᱷᱤ ᱥᱩᱫ ᱧᱮᱞ ᱛᱟᱵᱚᱱ ᱯᱮ, 210 ᱴᱟᱠᱟ ᱮᱢ ᱢᱮᱱᱟᱜ ᱟᱠᱟᱫᱟ᱾ ᱛᱟᱦᱞᱮ 21 ᱤᱭᱩᱱᱤᱴ ᱦᱩᱭᱩᱜ ᱠᱟᱱᱟ 210 ᱴᱟᱠᱟ᱾ ᱛᱟᱦᱞᱮ 21 ᱤᱭᱩᱱᱤᱴ 210, ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱮᱠ ᱮᱠ ᱤᱭᱩᱱᱤᱴ ᱛᱤᱱᱟᱹᱜ ᱦᱩᱭᱩᱜᱼᱟ? 10 ᱴᱟᱠᱟ ᱨᱮᱱᱟᱜ ᱥᱚᱢᱟᱱ, ᱴᱷᱤᱠ ᱛᱚ? ᱦᱳᱭ ᱜᱚᱝᱠᱮ᱾ ᱛᱟᱦᱞᱮ 1 ᱤᱭᱩᱱᱤᱴ ᱦᱩᱭᱩᱜ ᱠᱟᱱᱟ 10 ᱴᱟᱠᱟ ᱨᱮᱱᱟᱜ ᱥᱚᱢᱟᱱ᱾ ᱛᱟᱦᱞᱮ ᱡᱩᱫᱤ ᱢᱮᱱᱟᱭ ᱡᱮ ᱟᱥᱚᱞ ᱛᱤᱱᱟᱹᱜ ᱠᱟᱱᱟ, ᱛᱟᱦᱞᱮ ᱟᱥᱚᱞ ᱦᱩᱭᱩᱜ ᱠᱟᱱᱟ 100 ᱤᱭᱩᱱᱤᱴ᱾ ᱛᱟᱦᱞᱮ 100 ᱤᱭᱩᱱᱤᱴ ᱛᱤᱱᱟᱹᱜ ᱦᱩᱭᱩᱜᱼᱟ? ᱡᱮ 100 ᱜᱩণᱤᱛᱚ 10, ᱢᱟᱱᱮ 1000 ᱴᱟᱠᱟ᱾ ᱟᱨ ᱡᱩᱫᱤ ᱢᱮᱱ ᱠᱮᱭᱟ ᱡᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ, 2 ᱵᱚᱪᱷᱚᱨ ᱯᱚᱨᱮ ᱡᱩᱫᱤ ᱢᱮᱱ ᱠᱮᱭᱟ ᱡᱮ ᱥᱩᱫᱮ ᱟᱥᱚᱞᱮ ᱛᱤᱱᱟᱹᱜ ᱦᱩᱭᱩᱜᱼᱟ, ᱛᱟᱦᱚᱞᱮ 121 ᱜᱩণᱤᱛᱚ 10, ᱢᱟᱱᱮ ᱛᱤᱱᱟᱹᱜ ᱦᱩᱭᱩᱜ ᱠᱟᱱᱟ? 1210 ᱴᱟᱠᱟ᱾ ᱴᱷᱤᱠ ᱜᱮᱭᱟ? ᱡᱮᱢᱚᱱ ᱠᱚᱥᱪᱮᱱ ᱦᱩᱭᱩᱜᱼᱟ, ᱚᱱᱠᱟ ᱜᱮ ᱱᱚᱰᱮᱱᱟᱜ ᱮᱱᱥᱟᱨ ᱵᱚᱱ ᱮᱢᱟ᱾ ᱡᱩᱫᱤ ᱠᱷᱚᱡᱟᱭ ᱡᱮ ᱟᱥᱚᱞ ᱛᱤᱱᱟᱹᱜ ᱠᱟᱱᱟ, ᱛᱟᱦᱞᱮ ᱟᱥᱚᱞ ᱦᱩᱭᱱᱟ 1000 ᱴᱟᱠᱟ᱾ ᱡᱩᱫᱤ ᱢᱮᱱ ᱠᱮᱭᱟ ᱡᱮ ᱥᱩᱫᱮ ᱟᱥᱚᱞ, ᱢᱟᱱᱮ ᱮᱢᱟᱣᱩᱱᱴ, ᱛᱟᱦᱞᱮ ᱮᱢᱟᱣᱩᱱᱴ ᱛᱤᱱᱟᱹᱜ ᱦᱩᱭᱱᱟ? 1210 ᱴᱟᱠᱟ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ ᱡᱚᱛᱚ ᱜᱮ? ᱦᱳᱭ ᱜᱚᱝᱠᱮ᱾ ᱟᱪᱪᱷᱟ, ᱯᱚᱨᱮᱨ ᱠᱚᱥᱪᱮᱱ ᱚᱱᱠᱟ ᱜᱮ ᱢᱮᱱᱟᱜ ᱟᱠᱟᱫᱟ᱾ ᱡᱮᱢᱚᱱ ᱪᱮᱫ ᱢᱮᱱᱫᱟᱭ ᱡᱮ ᱥᱚᱢᱚᱭ ᱢᱮᱱᱟᱜ ᱟᱠᱟᱫᱟ, ᱥᱚᱢᱚᱭ ᱢᱮᱱᱟᱜ ᱟᱠᱟᱫᱟ 2 ᱵᱚᱪᱷᱚᱨ, ᱪᱚᱠᱨᱚᱵᱨᱤᱫᱽᱫᱷᱤ ᱥᱩᱫᱮᱨ ᱦᱟᱨ ᱢᱮᱱᱟᱜ ᱟᱠᱟᱫᱟ 12.5%, ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ 340 ᱴᱟᱠᱟ, ᱛᱟᱦᱞᱮ ᱟᱥᱚᱞ ᱛᱤᱱᱟᱹᱜ ᱦᱩᱭᱩᱜᱼᱟ? ᱪᱤᱠᱟᱹᱭᱟᱵᱚᱱ ᱯᱨᱚᱛᱷᱚᱢ ᱨᱮ? ᱟᱪᱪᱷᱟ, ᱱᱚᱜᱼᱚᱭ ᱡᱮ 12.5% ᱮᱢ ᱢᱮᱱᱟᱜ ᱟᱠᱟᱫᱟ, ᱛᱟᱦᱞᱮ 12.5% ᱛᱤᱱᱟᱹᱜ ᱵᱚᱱ ᱵᱟᱲᱟᱭᱟ? 12.5% ᱡᱩᱫᱤ ᱯᱷᱨᱮᱠᱥᱚᱱ ᱨᱮᱵᱚᱱ ᱵᱷᱟᱸᱜᱟᱣᱟ, ᱛᱟᱦᱞᱮ ᱛᱤᱱᱟᱹᱜ ᱦᱩᱭᱩᱜᱼᱟ? 12.5% ᱛᱤᱱᱟᱹᱜ ᱦᱩᱭᱩᱜᱼᱟ, ᱞᱟᱹᱭ ᱛᱟᱵᱚᱱ ᱯᱮ? 1 8᱾ 1 8᱾ ᱛᱟᱦᱚᱞᱮ 12.5% ᱦᱩᱭᱩᱜ ᱠᱟᱱᱟ 1 ᱨᱮᱱᱟᱜ 8᱾ ᱴᱷᱤᱠ ᱜᱮᱭᱟ᱾ ᱥᱚᱢᱚᱭ ᱛᱤᱱᱟᱹᱜ ᱮᱢ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ ᱚᱱᱠᱟ ᱛᱮᱵᱚᱱ, ᱚᱱᱟᱴᱟᱜ ᱡᱟᱦᱟᱸ ᱯᱨᱚᱥᱮᱥ ᱵᱚᱱ ᱠᱚᱨᱟᱣ ᱠᱮᱫᱟ, ᱚᱱᱠᱟ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 8 ᱠᱷᱚᱱᱟᱜ 9 ᱦᱩᱭᱩᱜᱼᱟ᱾ ᱯᱨᱚᱛᱷᱚᱢ ᱵᱚᱪᱷᱚᱨ 8 ᱠᱷᱚᱱᱟᱜ 9, ᱫᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? 8 ᱠᱷᱚᱱᱟᱜ 9 ᱦᱩᱭᱩᱜᱼᱟ᱾ ᱛᱟᱦᱚᱞᱮ 8 8 ᱴᱷᱮ ᱛᱤᱱᱟᱹᱜ ᱦᱩᱭᱩᱜ ᱠᱟᱱᱟ? 8 8 ᱴᱷᱮ ᱦᱩᱭᱩᱜ ᱠᱟᱱᱟ 64, ᱟᱨ 9 ᱱᱟᱢ 81᱾ ᱛᱟᱦᱚᱞᱮ ᱱᱚᱣᱟ 81 ᱫᱚ ᱪᱮᱫ ᱠᱟᱱᱟ? 81 ᱫᱚ ᱦᱩᱭᱩᱜ ᱠᱟᱱᱟ ᱮᱢᱟᱣᱩᱱᱴ᱾ ᱮᱢᱟᱣᱩᱱᱴ ᱢᱟᱱᱮ ᱱᱚᱰᱮ ᱫᱚ ᱪᱮᱫ ᱪᱮᱫ ᱢᱮᱱᱟᱜ ᱟᱠᱟᱫᱟ? ᱟᱥᱚᱞ ᱢᱮᱱᱟᱜ ᱟᱠᱟᱫᱟ, ᱛᱟᱨ ᱥᱟᱶᱛᱮ ᱪᱚᱠᱨᱚᱵᱨᱤᱫᱽᱫᱷᱤ ᱥᱩᱫ ᱢᱮᱱᱟᱜ ᱟᱠᱟᱫᱟ᱾ ᱟᱨ ᱱᱚᱣᱟ ᱫᱚ ᱦᱩᱭᱩᱜ ᱠᱟᱱᱟ ᱪᱮᱫ? ᱱᱚᱣᱟ ᱫᱚ ᱦᱩᱭᱩᱜ ᱠᱟᱱᱟ ᱟᱥᱚᱞ, ᱯᱨᱤᱱᱥᱤᱯᱟᱞ᱾ ᱛᱟᱦᱚᱞᱮ ᱥᱩᱫ ᱫᱚ ᱛᱤᱱᱟᱹᱜ ᱦᱩᱭᱩᱜ ᱠᱟᱱᱟ? 81 ᱠᱷᱚᱱᱟᱜ 68 ᱵᱚᱱ ᱢᱟᱭᱱᱟᱥ ᱞᱮᱠᱷᱟᱱ ᱛᱤᱱᱟᱹᱜ ᱦᱩᱭᱩᱜᱼᱟ? 17᱾ ᱛᱤᱱᱟᱹᱜ ᱦᱩᱭᱩᱜ ᱠᱟᱱᱟ? 17᱾ ᱛᱟᱦᱞᱮ 17 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 17 ᱤᱭᱩᱱᱤᱴ ᱡᱟᱭᱜᱟ ᱨᱮ ᱢᱮᱱᱟᱜ ᱟᱠᱟᱫᱟ ᱛᱤᱱᱟᱹᱜ? 340 ᱴᱟᱠᱟ᱾ 17 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 340 ᱴᱟᱠᱟ᱾ ᱛᱟᱦᱚᱞᱮ 1 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱛᱤᱱᱟᱹᱜ ᱦᱩᱭᱩᱜᱼᱟ? 17 ᱫᱩᱜᱩᱱᱮ 34, ᱢᱟᱱᱮ 20 ᱴᱟᱠᱟ᱾ ᱢᱟᱱᱮ ᱵᱩᱡᱽ ᱫᱟᱲᱮᱭᱟᱜ ᱠᱟᱱᱟ ᱵᱚᱱ ᱛᱚ ᱡᱮ 17 ᱤᱭᱩᱱᱤᱴ ᱡᱩᱫᱤ 340 ᱴᱟᱠᱟ ᱦᱩᱭᱩᱜᱼᱟ, ᱛᱟᱦᱞᱮ 1 ᱤᱭᱩᱱᱤᱴ ᱥᱚᱢᱟᱱ ᱛᱤᱱᱟᱹᱜ ᱦᱩᱭᱩᱜ ᱠᱟᱱᱟ? 340 ᱵᱟᱭ 17᱾ ᱛᱟᱦᱞᱮ 17 ᱫᱩᱜᱩᱱᱮ 34, ᱢᱟᱱᱮ ᱦᱩᱭᱩᱜ ᱠᱟᱱᱟ 1 ᱤᱭᱩᱱᱤᱴ ᱦᱩᱭᱩᱜ ᱠᱟᱱᱟ 20᱾ ᱛᱟᱦᱞᱮ 1 ᱤᱭᱩᱱᱤᱴ ᱡᱩᱫᱤ 20 ᱦᱩᱭᱩᱜᱼᱟ, ᱛᱟᱦᱞᱮ ᱪᱮᱫ ᱮ ᱠᱷᱚᱡᱽ ᱠᱟᱱᱟ? ᱟᱥᱚᱞ ᱛᱤᱱᱟᱹᱜ ᱠᱟᱱᱟ? ᱟᱥᱚᱞ ᱛᱤᱱᱟᱹᱜ ᱠᱟᱱᱟ? ᱛᱟᱦᱞᱮ ᱟᱥᱚᱞ ᱦᱩᱭᱩᱜ ᱠᱟᱱᱟ ᱛᱤᱱᱟᱹᱜ? 68᱾ ᱛᱟᱦᱞᱮ 68 ᱤᱱᱴᱩ ᱛᱤᱱᱟᱹᱜ ᱦᱩᱭᱩᱜᱼᱟ? 68 ᱤᱱᱴᱩ 20᱾ ᱛᱟᱦᱞᱮ ᱱᱚᱣᱟ ᱫᱚ ᱦᱩᱭᱩᱜ ᱠᱟᱱᱟ ᱟᱥᱚᱞ᱾ ᱟᱨ ᱡᱩᱫᱤ ᱢᱮᱱ ᱠᱮᱭᱟ ᱡᱮ ᱥᱩᱫᱮ ᱟᱥᱚᱞ ᱨᱮ ᱛᱤᱱᱟᱹᱜ ᱦᱩᱭᱩᱜᱼᱟ? ᱛᱟᱦᱞᱮ 81 ᱜᱩᱱᱤᱛᱚ 20᱾ ᱛᱟᱦᱞᱮ ᱱᱚᱣᱟ ᱫᱚ ᱛᱤᱱᱟᱹᱜ ᱦᱩᱭᱩᱜ ᱠᱟᱱᱟ? ᱥᱩᱫ ᱛᱤᱱᱟᱹᱜ ᱦᱩᱭᱩᱜ, ᱢᱟᱱᱮ ᱮᱠᱪᱩᱭᱮᱞᱤ ᱟᱥᱚᱞ ᱫᱚ ᱛᱤᱱᱟᱹᱜ ᱦᱩᱭᱩᱜ ᱠᱟᱱᱟ? ᱛᱟᱦᱞᱮ 8 ᱫᱩᱜᱩᱱᱮ 16, ᱟᱨ 6 ᱫᱩᱜᱩᱱᱮ 12 ᱟᱨ 1 13, ᱢᱟᱱᱮ 1360 ᱴᱟᱠᱟ᱾ ᱜᱚᱝᱠᱮ, ᱟᱨ 65 ᱦᱩᱭᱩᱜᱼᱟ᱾ ᱟᱨ ᱮᱢᱟᱣᱩᱱᱴ ᱢᱟᱱᱮ ᱚ, 8 8 64, ᱥᱚᱨᱤ᱾ ᱱᱚᱣᱟ ᱫᱚ ᱦᱩᱭᱩᱜ ᱠᱟᱱᱟ 8 8 64, ᱴᱷᱤᱠ᱾ ᱛᱟᱦᱚᱞᱮ ᱱᱚᱣᱟ ᱫᱚ ᱦᱩᱭᱩᱜᱼᱟ 64᱾ ᱛᱟᱦᱞᱮ 64 ᱜᱩᱱᱤᱛᱚ 2 ᱢᱟᱱᱮ ᱛᱤᱱᱟᱹᱜ ᱦᱩᱭᱩᱜ ᱠᱟᱱᱟ? 4 ᱫᱩᱜᱩᱱᱮ 8, ᱟᱨ 6 ᱫᱩᱜᱩᱱᱮ 12, ᱢᱟᱱᱮ ᱦᱩᱭᱩᱜ ᱠᱟᱱᱟ 1280 ᱴᱟᱠᱟ᱾ ᱱᱚᱣᱟ ᱫᱚ ᱛᱤᱱᱟᱹᱜ ᱦᱩᱭᱩᱜ ᱠᱟᱱᱟ? 81 ᱜᱩᱱᱤᱛᱚ 20, ᱢᱟᱱᱮ ᱮᱢᱟᱣᱩᱱᱴ ᱫᱚ ᱛᱤᱱᱟᱹᱜ ᱦᱩᱭᱩᱜᱼᱟ? 2 8 ᱫᱩᱜᱩᱱᱮ 16, ᱢᱟᱱᱮ 1620 ᱴᱟᱠᱟ᱾ ᱵᱩᱡᱽ ᱫᱟᱲᱮ ᱠᱟᱫᱟ ᱵᱚᱱ? ᱟᱪᱪᱷᱟ, ᱱᱮᱠᱥᱴ ᱠᱚᱥᱪᱮᱱ ᱵᱚᱱ ᱧᱮᱞ ᱢᱟ᱾ ᱱᱚᱣᱟ ᱨᱮᱫᱚ ᱪᱮᱫ ᱢᱮᱱᱫᱟᱭ? ᱡᱮ ᱥᱚᱢᱚᱭ ᱢᱮᱱᱟᱜ ᱟᱠᱟᱫᱟ 2 ᱵᱚᱪᱷᱚᱨ, ᱪᱚᱠᱨᱚᱵᱨᱤᱫᱽᱫᱷᱤ ᱥᱩᱫᱮᱨ ᱦᱟᱨ ᱢᱮᱱᱟᱜ ᱟᱠᱟᱫᱟ 16.2/3%, ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱛᱤᱱᱟᱹᱜ ᱴᱟᱠᱟ ᱦᱩᱭᱩᱜᱼᱟ? ᱟᱥᱚᱞ ᱛᱤᱱᱟᱹᱜ ᱦᱩᱭᱩᱜᱼᱟ? ᱟᱨ ᱥᱩᱫᱮ ᱟᱥᱚᱞᱮ ᱮᱢ ᱢᱮᱱᱟᱜ ᱟᱠᱟᱫᱟ ᱛᱤᱱᱟᱹᱜ? ᱡᱮ 1470 ᱴᱟᱠᱟ᱾ ᱛᱟᱦᱚᱞᱮ 16.2/3%, ᱱᱚᱣᱟ ᱫᱚ ᱛᱤᱱᱟᱹᱜ ᱦᱩᱭᱩᱜ ᱛᱟᱦᱮᱱᱟ? 1/6, ᱴᱷᱤᱠ ᱛᱚ? ᱛᱟᱦᱚᱞᱮ 16.2/3% ᱥᱚᱢᱟᱱ ᱛᱤᱱᱟᱹᱜ ᱦᱩᱭᱩᱜ ᱠᱟᱱᱟ? 1/6 ᱦᱩᱭᱩᱜ ᱠᱟᱱᱟ᱾ ᱛᱟᱦᱚᱞᱮ ᱪᱮᱫ ᱪᱮᱫ ᱱᱚᱰᱮ ᱫᱚ ᱩᱨᱩᱡ ᱢᱮᱱ ᱠᱟᱫᱟ ᱡᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ ᱟᱨ ᱟᱥᱚᱞ ᱛᱤᱱᱟᱹᱜ ᱦᱩᱭᱩᱜᱼᱟ ᱟᱨ ᱥᱩᱫᱮ ᱟᱥᱚᱞᱮ ᱮᱢ ᱢᱮᱱᱟᱜ ᱟᱠᱟᱫᱟ ᱛᱤᱱᱟᱹᱜ? 1470 ᱴᱟᱠᱟ᱾ ᱛᱟᱦᱚᱞᱮ ᱪᱤᱠᱟᱹᱭᱟᱵᱚᱱ ᱡᱮ 6 ᱠᱷᱚᱱᱟᱜ ᱯᱨᱚᱛᱷᱚᱢ ᱵᱚᱪᱷᱚᱨ ᱛᱤᱱᱟᱹᱜ ᱦᱩᱭᱩᱜ ᱠᱟᱱᱟ? 6 ᱠᱷᱚᱱᱟᱜ 7᱾ ᱫᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? 6 ᱠᱷᱚᱱᱟᱜ 7 ᱦᱩᱭᱩᱜ ᱠᱟᱱᱟ᱾ ᱛᱟᱦᱚᱞᱮ 6 6 36 ᱟᱨ 7 7 ᱦᱩᱭᱩᱜ ᱠᱟᱱᱟ 49᱾ ᱛᱟᱦᱚᱞᱮ ᱟᱥᱚᱞ ᱦᱩᱭᱩᱜ ᱠᱟᱱᱟ 36 ᱟᱨ ᱥᱩᱫᱮ ᱟᱥᱚᱞᱮ ᱦᱩᱭᱩᱜ ᱠᱟᱱᱟ ᱛᱤᱱᱟᱹᱜ? ᱥᱩᱫᱮ ᱟᱥᱚᱞᱮ ᱢᱮᱱᱟᱜ ᱟᱠᱟᱫᱟ 49᱾ ᱛᱟᱦᱚᱞᱮ ᱱᱚᱰᱮ ᱪᱮᱫ ᱮᱢ ᱢᱮᱱᱟᱜ ᱟᱠᱟᱫᱟ? ᱥᱩᱫᱮ ᱟᱥᱚᱞᱮ ᱛᱤᱱᱟᱹᱜ ᱮᱢ ᱢᱮᱱᱟᱜ ᱟᱠᱟᱫᱟ? 1470᱾ ᱛᱟᱦᱚᱞᱮ 49 ᱤᱭᱩᱱᱤᱴ ᱦᱩᱭᱩᱜ ᱠᱟᱱᱟ ᱛᱤᱱᱟᱹᱜ? 1470᱾ 70 ᱥᱚᱢᱟᱱ᱾ ᱛᱟᱦᱞᱮ 49 ᱤᱭᱩᱱᱤᱴ ᱛᱤᱱᱟᱹᱜ ᱥᱚᱢᱟᱱ ᱦᱩᱭᱩᱜ ᱠᱟᱱᱟ? 1470 ᱴᱟᱠᱟ ᱨᱮᱱᱟᱜ ᱥᱚᱢᱟᱱ᱾ ᱛᱟᱦᱞᱮ 1 ᱤᱭᱩᱱᱤᱴ ᱥᱚᱢᱟᱱ ᱛᱤᱱᱟᱹᱜ ᱦᱩᱭᱩᱜᱼᱟ? 1470 ᱢᱟᱭᱱᱟᱥ 49, 1470 ᱵᱟᱭ 49᱾ ᱛᱟᱦᱞᱮ ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜᱼᱟ? 7 7 ᱛᱮ 49, 7 ᱫᱩᱜᱩᱱᱮ 14, 7 ᱮᱠᱮ 7, ᱟᱨ 0, ᱛᱟᱦᱞᱮ 7 3 7 ᱛᱮ 21, ᱢᱟᱱᱮ ᱦᱩᱭᱩᱜ ᱠᱟᱱᱟ ᱛᱤᱱᱟᱹᱜ? 1 ᱤᱭᱩᱱᱤᱴ ᱛᱤᱱᱟᱹᱜ ᱦᱩᱭᱩᱜ ᱠᱟᱱᱟ? 30 ᱴᱟᱠᱟ ᱨᱮᱱᱟᱜ ᱥᱚᱢᱟᱱ᱾ ᱛᱟᱦᱞᱮ 1 ᱤᱭᱩᱱᱤᱴ ᱛᱤᱱᱟᱹᱜ ᱦᱩᱭᱩᱜ ᱠᱟᱱᱟ? 30 ᱴᱟᱠᱟ ᱨᱮᱱᱟᱜ ᱥᱚᱢᱟᱱ᱾ ᱛᱟᱦᱞᱮ 1 ᱤᱭᱩᱱᱤᱴ 30 ᱴᱟᱠᱟ᱾ ᱪᱮᱫ ᱠᱷᱚᱡ ᱠᱟᱱᱟ? ᱪᱮᱫ ᱠᱷᱚᱡ ᱠᱟᱱᱟ ᱱᱚᱰᱮ? ᱟᱥᱚᱞ ᱛᱤᱱᱟᱹᱜ ᱠᱟᱱᱟ? ᱛᱟᱦᱞᱮ ᱟᱥᱚᱞ ᱛᱤᱱᱟᱹᱜ ᱦᱩᱭᱩᱜᱼᱟ? ᱟᱥᱚᱞ 36 ᱜᱩᱱᱤᱛᱚ 30᱾ ᱜᱩᱱ ᱠᱟᱛᱮ ᱵᱚᱱ ᱧᱮᱞ ᱢᱟ ᱛᱤᱱᱟᱹᱜ ᱦᱩᱭᱩᱜ ᱠᱟᱱᱟ᱾ ᱛᱟᱦᱞᱮ 3 ᱪᱷᱚᱠ 18, 8 ᱟᱨ 3 ᱛᱤᱨᱤᱠᱟ 9 ᱟᱨ 1 10, ᱢᱟᱱᱮ 1080 ᱴᱟᱠᱟ᱾ ᱟᱨ ᱪᱮᱫ ᱠᱷᱚᱡ ᱠᱟᱱᱟᱭ? ᱪᱚᱠᱨᱚᱵᱨᱤᱫᱽᱫᱷᱤ ᱥᱩᱫ᱾ ᱛᱟᱦᱞᱮ ᱪᱚᱠᱨᱚᱵᱨᱤᱫᱽᱫᱷᱤ ᱥᱩᱫ ᱫᱚ ᱛᱤᱱᱟᱹᱜ ᱦᱩᱭᱩᱜᱼᱟ? ᱱᱚᱣᱟ ᱫᱚ ᱮᱠᱪᱩᱭᱮᱞᱤ 49 ᱴᱟᱠᱟ ᱫᱚ ᱦᱩᱭᱩᱜ ᱠᱟᱱᱟ ᱥᱩᱫᱮ ᱟᱥᱚᱞᱮ, ᱟᱨ ᱱᱚᱣᱟ ᱫᱚ ᱦᱩᱭᱩᱜ ᱠᱟᱱᱟ ᱟᱥᱚᱞ᱾ ᱛᱟᱦᱞᱮ ᱥᱩᱫ ᱫᱚ ᱛᱤᱱᱟᱹᱜ ᱦᱩᱭᱩᱜᱼᱟ? ᱢᱟᱭᱱᱟᱥ ᱞᱮᱠᱷᱟᱱ ᱵᱚᱱ ᱧᱟᱢᱟᱵᱚᱱ, ᱛᱟᱦᱞᱮ 49 ᱢᱟᱭᱱᱟᱥ 36, ᱢᱟᱱᱮ ᱛᱤᱱᱟᱹᱜ ᱦᱩᱭᱩᱜ ᱠᱟᱱᱟ? 3 13᱾ 13 ᱴᱟᱠᱟ᱾ ᱛᱟᱦᱞᱮ 13 ᱤᱭᱩᱱᱤᱴ᱾ ᱛᱟᱦᱞᱮ 13 ᱤᱭᱩᱱᱤᱴ ᱥᱚᱢᱟᱱ ᱛᱤᱱᱟᱹᱜ ᱦᱩᱭᱩᱜᱼᱟ? 13 ᱤᱱᱴᱩ 30, ᱢᱟᱱᱮ 3 13 ᱦᱩᱭᱩᱜ ᱠᱟᱱᱟ 39, ᱢᱟᱱᱮ 390 ᱴᱟᱠᱟ᱾ ᱛᱟᱦᱞᱮ ᱥᱩᱫ ᱦᱩᱭᱱᱟ ᱛᱤᱱᱟᱹᱜ? 390 ᱴᱟᱠᱟ᱾ ᱟᱥᱚᱞ ᱦᱩᱭᱱᱟ 1080 ᱴᱟᱠᱟ᱾ ᱱᱚᱣᱟ ᱦᱩᱭᱱᱟ ᱢᱤᱫ ᱨᱚᱠᱚᱢ ᱯᱨᱚᱥᱮᱥ, ᱡᱟᱦᱟᱸ ᱨᱮᱫᱚ ᱱᱚᱣᱟ ᱛᱮᱫᱚ ᱪᱮᱫ ᱠᱚᱵᱚᱱ ᱩᱰᱩᱠ ᱫᱟᱲᱮᱭᱟᱜᱼᱟ? ᱱᱚᱣᱟ ᱯᱨᱚᱥᱮᱥ ᱛᱮᱫᱚ ᱡᱩᱫᱤ ᱟᱥᱚᱞᱮ ᱠᱷᱚᱡᱟ, ᱛᱟᱦᱞᱮ ᱟᱥᱚᱞ, ᱥᱩᱫᱮ ᱟᱥᱚᱞ, ᱪᱚᱠᱨᱚᱵᱨᱤᱫᱽᱫᱷᱤ ᱥᱩᱫ, ᱟᱨ ᱡᱩᱫᱤ ᱪᱮᱫ ᱛᱟᱦᱮᱱᱟ, ᱥᱩᱫᱮ ᱟᱥᱚᱞᱮ ᱡᱩᱫᱤ ᱛᱟᱦᱮᱱᱟ, ᱛᱟᱦᱞᱮ ᱱᱚᱜᱼᱚ ᱱᱚᱣᱟ ᱯᱷᱚᱨᱢᱩᱞᱟ ᱛᱮ ᱟᱹᱰᱤ, ᱢᱟᱱᱮ ᱱᱚᱝᱠᱟ ᱯᱨᱚᱥᱮᱥ ᱛᱮ ᱟᱹᱰᱤ ᱪᱟᱬ ᱵᱚᱱ ᱩᱰᱩᱠ ᱫᱟᱲᱮᱭᱟᱜᱼᱟ᱾ ᱱᱮᱠᱥᱴ ᱠᱚᱥᱪᱮᱱ ᱤᱧ ᱧᱮᱞ ᱮᱫᱟ, ᱱᱚᱣᱟ ᱨᱮ ᱪᱮᱫ ᱞᱮᱠᱟ ᱢᱮᱱᱟᱜ ᱟᱠᱟᱫᱟ᱾ ᱱᱚᱣᱟ ᱨᱮᱦᱚᱸ ᱥᱮᱢ ᱡᱤᱱᱤᱥ ᱜᱮ ᱢᱮᱱᱟᱜ ᱟᱠᱟᱫᱟ᱾ ᱪᱮᱫ ᱢᱮᱱᱫᱟᱭ? ᱥᱚᱢᱚᱭ 2 ᱵᱚᱪᱷᱚᱨ, ᱥᱩᱫᱮᱨ ᱦᱟᱨ ᱢᱮᱱᱟᱜ ᱟᱠᱟᱫᱟ 11.1/9%, ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ, ᱛᱤᱱᱟᱹᱜ ᱴᱟᱠᱟ ᱦᱩᱭᱩᱜᱼᱟ, ᱟᱥᱚᱞ ᱛᱤᱱᱟᱹᱜ ᱦᱩᱭᱩᱜᱼᱟ, ᱟᱨ ᱥᱩᱫᱮ ᱟᱥᱚᱞ ᱮᱢ ᱢᱮᱱᱟᱜ ᱟᱠᱟᱫᱟ 1000 ᱴᱟᱠᱟ᱾ ᱛᱟᱦᱚᱞᱮ ᱱᱚᱣᱟ ᱫᱚᱵᱚᱱ ᱠᱚᱨᱟᱣ ᱠᱟᱛᱮ ᱵᱚᱱ ᱞᱟᱹᱭ ᱢᱟ ᱛᱤᱱᱟᱹᱜ ᱛᱤᱱᱟᱹᱜ ᱦᱩᱭᱩᱜ ᱠᱟᱱᱟ᱾ ᱞᱟᱹᱭ ᱛᱟᱵᱚᱱ ᱯᱮ, 11.1/9%, 11.1/9% ᱥᱚᱢᱟᱱ ᱛᱤᱱᱟᱹᱜ ᱦᱩᱭᱩᱜ ᱠᱟᱱᱟ? 1/9᱾ ᱛᱟᱦᱚᱞᱮ ᱯᱨᱚᱛᱷᱚᱢ ᱵᱚᱪᱷᱚᱨ, ᱛᱤᱱᱟᱹᱜ ᱵᱚᱪᱷᱚᱨ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ 9 ᱠᱷᱚᱱᱟᱜ, ᱯᱨᱚᱛᱷᱚᱢ ᱵᱚᱪᱷᱚᱨ 9 ᱠᱷᱚᱱᱟᱜ 10 ᱦᱩᱭᱩᱜᱼᱟ, ᱛᱟᱨᱯᱚᱨᱮᱨ ᱵᱚᱪᱷᱚᱨ ᱦᱚᱸ 9 ᱠᱷᱚᱱᱟᱜ 10 ᱦᱩᱭᱩᱜᱼᱟ᱾ ᱛᱟᱦᱚᱞᱮ ᱟᱥᱚᱞ ᱛᱤᱱᱟᱹᱜ ᱦᱩᱭᱩᱜ ᱠᱟᱱᱟ? 9 ᱱᱟᱢ 81, ᱟᱨ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 10 ᱜᱩণᱤᱛ 10 ᱢᱟᱱᱮ 100᱾ ᱛᱟᱦᱚᱞᱮ 100 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱧᱮᱞ ᱛᱟᱵᱚᱱ ᱯᱮ, ᱥᱩᱫᱮ ᱟᱥᱚᱞᱮ ᱛᱤᱱᱟᱹᱜ ᱮᱢ ᱢᱮᱱᱟᱜ ᱟᱠᱟᱫᱟ? 1000᱾ ᱛᱟᱦᱚᱞᱮ 100 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 1000᱾ ᱛᱟᱦᱚᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱛᱤᱱᱟᱹᱜ ᱦᱩᱭᱩᱜᱼᱟ? 10 ᱴᱟᱠᱟ ᱨᱮᱱᱟᱜ ᱥᱚᱢᱟᱱ᱾ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 10 ᱴᱟᱠᱟ ᱨᱮᱱᱟᱜ ᱥᱚᱢᱟᱱ᱾ ᱛᱟᱦᱚᱞᱮ ᱟᱥᱚᱞ ᱡᱩᱫᱤ ᱵᱚᱱ ᱩᱰᱩᱠᱟ, ᱪᱚᱠᱨᱚᱵᱨᱤᱫᱽᱫᱷᱤ ᱥᱩᱫ, ᱛᱟᱦᱚᱞᱮ ᱪᱚᱠᱨᱚᱵᱨᱤᱫᱽᱫᱷᱤ ᱥᱩᱫ 81 ᱢᱟᱭᱱᱟᱥ, ᱵᱟᱝ, 100 ᱢᱟᱭᱱᱟᱥ 81, 100 ᱢᱟᱭᱱᱟᱥ 81 ᱢᱟᱱᱮ ᱛᱤᱱᱟᱹᱜ ᱦᱩᱭᱩᱜ ᱠᱟᱱᱟ? 19 ᱴᱟᱠᱟ᱾ ᱛᱟᱦᱚᱞᱮ 19 ᱤᱭᱩᱱᱤᱴ ᱥᱚᱢᱟᱱ ᱛᱤᱱᱟᱹᱜ ᱦᱩᱭᱩᱜᱼᱟ? 19 ᱜᱩণᱤᱛᱚ 10, ᱢᱟᱱᱮ ᱦᱩᱭᱩᱜ ᱠᱟᱱᱟ 190 ᱴᱟᱠᱟ᱾ ᱟᱨ ᱟᱥᱚᱞ ᱫᱚ ᱛᱤᱱᱟᱹᱜ ᱦᱩᱭᱩᱜᱼᱟ? 81 ᱜᱩণᱤᱛᱚ 10, ᱢᱟᱱᱮ 810 ᱴᱟᱠᱟ᱾ ᱛᱟᱦᱚᱞᱮ ᱱᱚᱜᱼᱚ ᱱᱚᱝᱠᱟᱱ ᱯᱨᱚᱥᱮᱥ ᱛᱮ ᱟᱹᱰᱤ ᱥᱚᱦᱚᱡ ᱛᱮ ᱱᱚᱜᱼᱚ ᱱᱚᱣᱟ ᱡᱩᱫᱤ ᱚᱠᱟ ᱠᱚ ᱩᱰᱩᱠ ᱜᱟᱱᱚᱜᱼᱟ, ᱱᱚᱣᱟ ᱫᱚ ᱟᱥᱚᱞ ᱛᱟᱦᱮᱸ ᱞᱮᱱᱠᱷᱟᱱ, ᱟᱥᱚᱞ, ᱪᱚᱠᱨᱚᱵᱨᱤᱫᱽᱫᱷᱤ ᱥᱩᱫ ᱟᱨ ᱱᱚᱜᱼᱚᱭ ᱱᱚᱣᱟ ᱮᱢᱟᱣᱩᱱᱴ ᱛᱟᱦᱮᱸ ᱞᱮᱱᱠᱷᱟᱱ ᱱᱚᱝᱠᱟᱱ ᱯᱨᱚᱥᱮᱥ ᱛᱮ ᱠᱚᱨᱟᱣ ᱜᱟᱱᱚᱜᱼᱟ᱾ ᱴᱷᱤᱠ ᱜᱮᱭᱟ, ᱵᱩᱡᱽ ᱫᱟᱲᱮ ᱠᱟᱫᱟ ᱵᱚᱱ? ᱦᱮᱸ ᱜᱚᱝᱠᱮ᱾ ᱯᱚᱨᱮᱨ ᱠᱚᱥᱪᱮᱱ ᱵᱚᱱ ᱧᱮᱞ ᱢᱟ᱾ ᱡᱮᱢᱚᱱ ᱱᱚᱣᱟ ᱨᱮᱫᱚ ᱪᱮᱫ ᱢᱮᱱᱟᱜ ᱟᱠᱟᱫᱟ ᱡᱮ ᱪᱚᱠᱨᱚᱵᱨᱤᱫᱽᱫᱷᱤ ᱥᱩᱫᱮᱨ ᱦᱟᱨ 15%, ᱥᱚᱢᱚᱭ ᱢᱮᱱᱟᱜ ᱟᱠᱟᱫᱟ 2 ᱵᱚᱪᱷᱚᱨ, ᱪᱚᱠᱨᱚᱵᱨᱤᱫᱽᱫᱷᱤ ᱥᱩᱫ ও সরল সুদের পার্থক্য 270 টাকা, তাহলে চক্রবৃদ্ধি সুদ কত আর আসল? ᱛᱟᱦᱞᱮ ᱱᱚᱰᱮ ᱫᱚ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱡᱚᱠᱷᱚᱱ ᱢᱮᱱᱟᱜᱼᱟ, ᱛᱟᱦᱞᱮ ᱠᱷᱟᱱ ᱫᱚ ᱱᱚᱣᱟ ᱫᱚ ᱪᱮᱫ ᱞᱮᱠᱟ ᱵᱚᱱ ᱠᱚᱨᱟᱣ ᱫᱟᱲᱮᱭᱟᱜᱼᱟ? ᱟᱪᱪᱷᱟ, ᱥᱮ ᱱᱚᱰᱮ ᱜᱮ ᱢᱤᱫᱴᱮᱱ ᱯᱨᱚᱥᱮᱥ ᱵᱚᱱ ᱥᱮᱬᱟᱭ ᱞᱟᱹᱜᱤᱫ᱾ ᱱᱚᱝᱠᱟ ᱡᱩᱫᱤ ᱛᱟᱦᱮᱱᱟ, ᱪᱮᱫ ᱢᱮᱱᱟᱜ ᱟᱠᱟᱫᱟ ᱡᱮ ᱥᱚᱢᱚᱭ ᱢᱮᱱᱟᱜ ᱟᱠᱟᱫᱟ 2 ᱵᱚᱪᱷᱚᱨ, ᱪᱚᱠᱨᱚᱵᱨᱤᱫᱽᱫᱷᱤ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ ᱡᱮ 11.19%᱾ ᱥᱩᱫ, ᱪᱚᱠᱨᱚᱵᱨᱤᱫᱽᱫᱷᱤ ᱥᱩᱫ, ᱟᱥᱚᱞ ᱟᱨ ᱥᱩᱫᱮ ᱟᱥᱚᱞ ᱮᱢ ᱢᱮᱱᱟᱜ ᱟᱠᱟᱫᱟ᱾ ᱛᱟᱦᱚᱞᱮ ᱱᱚᱜᱼᱚᱭ ᱞᱟᱝ ᱡᱮ 11.19%, 11.19% ᱢᱟᱱᱮ 1/9᱾ ᱟᱨ ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ ᱱᱚᱝᱠᱟᱱ ᱠᱚᱥᱪᱮᱱ ᱨᱮ, ᱢᱟᱱᱮ ᱱᱚᱣᱟ ᱨᱮᱫᱚ ᱵᱟᱝ, ᱟᱨᱚ ᱡᱟᱦᱟᱸ ᱯᱚᱨᱮ ᱨᱮ ᱠᱚᱥᱪᱮᱱ ᱠᱚᱵᱚᱱ ᱮᱯᱞᱟᱭ ᱟᱵᱚᱱ ᱦᱟᱸᱜ, ᱚᱱᱟ ᱠᱚ ᱞᱟᱹᱜᱤᱫ ᱱᱚᱜᱼᱚᱭ ᱡᱮᱢᱚᱱ ᱡᱟᱦᱟᱸ ᱞᱟᱛᱟᱨ ᱡᱟᱦᱟᱸ ᱛᱟᱦᱮᱱ, ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱚᱱᱟ ᱦᱚᱨ ᱨᱮ ᱡᱟᱦᱟᱸ ᱛᱤᱱᱟᱹᱜ ᱢᱮᱱᱟᱜ ᱟᱠᱟᱫᱟ, ᱱᱚᱣᱟ ᱫᱚ ᱮᱠᱪᱩᱭᱮᱞᱤ ᱰᱤᱱᱳᱢᱤᱱᱮᱴᱚᱨ ᱠᱤᱝᱵᱟ ᱦᱚᱨ ᱡᱟᱦᱟᱸ ᱛᱤᱱᱟᱹᱜ ᱜᱮ ᱛᱟᱦᱮᱱᱟ, ᱚᱱᱟ ᱱᱚᱣᱟ ᱥᱚᱢᱚᱭ ᱫᱚ ᱪᱮᱫ ᱵᱚᱱ ᱢᱮᱛᱟᱜ, ᱱᱚᱣᱟ ᱥᱚᱢᱚᱭ ᱫᱚ, ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ᱾ ᱛᱟᱦᱞᱮ ᱱᱚᱣᱟ ᱟᱥᱚᱞ ᱡᱚᱠᱷᱚᱱ ᱵᱚᱱ ᱥᱟᱵᱟ, ᱛᱟᱦᱞᱮ ᱟᱥᱚᱞ ᱫᱚᱵᱚᱱ ᱪᱤᱠᱟᱹᱭᱟᱵᱚᱱ ᱡᱮ ᱱᱚᱜᱼᱚ ᱱᱟ ᱡᱟᱦᱟᱸ ᱦᱚᱨ ᱵᱟ ᱰᱤᱱᱳᱢᱤᱱᱮᱴᱚᱨ ᱨᱮ ᱡᱟᱦᱟᱸ ᱛᱟᱦᱮᱱ ᱠᱟᱱᱟ, ᱚᱱᱟ ᱨᱮᱱᱟᱜ ᱵᱚᱱ ᱥᱚᱢᱚᱭ ᱫᱚᱵᱚᱱ ᱯᱟᱣᱟᱨᱟ᱾ ᱡᱮᱢᱚᱱ ᱛᱤᱱᱟᱹᱜ ᱢᱮᱱᱟᱜ ᱟᱠᱟᱫᱟ? 9 ᱢᱮᱱᱟᱜ ᱟᱠᱟᱫᱟ᱾ ᱟᱨ ᱥᱚᱢᱚᱭ ᱛᱤᱱᱟᱹᱜ ᱢᱮᱱᱟᱜ ᱟᱠᱟᱫᱟ? ᱡᱩᱫᱤ 2 ᱵᱚᱪᱷᱚᱨ ᱢᱮᱱᱟᱜ ᱟᱠᱟᱫᱟ, ᱛᱟᱦᱞᱮ ᱠᱷᱟᱱ ᱫᱚ 2 ᱨᱮᱱᱟᱜ ᱥᱠᱚᱭᱟᱨ ᱦᱩᱭᱩᱜᱼᱟ᱾ ᱡᱩᱫᱤ 3 ᱵᱚᱪᱷᱚᱨ ᱛᱟᱦᱮᱸ ᱠᱚᱜ ᱠᱮᱭᱟ, ᱛᱟᱦᱞᱮ ᱠᱤᱭᱩᱵ ᱦᱩᱭ ᱠᱚᱜ ᱠᱮᱭᱟ᱾ ᱛᱟᱦᱚᱞᱮ ᱱᱚᱣᱟ ᱫᱚᱵᱚᱱ ᱟᱥᱚᱞ ᱥᱟᱵ ᱞᱮᱠᱷᱟᱱ ᱵᱚᱱ ᱪᱮᱫ ᱞᱮᱠᱟ ᱵᱚᱱ ᱥᱟᱵᱟ? ᱱᱚᱣᱟ ᱫᱚ ᱦᱩᱭᱱᱟ ᱱᱚᱣᱟ 9 ᱨᱮᱱᱟᱜ ᱥᱠᱚᱭᱟᱨ᱾ 2 ᱵᱚᱪᱷᱚᱨ ᱢᱮᱱᱟᱜ ᱟᱠᱟᱫᱟ, ᱛᱟᱦᱞᱮ 9 ᱨᱮᱱᱟᱜ ᱥᱠᱚᱭᱟᱨ᱾ ᱡᱩᱫᱤ 3 ᱵᱚᱪᱷᱚᱨ ᱛᱟᱦᱮᱸ ᱠᱚᱜ ᱠᱮᱭᱟ, ᱛᱟᱦᱞᱮ ᱠᱷᱟᱱ ᱫᱚ 9 ᱨᱮᱱᱟᱜ ᱠᱤᱭᱩᱵ ᱦᱩᱭ ᱠᱚᱜ ᱠᱮᱭᱟ᱾ ᱛᱟᱦᱞᱮ 81 ᱨᱮᱱᱟᱜ ᱯᱨᱚᱛᱷᱚᱢ ᱵᱚᱪᱷᱚᱨ, ᱱᱚᱣᱟ ᱫᱚ ᱮᱠᱪᱩᱭᱮᱞᱤ ᱪᱮᱫ ᱞᱮᱠᱟ ᱦᱩᱭᱩᱜ ᱛᱟᱦᱮᱱᱟ, ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢᱟ, ᱚᱱᱟ ᱥᱩᱫ ᱨᱮᱱᱟᱜ ᱦᱚᱸ ᱯᱚᱨᱮᱨ ᱵᱚᱪᱷᱚᱨ ᱟᱨᱦᱚᱸ ᱥᱩᱫ ᱮ ᱧᱟᱢᱟ᱾ ᱛᱟᱦᱞᱮ ᱯᱨᱚᱛᱷᱚᱢ ᱵᱚᱪᱷᱚᱨ, ᱛᱟᱦᱞᱮ ᱯᱨᱚᱛᱷᱚᱢ ᱵᱚᱪᱷᱚᱨ 81 ᱨᱮᱱᱟᱜ, ᱱᱚᱜᱼᱚᱭ ᱡᱮ 81 ᱨᱮᱱᱟᱜ 11.5% ᱥᱩᱫ ᱡᱩᱫᱤᱢ ᱩᱰᱩᱠᱟ, ᱛᱟᱦᱞᱮ 11.5% ᱢᱟᱱᱮ 1/9, ᱛᱟᱦᱞᱮ 81 ᱨᱮᱱᱟᱜ 1/9 ᱢᱟᱱᱮ ᱛᱤᱱᱟᱹᱜ ᱦᱩᱭᱩᱜ ᱠᱟᱱᱟ? 9 ᱴᱟᱠᱟ᱾ ᱛᱟᱦᱞᱮ ᱯᱨᱚᱛᱷᱚᱢ ᱵᱚᱪᱷᱚᱨ ᱥᱩᱫ ᱛᱤᱱᱟᱹᱜ ᱦᱩᱭᱩᱜᱼᱟ? 81 ᱨᱮᱱᱟᱜ 9 ᱴᱟᱠᱟ᱾ ᱟᱨ ᱫᱤᱛᱤᱭᱚ ᱵᱚᱪᱷᱚᱨ ᱦᱚᱸ ᱥᱩᱫ ᱫᱚ 9 ᱴᱟᱠᱟ ᱜᱮ ᱦᱩᱭᱩᱜᱼᱟ᱾ ᱛᱟᱦᱞᱮ ᱮᱠᱪᱩᱭᱮᱞᱤ ᱥᱚᱨᱚᱞ ᱥᱩᱫ ᱢᱟᱱᱮ ᱫᱚ ᱪᱮᱫ? ᱡᱩᱫᱤ 1000 ᱴᱟᱠᱟᱢ ᱡᱚᱢᱟᱭᱟ, ᱛᱟᱦᱞᱮ 1000 ᱴᱟᱠᱟ ᱨᱮᱱᱟᱜ ᱡᱩᱫᱤᱢ ᱢᱮᱱᱟ ᱡᱮ ᱯᱨᱚᱛᱷᱚᱢ ᱵᱚᱪᱷᱚᱨ ᱦᱚᱸ 10% ᱮᱢ ᱧᱟᱢ, ᱱᱚᱝᱠᱟ ᱡᱩᱫᱤ ᱯᱟᱨᱥᱮᱱᱴᱮᱡᱽ ᱡᱩᱫᱤ 10% ᱛᱟᱦᱮᱱᱟ, ᱛᱟᱦᱞᱮ ᱯᱨᱚᱛᱷᱚᱢ ᱵᱚᱪᱷᱚᱨ ᱦᱚᱸ 10% ᱮᱢ ᱧᱟᱢᱟ, ᱫᱤᱛᱤᱭᱚ ᱵᱚᱪᱷᱚᱨ ᱦᱚᱸ 10% ᱜᱮᱢ ᱧᱟᱢᱟ, ᱛᱨᱤᱛᱤᱭᱚ ᱵᱚᱪᱷᱚᱨ ᱦᱚᱸ, ᱛᱟᱦᱞᱮ ᱡᱟᱦᱟᱸ ᱛᱤᱱᱟᱹᱜ ᱵᱚᱪᱷᱚᱨ ᱜᱮᱢ ᱡᱚᱢᱟᱭᱟ, ᱤᱱᱟᱹᱜ ᱨᱮᱱᱟᱜ ᱥᱩᱫᱷᱩ ᱱᱚᱣᱟ ᱥᱚᱨᱚᱞ ᱥᱩᱫ ᱢᱟᱱᱮ ᱥᱤᱢᱯᱤᱞ ᱤᱱᱴᱟᱨᱮᱥᱴ ᱫᱚ ᱯᱟᱨᱥᱮᱱᱴᱮᱡᱽ ᱫᱚ ᱮᱠᱤ, ᱢᱟᱱᱮ ᱥᱩᱫ ᱫᱚ ᱥᱩᱫᱷᱩ ᱚᱱᱟ ᱛᱤᱱᱟᱹᱜ ᱮᱢ ᱧᱟᱢᱟ ᱡᱮ ᱥᱮᱢ ᱜᱮ ᱛᱟᱦᱮᱱᱟ, ᱡᱮ ᱱᱚᱜᱼᱚ ᱱᱟ 1000 ᱨᱮᱱᱟᱜ ᱜᱮ ᱥᱩᱫᱷᱩ 10% ᱠᱤᱝᱵᱟ ᱡᱟᱦᱟᱸ ᱛᱤᱱᱟᱹᱜ ᱯᱟᱨᱥᱮᱱᱴᱮᱡᱽ ᱜᱮ ᱛᱟᱦᱮᱱᱟ ᱚᱱᱟ ᱫᱚ ᱵᱟᱝ ᱪᱮᱧᱡᱚᱜᱼᱟ᱾ ᱠᱤᱱᱛᱩ ᱱᱚᱜᱼᱚᱭ ᱡᱮ ᱪᱚᱠᱨᱚᱵᱨᱤᱫᱽᱫᱷᱤ ᱥᱩᱫ ᱨᱮ ᱪᱤᱠᱟᱹᱜᱼᱟ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮᱢ ᱧᱟᱢ ᱠᱮᱫᱟ ᱚᱱᱟ ᱥᱩᱫ ᱨᱮᱱᱟᱜ ᱦᱚᱸ ᱥᱩᱫ ᱧᱟᱢᱚᱜ ᱛᱟᱦᱮᱱ᱾ ᱛᱟᱦᱞᱮ ᱱᱚᱜᱼᱚᱭ ᱡᱮ ᱯᱨᱚᱛᱷᱚᱢ ᱵᱚᱪᱷᱚᱨ ᱱᱚᱜᱼᱚᱭ ᱱᱟ ᱥᱩᱫ ᱧᱟᱢ ᱮᱱᱟ 9 ᱴᱟᱠᱟ, ᱛᱟᱦᱞᱮ ᱫᱤᱛᱤᱭᱚ ᱵᱚᱪᱷᱚᱨ ᱨᱮᱫᱚ ᱱᱚᱜᱼᱚᱭ ᱱᱟ 9 ᱴᱟᱠᱟ ᱨᱮᱱᱟᱜ ᱦᱚᱸ, ᱫᱤᱛᱤᱭᱚ ᱵᱚᱪᱷᱚᱨ ᱨᱮ ᱱᱚᱣᱟ 9 ᱴᱟᱠᱟ ᱨᱮᱱᱟᱜ ᱥᱩᱫ ᱵᱚᱱ ᱧᱟᱢ ᱛᱟᱦᱮᱱ᱾ ᱛᱟᱦᱚᱞᱮ 9 ᱴᱟᱠᱟ ᱨᱮᱱᱟᱜ ᱥᱩᱫ ᱡᱩᱫᱤᱢ ᱩᱰᱩᱠᱟ, ᱛᱟᱦᱞᱮ 9 ᱨᱮᱱᱟᱜ ᱛᱤᱱᱟᱹᱜ ᱯᱟᱨᱥᱮᱱᱴ? 11.19%, ᱢᱟᱱᱮ 1/9, ᱢᱟᱱᱮ ᱛᱤᱱᱟᱹᱜ ᱴᱟᱠᱟ ᱦᱩᱭᱩᱜᱼᱟ? 9 ᱴᱟᱠᱟ ᱨᱮᱱᱟᱜ, 9 ᱴᱟᱠᱟ ᱨᱮᱱᱟᱜ ᱥᱩᱫ ᱫᱚ ᱛᱤᱱᱟᱹᱜ ᱦᱩᱭᱩᱜᱼᱟ? 9 ᱴᱟᱠᱟ ᱨᱮᱱᱟᱜ ᱥᱩᱫ ᱛᱟᱦᱞᱮ 1 ᱴᱟᱠᱟ ᱦᱩᱭᱩᱜ ᱠᱟᱱᱟ᱾ ᱛᱟᱦᱞᱮ ᱱᱚᱜᱼᱚᱭ ᱱᱚᱣᱟ ᱡᱟᱦᱟᱸ ᱵᱚᱱ ᱧᱮᱞ ᱮᱫᱟ, ᱱᱚᱜᱼᱚᱭ ᱱᱚᱣᱟ ᱪᱮᱛᱟᱱ ᱨᱮᱱᱟᱜ ᱫᱚ ᱦᱩᱭᱩᱜ ᱠᱟᱱᱟ ᱪᱮᱫ? ᱚᱱᱟ 9 ᱟᱨ 9, ᱱᱚᱣᱟ ᱫᱚ ᱦᱩᱭᱩᱜ ᱠᱟᱱᱟ, ᱮᱠᱪᱩᱭᱮᱞᱤ ᱱᱚᱣᱟ ᱫᱚᱵᱚᱱ ᱢᱮᱛᱟᱜ ᱠᱟᱱᱟ ᱥᱤᱢᱯᱤᱞ ᱤᱱᱴᱟᱨᱮᱥᱴ, ᱢᱟᱱᱮ ᱥᱚᱨᱚᱞ ᱥᱩᱫ᱾ ᱟᱨ ᱱᱚᱣᱟ ᱯᱩᱨᱟᱹᱴᱟᱜ ᱡᱟᱦᱟᱸ ᱛᱟᱦᱮᱱ ᱠᱟᱱᱟ, ᱱᱚᱣᱟ, ᱚᱱᱟ ᱯᱩᱨᱟᱹᱴᱟᱜ ᱚᱝᱥᱚ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱞᱮ ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? ᱥᱚᱨᱚᱞ ᱥᱩᱫ ᱫᱚ 9 ᱯᱞᱟᱥ 9 ᱛᱤᱱᱟᱹᱜ ᱦᱩᱭᱩᱜ ᱠᱟᱱᱟ? 9 ᱯᱞᱟᱥ 9 ᱢᱟᱱᱮ 18 ᱦᱩᱭᱩᱜ ᱠᱟᱱᱟ᱾ ᱟᱨ ᱪᱚᱠᱨᱚᱵᱨᱤᱫᱽᱫᱷᱤ ᱥᱩᱫ ᱡᱚᱠᱷᱚᱱ ᱵᱚᱱ ᱩᱰᱩᱠᱟ, ᱛᱟᱦᱞᱮ ᱪᱚᱠᱨᱚᱵᱨᱤᱫᱽᱫᱷᱤ ᱥᱩᱫ ᱚᱱᱟ ᱫᱚ ᱯᱩᱨᱟᱹᱴᱟᱜ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱞᱮ 9 ᱯᱞᱟᱥ 9 ᱯᱞᱟᱥ 1, ᱢᱟᱱᱮ 18 ᱯᱞᱟᱥ 1, ᱛᱟᱦᱞᱮ ᱪᱚᱠᱨᱚᱵᱨᱤᱫᱽᱫᱷᱤ ᱥᱩᱫ ᱫᱚ ᱛᱤᱱᱟᱹᱜ ᱦᱩᱭᱩᱜ ᱠᱟᱱᱟ? 19 ᱦᱩᱭᱩᱜᱼᱟ᱾ ᱱᱚᱣᱟ ᱜᱮ ᱦᱟᱸᱜ ᱯᱚᱨᱮᱨ ᱠᱚᱥᱪᱮᱱ ᱨᱮᱵᱚᱱ ᱮᱯᱞᱟᱭ ᱢᱟ ᱦᱟᱸᱜ᱾ ᱪᱮᱫ ᱢᱮᱱᱫᱟ ᱡᱮ ᱪᱚᱠᱨᱚᱵᱨᱤᱫᱽᱫᱷᱤ ᱥᱩᱫᱮᱨ ᱦᱟᱨ ᱢᱮᱱᱟᱜ ᱟᱠᱟᱫᱟ ᱛᱤᱱᱟᱹᱜ? 15%᱾ ᱥᱚᱢᱚᱭ ᱢᱮᱱᱟᱜᱼᱟ 2 ᱵᱚᱪᱷᱚᱨ᱾ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫᱮᱨ ᱯᱟᱨᱛᱷᱚᱠᱠᱚ ᱮᱢ ᱢᱮᱱᱟᱜ ᱟᱠᱟᱫᱟ 270 ᱴᱟᱠᱟ᱾ ᱛᱟᱦᱞᱮ ᱟᱥᱚᱞ ᱛᱤᱱᱟᱹᱜ ᱠᱟᱱᱟ ᱟᱨ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱛᱟᱦᱞᱮ 15%, 15% ᱥᱚᱢᱟᱱ ᱦᱩᱭᱩᱜ ᱠᱟᱱᱟ ᱛᱤᱱᱟᱹᱜ? 3/20᱾ ᱛᱟᱦᱞᱮ ᱟᱥᱚᱞ ᱵᱚᱱ ᱥᱟᱵ ᱞᱮᱠᱷᱟᱱ ᱛᱤᱱᱟᱹᱜ ᱥᱚᱢᱚᱭ ᱢᱮᱱᱟᱜ ᱟᱠᱟᱫᱟ? 2 ᱵᱚᱪᱷᱚᱨ᱾ ᱛᱟᱦᱞᱮ ᱟᱥᱚᱞ ᱫᱚ ᱛᱤᱱᱟᱹᱜ ᱦᱩᱭᱩᱜᱼᱟ ᱞᱟᱹᱭ ᱛᱟᱵᱚᱱ ᱯᱮ? ᱦᱮᱞᱳ᱾ ᱟᱸᱡᱚᱢᱚᱜ ᱠᱟᱱᱟ? ᱦᱳᱭ ᱜᱚᱝᱠᱮ᱾ ᱦᱳᱭ ᱜᱚᱝᱠᱮ᱾ ᱛᱟᱦᱞᱮ ᱟᱥᱚᱞ ᱫᱚ ᱛᱤᱱᱟᱹᱜ ᱦᱩᱭᱩᱜᱼᱟ? ᱛᱤᱱᱟᱹᱜ ᱵᱚᱱ ᱥᱟᱵᱟ? 20 ᱡᱟᱦᱟᱸ ᱥᱠᱚᱭᱟᱨ᱾ ᱱᱚᱜᱼᱚ ᱱᱟ ᱞᱟᱛᱟᱨ ᱨᱮ ᱡᱟᱦᱟᱸ ᱛᱤᱱᱟᱹᱜ ᱢᱮᱱᱟᱜ ᱟᱠᱟᱫᱟ, ᱚᱱᱟ ᱨᱮᱱᱟᱜ ᱥᱠᱚᱭᱟᱨ ᱵᱚᱱ ᱥᱟᱵᱟ᱾ ᱛᱟᱦᱞᱮ 20 ᱨᱮᱱᱟᱜ ᱥᱠᱚᱭᱟᱨ ᱢᱟᱱᱮ ᱟᱥᱚᱞ ᱛᱤᱱᱟᱹᱜ ᱦᱩᱭᱩᱜ ᱠᱟᱱᱟ? ᱟᱥᱚᱞ ᱦᱩᱭᱩᱜ ᱠᱟᱱᱟ 400 ᱤᱭᱩᱱᱤᱴ ᱡᱩᱫᱤ ᱵᱚᱱ ᱥᱟᱵᱟ, ᱟᱥᱚᱞ ᱛᱤᱱᱟᱹᱜ ᱦᱩᱭᱱᱟ? 400᱾ ᱛᱟᱦᱞᱮ 400 ᱨᱮᱱᱟᱜ ᱯᱨᱚᱛᱷᱚᱢ ᱵᱚᱪᱷᱚᱨ ᱟᱨ ᱫᱤᱛᱤᱭᱚ ᱵᱚᱪᱷᱚᱨ, ᱛᱟᱦᱞᱮ ᱯᱨᱚᱛᱷᱚᱢ ᱵᱚᱪᱷᱚᱨ ᱢᱟᱱᱮ ᱱᱚᱣᱟ ᱫᱚ ᱮᱠᱪᱩᱭᱮᱞᱤ ᱡᱩᱫᱤ ᱟᱥᱚᱞ, ᱡᱩᱫᱤ ᱥᱚᱨᱚᱞ ᱥᱩᱫ ᱞᱮᱠᱷᱟᱱ ᱫᱚ ᱱᱚᱣᱟ 400 ᱴᱟᱠᱟ ᱨᱮᱱᱟᱜ 15%, ᱛᱟᱦᱞᱮ ᱠᱷᱟᱱ ᱛᱤᱱᱟᱹᱜ ᱴᱟᱠᱟ ᱦᱩᱭᱩᱜ ᱠᱟᱱᱟ? 400 ᱴᱟᱠᱟ ᱨᱮᱱᱟᱜ 15% ᱢᱟᱱᱮ 400 ᱨᱮᱱᱟᱜ 3/20᱾ ᱛᱟᱦᱚᱞᱮ ᱛᱤᱱᱟᱹᱜ ᱦᱩᱭᱩᱜ ᱠᱟᱱᱟ? ᱠᱟᱴᱟᱠᱟᱴᱤ ᱞᱮᱠᱷᱟᱱ ᱵᱚᱱ 2 ᱫᱤᱭᱮ ᱛᱤᱱᱟᱹᱜ ᱦᱩᱭᱩᱜ ᱠᱟᱱᱟ? 20 ᱫᱩᱜᱩᱱᱮ, ᱢᱟᱱᱮ 20 ᱤᱱᱴᱩ 3 ᱢᱟᱱᱮ 3 20 60᱾ ᱛᱟᱦᱞᱮ ᱯᱨᱚᱛᱷᱚᱢ ᱵᱚᱪᱷᱚᱨ ᱛᱤᱱᱟᱹᱜ ᱥᱩᱫ ᱮ ᱧᱟᱢᱟ? ᱯᱨᱚᱛᱷᱚᱢ ᱵᱚᱪᱷᱚᱨ ᱮ ᱧᱟᱢᱟ ᱥᱩᱫ 60 ᱴᱟᱠᱟ᱾ ᱛᱟᱦᱞᱮ ᱫᱤᱛᱤᱭᱚ ᱵᱚᱪᱷᱚᱨ ᱦᱚᱸ ᱥᱩᱫ ᱫᱚ ᱛᱤᱱᱟᱹᱜ ᱮ ᱧᱟᱢᱟ? 60 ᱴᱟᱠᱟ᱾ ᱴᱷᱤᱠ ᱜᱮᱭᱟ? ᱛᱟᱨᱯᱚᱨᱮ ᱥᱮᱠᱮᱱᱰ ᱵᱚᱪᱷᱚᱨ ᱨᱮ, ᱱᱚᱜᱼᱚᱭ ᱞᱟᱝ ᱡᱮ ᱱᱚᱣᱟ ᱫᱚ ᱯᱨᱚᱛᱷᱚᱢ ᱵᱚᱪᱷᱚᱨ ᱨᱮᱱᱟᱜ ᱥᱩᱫ ᱠᱟᱱᱟ, 400 ᱴᱟᱠᱟ ᱨᱮᱱᱟᱜ ᱯᱨᱚᱛᱷᱚᱢ ᱵᱚᱪᱷᱚᱨ ᱨᱮ ᱥᱚᱨᱚᱞ ᱥᱩᱫ ᱛᱤᱱᱟᱹᱜ ᱦᱩᱭᱩᱜ ᱠᱟᱱᱟ? 60 ᱴᱟᱠᱟ᱾ ᱫᱤᱛᱤᱭᱚ ᱵᱚᱪᱷᱚᱨ ᱨᱮᱦᱚᱸ ᱥᱚᱨᱚᱞ ᱥᱩᱫ ᱛᱤᱱᱟᱹᱜ ᱦᱩᱭᱩᱜ ᱠᱟᱱᱟ? 60 ᱴᱟᱠᱟ᱾ ᱛᱟᱦᱞᱮ ᱪᱚᱠᱨᱚ ᱵᱨᱤᱫᱽᱫᱷᱤ ᱥᱩᱫ, ᱢᱟᱱᱮ ᱱᱚᱣᱟ ᱥᱩᱫ ᱴᱟᱠᱟ ᱨᱮᱱᱟᱜ ᱦᱚᱸ ᱥᱩᱫ ᱮ ᱧᱟᱢᱟ᱾ ᱫᱤᱛᱤᱭᱚ ᱵᱚᱪᱷᱚᱨ ᱫᱚ ᱱᱚᱜᱼᱚᱭ ᱡᱟᱦᱟᱸ ᱥᱩᱫ ᱮ ᱧᱟᱢ ᱟᱠᱟᱫ ᱛᱟᱦᱮᱱᱟ 60 ᱴᱟᱠᱟ, ᱚᱱᱟ 60 ᱴᱟᱠᱟ ᱨᱮᱱᱟᱜ ᱦᱚᱸ ᱟᱨᱚ ᱛᱤᱱᱟᱹᱜ ᱯᱟᱨᱥᱮᱱᱴ ᱮ ᱧᱟᱢᱟ? 15% ᱥᱩᱫ ᱮ ᱧᱟᱢᱟ᱾ ᱛᱟᱦᱞᱮ ᱚᱱᱟ 60 ᱨᱮᱱᱟᱜ 15% ᱢᱟᱱᱮ ᱛᱤᱱᱟᱹᱜ ᱦᱩᱭᱩᱜ ᱠᱟᱱᱟ? 3/20᱾ ᱢᱮᱱᱛᱮ ᱫᱚ ᱛᱤᱱᱟᱹᱜ ᱦᱩᱭᱱᱟ? 3᱾ ᱛᱟᱦᱚᱞᱮ 3 ᱛᱤᱨᱠᱮ 9 ᱴᱟᱠᱟ᱾ ᱛᱟᱦᱚᱞᱮ ᱛᱤᱱᱟᱹᱜ ᱴᱟᱠᱟ ᱦᱩᱭᱩᱜ ᱠᱟᱱᱟ? ᱛᱟᱦᱚᱞᱮ ᱥᱚᱨᱚᱞ ᱥᱩᱫ ᱫᱚ ᱦᱩᱭᱩᱜ ᱠᱟᱱᱟ, ᱥᱚᱨᱚᱞ ᱥᱩᱫ ᱫᱚ ᱱᱚᱜᱼᱚ ᱱᱚᱣᱟᱴᱟᱜ, ᱥᱚᱨᱚᱞ ᱥᱩᱫ ᱫᱚ ᱦᱩᱭᱩᱜ ᱠᱟᱱᱟ ᱱᱚᱜᱼᱚᱭ ᱱᱚᱣᱟᱴᱟᱜ, ᱱᱚᱣᱟ 60 ᱯᱞᱟᱥ 60᱾ ᱟᱨ ᱪᱚᱠᱨᱚᱵᱨᱤᱫᱽᱫᱷᱤ ᱥᱩᱫ ᱢᱮᱱᱛᱮ ᱫᱚ ᱚᱠᱟᱴᱟᱜ ᱵᱚᱱ ᱢᱮᱛᱟᱜ ᱠᱟᱱᱟ? ᱪᱚᱠᱨᱚᱵᱨᱤᱫᱽᱫᱷᱤ ᱥᱩᱫ ᱢᱮᱱᱛᱮ ᱫᱚ ᱥᱟᱱᱟᱢ ᱱᱚᱣᱟ ᱢᱮᱥᱟ ᱠᱟᱛᱮ 60, ᱛᱟᱦᱞᱮ ᱱᱚᱜᱼᱚ ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱚᱞᱮ ᱥᱚᱨᱚᱞ ᱥᱩᱫ ᱢᱮᱱᱛᱮ ᱫᱚ ᱚᱱᱟ 60 ᱯᱞᱟᱥ 60 ᱢᱟᱱᱮ ᱛᱤᱱᱟᱹᱜ ᱦᱩᱭᱩᱜ ᱠᱟᱱᱟ? 120᱾ ᱟᱨ ᱪᱚᱠᱨᱚᱵᱨᱤᱫᱽᱫᱷᱤ ᱥᱩᱫ ᱢᱟᱱᱮ 60 ᱯᱞᱟᱥ 60 ᱟᱨ ᱯᱞᱟᱥ 9᱾ ᱛᱟᱦᱞᱮ ᱪᱚᱠᱨᱚᱵᱨᱤᱫᱽᱫᱷᱤ ᱥᱩᱫ ᱫᱚ ᱛᱤᱱᱟᱹᱜ ᱦᱩᱭᱩᱜ ᱠᱟᱱᱟ? 129᱾ ᱛᱟᱦᱚᱞᱮ ᱥᱚᱨᱚᱞ ᱥᱩᱫ ᱦᱩᱭᱩᱜ ᱠᱟᱱᱟ 120 ᱟᱨ ᱪᱚᱠᱨᱚᱵᱨᱤᱫᱽᱫᱷᱤ ᱥᱩᱫ ᱫᱚ ᱦᱩᱭᱩᱜ ᱠᱟᱱᱟ 129᱾ ᱛᱟᱦᱚᱞᱮ ᱞᱟᱛᱟᱨ ᱨᱮ ᱡᱟᱦᱟᱸ ᱛᱤᱱᱟᱹᱜ ᱛᱟᱦᱮᱱ ᱠᱟᱱᱟ ᱱᱚᱜᱼᱚ ᱱᱟ 9, ᱛᱟᱦᱞᱮ ᱰᱤᱯᱷᱟᱨᱮᱱᱥ ᱡᱚᱠᱷᱚᱱ ᱵᱚᱱ ᱩᱰᱩᱠᱟ, ᱪᱚᱠᱨᱚᱵᱨᱤᱫᱽᱫᱷᱤ ᱥᱩᱫ ᱢᱟᱭᱱᱟᱥ ᱥᱚᱨᱚᱞ ᱥᱩᱫ ᱥᱚᱢᱟᱱ ᱛᱤᱱᱟᱹᱜ ᱦᱩᱭᱩᱜ ᱠᱟᱱᱟ? 129 ᱢᱟᱭᱱᱟᱥ 120, 129 ᱢᱟᱭᱱᱟᱥ 120 ᱥᱚᱢᱟᱱ 9 ᱴᱟᱠᱟ ᱨᱮᱱᱟᱜ, ᱠᱤᱝᱵᱟ ᱱᱚᱜᱼᱚᱭ ᱱᱚᱣᱟ ᱪᱮᱛᱟᱱ ᱨᱮ ᱡᱟᱦᱟᱸ ᱱᱚᱣᱟ ᱥᱚᱨᱚᱞ ᱥᱩᱫ ᱛᱟᱦᱮᱱ ᱠᱟᱱᱟ, ᱚᱱᱟ ᱠᱚ ᱵᱟᱫ ᱠᱟᱛᱮ ᱞᱟᱛᱟᱨ ᱥᱮᱱ ᱡᱟᱦᱟᱸ ᱛᱤᱱᱟᱹᱜ ᱜᱮᱵᱚᱱ ᱧᱟᱢᱟ, ᱚᱱᱟ ᱜᱮ ᱦᱩᱭᱩᱜᱼᱟ ᱚᱱᱟ ᱨᱮᱱᱟᱜ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱰᱤᱯᱷᱟᱨᱮᱱᱥ᱾ ᱛᱟᱦᱞᱮ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱰᱤᱯᱷᱟᱨᱮᱱᱥ ᱛᱤᱱᱟᱹᱜ ᱦᱩᱭᱱᱟ? 9 ᱤᱭᱩᱱᱤᱴ᱾ ᱛᱟᱦᱞᱮ 9 ᱤᱭᱩᱱᱤᱴ ᱡᱟᱭᱜᱟ ᱨᱮ ᱧᱮᱞ ᱛᱟᱵᱚᱱ ᱯᱮ ᱛᱤᱱᱟᱹᱜ ᱠᱚ ᱮᱢ ᱟᱠᱟᱫᱟ᱾ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ 270 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 9 3 ᱱᱟᱢ 27, ᱢᱟᱱᱮ 30 ᱴᱟᱠᱟ ᱨᱮᱱᱟᱜ ᱥᱚᱢᱟᱱ᱾ ᱪᱮᱫ ᱩᱫᱩᱜ ᱮ ᱢᱮᱱ ᱠᱟᱫᱟ? ᱟᱥᱚᱞ᱾ ᱛᱟᱦᱞᱮ ᱟᱥᱚᱞ ᱱᱚᱰᱮ ᱛᱤᱱᱟᱹᱜ ᱮᱢ ᱢᱮᱱᱟᱜ ᱟᱠᱟᱫᱟ ᱵᱚᱱ, ᱛᱤᱱᱟᱹᱜ ᱵᱚᱱ ᱥᱟᱵ ᱟᱠᱟᱫᱟ? 400᱾ ᱛᱟᱦᱞᱮ 400 ᱜᱩᱱᱤᱛᱚ 30, 400 ᱜᱩᱱᱤᱛᱚ 30 ᱢᱟᱱᱮ ᱛᱤᱱᱟᱹᱜ ᱦᱩᱭᱩᱜ ᱠᱟᱱᱟ? 3 ᱪᱟᱨᱮ 12, ᱟᱨ ᱛᱤᱱᱴᱟ ᱡᱤᱨᱳ, ᱢᱟᱱᱮ ᱦᱩᱭᱩᱜ ᱠᱟᱱᱟ ᱟᱥᱚᱞ 12,000 ᱴᱟᱠᱟ᱾ ᱟᱨ ᱪᱮᱫ ᱠᱷᱚᱡ ᱠᱟᱱᱟ? ᱪᱚᱠᱨᱚ ᱵᱨᱤᱫᱽᱫᱷᱤ ᱥᱩᱫ᱾ ᱛᱟᱦᱞᱮ ᱪᱚᱠᱨᱚ ᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? ᱪᱚᱠᱨᱚ ᱵᱨᱤᱫᱽᱫᱷᱤ ᱥᱩᱫ ᱮᱠᱪᱩᱭᱮᱞᱤ ᱛᱤᱱᱟᱹᱜ ᱦᱩᱭᱩᱜ ᱠᱟᱱᱟ? 60 ᱯᱞᱟᱥ 60 ᱯᱞᱟᱥ 9, ᱛᱤᱱᱟᱹᱜ ᱦᱩᱭᱱᱟ? 129, 129᱾ ᱛᱟᱦᱞᱮ 129 ᱟᱨ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 30 ᱴᱟᱠᱟ ᱨᱮᱱᱟᱜ ᱥᱚᱢᱟᱱ᱾ ᱛᱟᱦᱞᱮ 129 ᱜᱩᱱᱤᱛᱚ 30, ᱛᱟᱦᱞᱮ ᱱᱚᱣᱟ ᱫᱚ ᱦᱩᱭᱱᱟ ᱪᱚᱠᱨᱚ ᱵᱨᱤᱫᱽᱫᱷᱤ ᱥᱩᱫ᱾ ᱛᱟᱦᱞᱮ ᱪᱚᱠᱨᱚ ᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 3 ᱱᱟᱢ 27 7, ᱟᱨ 3 ᱫᱩᱜᱩᱱᱮ 6, 7 8, 3 ᱮᱠᱮ 3, ᱢᱟᱱᱮ 3870 ᱴᱟᱠᱟ᱾ ᱵᱩᱡᱽ ᱫᱟᱲᱮ ᱠᱟᱫᱟ ᱵᱚᱱ? ᱜᱚᱢᱠᱮ, ᱦᱚᱸ ᱚᱱᱟ ᱮᱱᱥᱟᱨ ᱴᱷᱮᱱ ᱠᱟᱹᱴᱤᱡ ᱞᱟᱹᱭ ᱵᱤᱱ ᱥᱮ᱾ ᱮᱠᱪᱩᱭᱮᱞᱤ ᱟᱥᱚᱞ ᱛᱤᱱᱟᱹᱜ ᱦᱩᱭᱩᱜ ᱠᱟᱱᱟ, ᱚᱱᱟ ᱫᱚᱵᱚᱱ ᱵᱩᱡᱽ ᱫᱟᱲᱮᱭᱟᱫᱟ ᱥᱮ ᱵᱟᱝᱵᱚᱱ ᱵᱩᱡᱽ ᱫᱟᱲᱮᱭᱟᱫᱟ? ᱞᱟᱹᱭ ᱢᱟᱵᱚᱱ ᱦᱟᱸᱜ᱾ ᱟᱥᱚᱞ ᱫᱚ ᱵᱩᱡᱽ ᱠᱟᱫᱟ᱾ ᱦᱚᱸ ᱚᱸᱰᱮ 3870᱾ ᱟᱪᱪᱷᱟ, ᱱᱚᱰᱮ ᱡᱩᱫᱤ, ᱮᱠᱪᱩᱭᱮᱞᱤ ᱱᱚᱜᱼᱚᱭ ᱞᱟᱝ ᱡᱮ, ᱱᱚᱜᱼᱚᱭ ᱞᱟᱝ ᱥᱚᱨᱚᱞ ᱥᱩᱫ, ᱥᱚᱨᱚᱞ ᱥᱩᱫ ᱫᱚ ᱛᱤᱱᱟᱹᱜ ᱵᱚᱱ ᱢᱮᱱ ᱠᱮᱫᱟ? ᱱᱚᱜᱼᱚᱭ ᱞᱟᱝ 60 ᱴᱟᱠᱟ ᱯᱞᱟᱥ 60 ᱴᱟᱠᱟ ᱟᱨ ᱢᱟᱱᱮ ᱥᱚᱨᱚᱞ ᱥᱩᱫ ᱫᱚ 60 ᱯᱞᱟᱥ 60 ᱦᱩᱭᱩᱜ ᱠᱟᱱᱟ 120, ᱟᱨ ᱪᱚᱠᱨᱚ ᱵᱨᱤᱫᱽᱫᱷᱤ ᱥᱩᱫ ᱢᱟᱱᱮ ᱫᱚ ᱱᱚᱜᱼᱚ ᱱᱟ ᱯᱩᱨᱟᱹᱴᱟ ᱡᱟᱦᱟᱸᱴᱟᱜ ᱦᱩᱭᱩᱜ ᱠᱟᱱᱟ, 60 ᱯᱞᱟᱥ 60 ᱯᱞᱟᱥ 9, 60 ᱯᱞᱟᱥ 60 ᱯᱞᱟᱥ 9 ᱢᱟᱱᱮ ᱛᱤᱱᱟᱹᱜ ᱦᱩᱭᱩᱜ ᱠᱟᱱᱟ? 129, 120 ᱯᱞᱟᱥ 9 ᱢᱟᱱᱮ 129, ᱟᱨ ᱮᱠ ᱮᱠ ᱤᱭᱩᱱᱤᱴ ᱦᱩᱭᱩᱜ ᱠᱟᱱᱟ ᱛᱤᱱᱟᱹᱜ? 30 ᱴᱟᱠᱟ ᱨᱮᱱᱟᱜ ᱥᱚᱢᱟᱱ᱾ ᱛᱟᱦᱞᱮ 129 ᱜᱩᱱᱤᱛᱚ 30, ᱴᱷᱤᱠ ᱜᱮᱭᱟ ᱛᱚ? ᱦᱮᱸ, ᱦᱮᱸ, ᱴᱷᱤᱠ᱾ ᱱᱮᱠᱥᱴ ᱠᱚᱥᱪᱮᱱ ᱵᱚᱱ ᱧᱮᱞ ᱢᱟ ᱦᱟᱸᱜ᱾ ᱥᱚᱢᱚᱭ ᱢᱮᱱᱟᱜ ᱟᱠᱟᱫᱟ 2 ᱵᱚᱪᱷᱚᱨ᱾ ᱯᱨᱚᱛᱷᱚᱢ ᱵᱚᱪᱷᱚᱨᱮᱨ ᱥᱩᱫᱮᱨ ᱦᱟᱨ 14.2/7%, দ্বিতীয় বছরে সুদের হার 11.1/9%। ᱛᱟᱦᱞᱮ ᱟᱥᱚᱞ ᱩᱰᱩᱠ ᱮ ᱢᱮᱱ ᱠᱟᱫᱟ ᱛᱤᱱᱟᱹᱜ ᱦᱩᱭᱩᱜᱼᱟ? ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱢᱮᱱᱟᱜ ᱟᱠᱟᱫᱟ 40 ᱴᱟᱠᱟ᱾ ᱛᱟᱦᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱥᱩᱫᱮ ᱟᱥᱚᱞᱮ ᱛᱤᱱᱟᱹᱜ ᱦᱩᱭᱩᱜᱼᱟ? ᱟᱪᱪᱷᱟ, 14.2/7%, ᱱᱚᱣᱟ ᱥᱚᱢᱟᱱ ᱛᱤᱱᱟᱹᱜ ᱦᱩᱭᱩᱜ ᱛᱟᱦᱮᱱᱟ? 14.2/7 ᱢᱟᱱᱮ 1/7, ᱴᱷᱤᱠ ᱛᱚ? 11.1/9, 11.1/9% ᱥᱚᱢᱟᱱ ᱛᱤᱱᱟᱹᱜ ᱦᱩᱭᱩᱜᱼᱟ? 1/9᱾ ᱛᱟᱦᱚᱞᱮ ᱱᱚᱝᱠᱟᱱ ᱠᱷᱮᱛᱨᱮ ᱫᱚ ᱡᱮᱢᱚᱱ ᱚᱱᱟ ᱫᱚ ᱛᱟᱦᱮᱸ ᱠᱟᱱᱟ, ᱮᱠᱤ ᱯᱟᱨᱥᱮᱱᱴᱮᱡᱽ ᱛᱟᱦᱮᱸ ᱠᱟᱱᱟ, ᱚᱱᱟ ᱠᱷᱟᱹᱛᱤᱨ ᱵᱚᱱ ᱪᱤᱠᱟᱹ ᱠᱮᱫᱟ ᱵᱚᱱ, ᱮᱠᱤ ᱯᱟᱨᱥᱮᱱᱴᱮᱡᱽ ᱡᱮᱢᱚᱱ ᱞᱟᱦᱟᱣᱟᱜ ᱡᱟᱦᱟᱸ ᱛᱟᱦᱮᱸ ᱠᱟᱱᱟ ᱚᱱᱟ ᱨᱮᱫᱚ ᱵᱚᱱ ᱪᱤᱠᱟᱹ ᱠᱮᱫᱟ ᱡᱮ ᱞᱟᱛᱟᱨ ᱨᱮ ᱡᱟᱦᱟᱸ ᱢᱮᱱᱟᱜ ᱠᱟᱫᱟ ᱚᱱᱟ ᱨᱮᱵᱚᱱ ᱥᱠᱚᱭᱟᱨ ᱠᱮᱫᱟ, ᱠᱤᱱᱛᱩ ᱱᱚᱣᱟ ᱫᱚ ᱟᱞᱟᱫᱟ ᱟᱞᱟᱫᱟ ᱡᱮᱦᱮᱛᱩ ᱯᱟᱨᱥᱮᱱᱴᱮᱡᱽ ᱢᱮᱱᱟᱜ ᱠᱟᱫᱟ, ᱛᱟᱦᱞᱮ ᱱᱚᱣᱟ ᱛᱤᱱᱟᱹᱜ ᱛᱟᱦᱮᱱ ᱠᱟᱱᱟ? ᱱᱚᱜᱼᱚᱭ ᱞᱟᱝ 7 ᱢᱮᱱᱟᱜ ᱠᱟᱫᱟ ᱞᱟᱛᱟᱨ ᱨᱮ ᱟᱨ ᱱᱚᱣᱟ ᱨᱮᱫᱚ 9 ᱢᱮᱱᱟᱜ ᱠᱟᱫᱟ, ᱛᱟᱦᱞᱮ 7 ᱟᱨ 9 ᱵᱚᱱ ᱜᱩᱱ ᱠᱟᱜᱼᱟ᱾ 7 ᱟᱨ 9 ᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 7 ᱱᱟᱢ 63᱾ ᱛᱟᱦᱚᱞᱮ ᱱᱚᱣᱟ ᱨᱮᱱᱟᱜ ᱟᱥᱚᱞ ᱫᱚᱵᱚᱱ ᱥᱟᱵᱟ 63 ᱴᱟᱠᱟ, ᱴᱷᱤᱠ ᱜᱮᱭᱟ? ᱛᱟᱦᱚᱞᱮ ᱯᱨᱚᱛᱷᱚᱢ ᱵᱚᱪᱷᱚᱨ ᱨᱮ ᱡᱟᱦᱟᱸᱭ ᱧᱟᱢ ᱮᱫᱟ, ᱯᱨᱚᱛᱷᱚᱢ ᱵᱚᱪᱷᱚᱨ ᱨᱮ ᱛᱤᱱᱟᱹᱜ ᱮ ᱧᱟᱢ ᱮᱫᱟ? 14.1/7%᱾ ᱛᱟᱦᱚᱞᱮ ᱯᱨᱚᱛᱷᱚᱢ ᱵᱚᱪᱷᱚᱨ ᱨᱮ ᱱᱚᱣᱟ 63 ᱴᱟᱠᱟ ᱨᱮᱱᱟᱜ ᱯᱨᱚᱛᱷᱚᱢ ᱵᱚᱪᱷᱚᱨ ᱨᱮ ᱛᱤᱱᱟᱹᱜ ᱥᱩᱫ ᱦᱩᱭᱩᱜᱼᱟ? 63 ᱴᱟᱠᱟ ᱨᱮᱱᱟᱜ ᱯᱨᱚᱛᱷᱚᱢ ᱵᱚᱪᱷᱚᱨ ᱨᱮ ᱥᱩᱫ ᱛᱤᱱᱟᱹᱜ ᱦᱩᱭᱩᱜᱼᱟ? ᱡᱮ 63 ᱨᱮᱱᱟᱜ 1/7, ᱢᱟᱱᱮ 63 ᱨᱮᱱᱟᱜ 1/7, ᱢᱟᱱᱮ 7 ᱱᱟᱢ 63, ᱢᱟᱱᱮ ᱛᱤᱱᱟᱹᱜ ᱦᱩᱭᱩᱜ ᱠᱟᱱᱟ? 9 ᱴᱟᱠᱟ᱾ ᱛᱟᱦᱞᱮ ᱫᱤᱛᱤᱭᱚ ᱵᱚᱪᱷᱚᱨ ᱨᱮᱫᱚ ᱥᱩᱫ ᱛᱤᱱᱟᱹᱜ ᱮ ᱧᱟᱢ ᱮᱫᱟ? ᱫᱤᱛᱤᱭᱚ ᱵᱚᱪᱷᱚᱨ ᱨᱮᱱᱟᱜ ᱯᱟᱨᱥᱮᱱᱴᱮᱡᱽ ᱫᱚ ᱵᱚᱫᱚᱞ ᱟᱠᱟᱱᱟ, ᱛᱤᱱᱟᱹᱜ ᱠᱟᱱᱟ? 11.1/9, ᱢᱟᱱᱮ 1/9, ᱢᱟᱱᱮ ᱦᱩᱭᱩᱜ ᱠᱟᱱᱟ 63 ᱴᱟᱠᱟ ᱨᱮᱱᱟᱜ, 63 ᱴᱟᱠᱟ ᱨᱮᱱᱟᱜ 1/9 ᱡᱩᱫᱤ ᱵᱚᱱ ᱩᱰᱩᱠᱟ, ᱛᱟᱦᱞᱮ ᱛᱤᱱᱟᱹᱜ ᱦᱩᱭᱩᱜ ᱠᱟᱱᱟ? 9 7 ᱱᱟᱢ 63᱾ ᱛᱟᱦᱞᱮ ᱫᱤᱛᱤᱭᱚ ᱵᱚᱪᱷᱚᱨ ᱨᱮᱫᱚ ᱛᱤᱱᱟᱹᱜ ᱥᱩᱫ ᱮ ᱧᱟᱢᱟ? ᱥᱚᱨᱚᱞ ᱥᱩᱫ ᱫᱚ ᱦᱩᱭᱩᱜ ᱠᱟᱱᱟ 7 ᱴᱟᱠᱟ᱾ ᱛᱟᱦᱚᱞᱮ ᱱᱚᱰᱮ ᱟᱨ ᱢᱤᱫᱴᱮᱱ ᱢᱮᱱᱟᱜ ᱟᱠᱟᱫᱟ, ᱡᱟᱦᱟᱸ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱠᱮᱫᱟ 9 ᱴᱟᱠᱟ, ᱚᱱᱟ ᱨᱮᱱᱟᱜ ᱦᱚᱸᱛᱚ ᱫᱤᱛᱤᱭᱚ ᱵᱚᱪᱷᱚᱨ ᱫᱚ ᱥᱩᱫ ᱮ ᱧᱟᱢᱟ᱾ ᱛᱟᱦᱞᱮ 9 ᱴᱟᱠᱟ ᱨᱮᱱᱟᱜ ᱥᱩᱫ ᱫᱤᱛᱤᱭᱚ ᱵᱚᱪᱷᱚᱨ ᱨᱮᱱᱟᱜ ᱫᱚ ᱥᱩᱫ ᱮᱨ ᱯᱟᱨᱥᱮᱱᱴᱮᱡᱽ ᱫᱚ ᱛᱤᱱᱟᱹᱜ ᱠᱟᱱᱟ? 1/9᱾ ᱛᱟᱦᱞᱮ 9 ᱨᱮᱱᱟᱜ 1/9 ᱢᱟᱱᱮ ᱪᱮᱫ ᱦᱩᱭᱩᱜᱼᱟ? 9 ᱨᱮᱱᱟᱜ 1/9 ᱢᱟᱱᱮ 1 ᱴᱟᱠᱟ᱾ ᱵᱩᱡᱽ ᱫᱟᱲᱮᱭᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱦᱮᱸ ᱜᱚᱝᱠᱮ, ᱵᱩᱡᱽ᱾ ᱡᱮᱦᱮᱛᱩ ᱫᱷᱤᱨᱮ ᱫᱷᱤᱨᱮ ᱟᱨᱚ ᱡᱩᱫᱤ ᱞᱮᱵᱮᱞ ᱴᱟᱯᱚᱜᱼᱟ, ᱛᱟᱦᱞᱮ ᱠᱷᱟᱱ ᱫᱚ ᱚᱸᱰᱮ ᱦᱚᱸ ᱯᱨᱚᱵᱞᱮᱢ ᱦᱩᱭᱩᱜᱼᱟ᱾ ᱛᱟᱦᱞᱮ ᱚᱱᱟ ᱠᱷᱟᱹᱛᱤᱨ ᱡᱩᱫᱤ ᱵᱟᱝᱵᱚᱱ ᱵᱩᱡᱽ ᱫᱟᱲᱮᱭᱟᱜ ᱠᱷᱟᱱ ᱫᱚ ᱱᱤᱛᱚᱜ ᱨᱮᱜᱮ ᱵᱚᱱ ᱞᱟᱹᱭ ᱢᱟᱵᱚᱱ ᱡᱮ ᱛᱟᱦᱚᱞᱮ ᱠᱷᱟᱱ ᱫᱚ ᱯᱨᱚᱛᱷᱚᱢ ᱵᱚᱪᱷᱚᱨ ᱨᱮᱱᱟᱜ ᱛᱤᱱᱟᱹᱜ ᱦᱩᱭᱱᱟ? ᱯᱨᱚᱛᱷᱚᱢ ᱵᱚᱪᱷᱚᱨ ᱦᱩᱭᱱᱟ ᱥᱚᱨᱚᱞ ᱥᱩᱫ ᱡᱟᱦᱟᱸ ᱦᱩᱭᱱᱟ ᱚᱱᱟ ᱫᱚ 9 ᱴᱟᱠᱟ ᱦᱩᱭᱱᱟ, ᱫᱤᱛᱤᱭᱚ ᱵᱚᱪᱷᱚᱨ ᱨᱮᱱᱟᱜ ᱫᱚ ᱦᱩᱭᱱᱟ 7 ᱴᱟᱠᱟ᱾ ᱛᱟᱦᱞᱮ ᱫᱤᱛᱤᱭᱚ ᱵᱚᱪᱷᱚᱨ ᱨᱮ ᱱᱚᱣᱟ ᱦᱚᱸ ᱯᱨᱚᱛᱷᱚᱢ ᱵᱚᱪᱷᱚᱨ ᱨᱮᱱᱟᱜ ᱥᱩᱫ ᱨᱮᱱᱟᱜ ᱯᱟᱨᱥᱮᱱᱴᱮᱡᱽ ᱛᱤᱱᱟᱹᱜ ᱠᱟᱱᱟ? 14.2/7, ᱢᱟᱱᱮ 63 ᱨᱮᱱᱟᱜ 1/7 ᱵᱚᱱ ᱩᱰᱩᱠ ᱠᱮᱫᱟ᱾ ᱟᱨ ᱱᱚᱣᱟ ᱫᱚ ᱦᱩᱭᱩᱜ ᱠᱟᱱᱟ 63 ᱨᱮᱱᱟᱜ 11.1 ᱮᱨ 9, ᱢᱟᱱᱮ ᱱᱚᱣᱟ ᱫᱚ ᱦᱩᱭᱩᱜ ᱠᱟᱱᱟ 1/9᱾ ᱛᱟᱦᱞᱮ ᱫᱤᱛᱤᱭᱚ ᱵᱚᱪᱷᱚᱨ ᱨᱮ ᱱᱚᱜᱼᱚ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱠᱟᱫᱟ ᱚᱱᱟ ᱨᱮᱱᱟᱜ ᱦᱚᱸ 1 ᱮᱨ 9, ᱢᱟᱱᱮ 1 ᱴᱟᱠᱟ᱾ ᱛᱟᱦᱞᱮ ᱱᱚᱰᱮ ᱪᱮᱫ ᱮᱢ ᱢᱮᱱᱟᱜ ᱠᱟᱫᱟ ᱡᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱱᱚᱰᱮ ᱪᱚᱠᱨᱚᱵᱨᱤᱫᱽᱫᱷᱤ ᱥᱩᱫ, ᱪᱚᱠᱨᱚᱵᱨᱤᱫᱽᱫᱷᱤ ᱥᱩᱫ ᱢᱮᱱᱛᱮ ᱫᱚ ᱱᱚᱜᱼᱚᱭ 9 ᱯᱞᱟᱥ 7 ᱯᱞᱟᱥ ᱱᱚᱰᱮ ᱞᱟᱛᱟᱨ ᱨᱮ ᱡᱟᱦᱟᱸ ᱛᱤᱱᱟᱹᱜ ᱛᱟᱦᱮᱱ ᱠᱟᱱᱟ ᱚᱱᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ, ᱢᱟᱱᱮ ᱡᱚᱛᱚ ᱵᱚᱱ ᱡᱳᱜᱽ ᱞᱮᱠᱷᱟᱱ ᱫᱚ ᱪᱚᱠᱨᱚᱵᱨᱤᱫᱽᱫᱷᱤ ᱥᱩᱫ᱾ ᱟᱨ ᱱᱚᱜᱼᱚᱭ ᱱᱚᱣᱟ ᱯᱨᱚᱛᱷᱚᱢ ᱨᱮ ᱡᱟᱦᱟᱸ ᱠᱚ ᱛᱟᱦᱮᱱ ᱠᱟᱱᱟ ᱱᱚᱜᱼᱚᱭ ᱡᱮ 9 ᱟᱨ 7, ᱱᱚᱣᱟ ᱫᱚ ᱦᱩᱭᱩᱜ ᱠᱟᱱᱟ ᱥᱚᱨᱚᱞ ᱥᱩᱫ᱾ ᱯᱨᱚᱛᱷᱚᱢ ᱨᱮ ᱡᱟᱦᱟᱸ ᱵᱚᱱ ᱧᱟᱢ ᱮᱫᱟ ᱚᱱᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱚᱱᱟ ᱥᱩᱫ ᱨᱮᱱᱟᱜ ᱦᱚᱸ ᱥᱩᱫ ᱡᱚᱠᱷᱚᱱ ᱜᱮᱵᱚᱱ ᱦᱤᱥᱟᱹᱵ ᱮᱫᱟ, ᱚᱱᱟ ᱫᱚ ᱴᱳᱴᱟᱞ ᱴᱟᱜ ᱵᱚᱱ ᱡᱚᱠᱷᱚᱱ ᱵᱚᱱ ᱦᱤᱥᱟᱹᱵᱟ, ᱛᱟᱦᱞᱮ ᱚᱱᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱞᱮ ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? ᱡᱩᱫᱤ ᱵᱚᱱ ᱢᱮᱱᱟ ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? 9 ᱯᱞᱟᱥ 7, ᱛᱟᱦᱞᱮ 9 ᱯᱞᱟᱥ 7 ᱢᱟᱱᱮ ᱦᱩᱭᱩᱜ ᱠᱟᱱᱟ 16 ᱤᱭᱩᱱᱤᱴ᱾ ᱟᱨ ᱪᱚᱠᱨᱚᱵᱨᱤᱫᱽᱫᱷᱤ ᱥᱩᱫ ᱢᱟᱱᱮ SRCI, ᱪᱚᱠᱨᱚᱵᱨᱤᱫᱽᱫᱷᱤ ᱥᱩᱫ ᱢᱟᱱᱮ ᱫᱚ ᱯᱩᱨᱟᱹᱴᱟᱜ ᱜᱮ ᱡᱳᱜᱚᱜᱼᱟ᱾ ᱞᱟᱛᱟᱨ ᱨᱮ ᱡᱟᱦᱟᱸ ᱛᱤᱱᱟᱹᱜ ᱢᱮᱱᱟᱜ ᱠᱟᱫᱟ, 9 ᱯᱞᱟᱥ 7 ᱢᱟᱱᱮ 16 ᱯᱞᱟᱥ 16 ᱯᱞᱟᱥ 1 ᱢᱟᱱᱮ ᱦᱩᱭᱩᱜ ᱠᱟᱱᱟ 17᱾ ᱛᱟᱦᱞᱮ ᱪᱚᱠᱨᱚᱵᱨᱤᱫᱽᱫᱷᱤ ᱫᱚ ᱥᱩᱫ ᱛᱤᱱᱟᱹᱜ ᱦᱩᱭᱱᱟ? ᱪᱚᱠᱨᱚᱵᱨᱤᱫᱽᱫᱷᱤ ᱥᱩᱫ ᱦᱩᱭᱱᱟ 17᱾ ᱟᱪᱪᱷᱟ, ᱛᱟᱦᱞᱮ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ, ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 17 ᱢᱟᱭᱱᱟᱥ 16, ᱢᱟᱱᱮ 1 ᱴᱟᱠᱟ ᱨᱮᱱᱟᱜ ᱯᱟᱨᱛᱷᱚᱠᱠᱚ ᱠᱤᱝᱵᱟ 1 ᱤᱭᱩᱱᱤᱴ ᱨᱮᱱᱟᱜ ᱯᱟᱨᱛᱷᱚᱠᱠᱚ᱾ ᱟᱨ ᱵᱟᱝᱠᱷᱟᱱ ᱱᱚᱜᱼᱚ ᱱᱚᱣᱟ ᱡᱟᱦᱟᱸ ᱵᱚᱱ ᱧᱮᱞ ᱮᱫᱟ, ᱱᱚᱣᱟ ᱪᱮᱛᱟᱱ ᱨᱮ ᱡᱟᱦᱟᱸ ᱛᱤᱱᱟᱹᱜ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ, ᱚᱱᱟ ᱫᱚ ᱥᱚᱨᱚᱞ ᱥᱩᱫ, ᱟᱨ ᱯᱩᱨᱟᱹᱴᱟᱜ ᱠᱷᱚᱱ ᱪᱚᱠᱨᱚᱵᱨᱤᱫᱽᱫᱷᱤ ᱥᱩᱫ᱾ ᱛᱟᱦᱚᱞᱮ ᱠᱷᱟᱱ ᱫᱚ ᱯᱟᱨᱛᱷᱚᱠᱠᱚ ᱫᱚ ᱚᱠᱟᱴᱟᱜ ᱦᱩᱭᱩᱜ ᱠᱟᱱᱟ? ᱡᱟᱦᱟᱸ ᱥᱩᱫ ᱨᱮᱱᱟᱜ ᱦᱚᱸ ᱥᱩᱫ ᱡᱟᱦᱟᱸ ᱧᱟᱢᱚᱜ ᱠᱟᱱᱟ, ᱚᱱᱟᱜᱮ ᱯᱩᱨᱟᱹᱴᱟᱜ ᱫᱚ ᱦᱩᱭᱩᱜᱼᱟ ᱯᱟᱨᱛᱷᱚᱠᱠᱚ᱾ ᱛᱟᱦᱞᱮ 1 ᱤᱭᱩᱱᱤᱴ ᱨᱮᱱᱟᱜ ᱯᱟᱨᱛᱷᱚᱠᱠᱚ ᱦᱩᱭᱩᱜ ᱠᱟᱱᱟ᱾ ᱛᱟᱦᱞᱮ 1 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱯᱟᱨᱛᱷᱚᱠᱠᱚ ᱛᱤᱱᱟᱹᱜ ᱮᱢ ᱢᱮᱱᱟᱜ ᱟᱠᱟᱫᱟ? 40 ᱴᱟᱠᱟ᱾ ᱛᱟᱦᱞᱮ 1 ᱤᱭᱩᱱᱤᱴ ᱦᱩᱭᱩᱜ ᱠᱟᱱᱟ 40 ᱴᱟᱠᱟ ᱨᱮᱱᱟᱜ ᱥᱚᱢᱟᱱ᱾ ᱪᱮᱫ ᱪᱮᱫ ᱠᱷᱚᱡ ᱟᱠᱟᱱᱟᱭ? ᱟᱥᱚᱞ ᱛᱤᱱᱟᱹᱜ ᱦᱩᱭᱩᱜᱼᱟ? ᱛᱟᱦᱞᱮ ᱟᱥᱚᱞ ᱫᱚ ᱛᱤᱱᱟᱹᱜ ᱵᱚᱱ ᱥᱟᱵ ᱟᱠᱟᱫᱟ? 63 ᱤᱭᱩᱱᱤᱴ᱾ ᱛᱟᱦᱞᱮ 63 ᱜᱩᱱᱤᱛᱚ 40, 63 ᱜᱩᱱᱤᱛᱚ 40 ᱜᱩᱱ ᱠᱟᱜ ᱢᱟᱵᱚᱱ, ᱛᱤᱱᱟᱹᱜ ᱦᱩᱭᱩᱜ ᱠᱟᱱᱟ? 4 ᱛᱤᱱᱮ 12, 4 ᱪᱷᱚᱠ 24 ᱟᱨ 1 25, ᱢᱟᱱᱮ 2520 ᱴᱟᱠᱟ᱾ ᱟᱨ ᱪᱮᱫ ᱵᱮᱨ ᱠᱟᱛᱮ ᱪᱚᱠᱨᱚᱵᱨᱤᱫᱽᱫᱷᱤ ᱥᱩᱫ, ᱛᱟᱦᱞᱮ ᱪᱚᱠᱨᱚᱵᱨᱤᱫᱽᱫᱷᱤ ᱥᱩᱫ ᱫᱚ ᱛᱤᱱᱟᱹᱜ ᱵᱚᱱ ᱩᱰᱩᱠ ᱟᱠᱟᱫᱟ? ᱪᱚᱠᱨᱚᱵᱨᱤᱫᱽᱫᱷᱤ ᱥᱩᱫ ᱦᱩᱭᱩᱜ ᱠᱟᱱᱟ 17᱾ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 17 ᱤᱭᱩᱱᱤᱴ᱾ ᱛᱟᱦᱞᱮ 17 ᱜᱩᱱᱤᱛᱚ 40, ᱛᱟᱦᱞᱮ ᱛᱤᱱᱟᱹᱜ ᱦᱩᱭᱩᱜ ᱠᱟᱱᱟ? 17 4 17 68 ᱟᱨ 0᱾ ᱛᱟᱦᱞᱮ ᱪᱚᱠᱨᱚᱵᱨᱤᱫᱽᱫᱷᱤ ᱥᱩᱫ ᱦᱩᱭᱱᱟ 680 ᱴᱟᱠᱟ᱾ ᱟᱨ ᱪᱮᱫ ᱢᱮᱱ ᱠᱟᱫᱟ? ᱥᱩᱫᱮ ᱟᱥᱚᱞᱮ, ᱥᱩᱫᱮ ᱟᱥᱚᱞᱮ ᱛᱤᱱᱟᱹᱜ ᱦᱩᱭᱩᱜᱼᱟ? ᱛᱟᱦᱞᱮ ᱥᱩᱫᱮ ᱟᱥᱚᱞᱮ ᱢᱟᱱᱮ ᱪᱚᱠᱨᱚᱵᱨᱤᱫᱽᱫᱷᱤ ᱥᱩᱫ ᱟᱨ ᱥᱚᱨᱚᱞ, ᱢᱟᱱᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 17 ᱤᱭᱩᱱᱤᱴ, ᱵᱟᱝ? ᱪᱚᱠᱨᱚᱵᱨᱤᱫᱽᱫᱷᱤ ᱥᱩᱫ 9 ᱯᱞᱟᱥ 7 ᱯᱞᱟᱥ 1 ᱢᱟᱱᱮ ᱦᱩᱭᱩᱜ ᱠᱟᱱᱟ 17᱾ ᱟᱨ ᱢᱩᱞᱫᱷᱚᱱ ᱛᱤᱱᱟᱹᱜ ᱵᱚᱱ ᱥᱟᱵ ᱟᱠᱟᱫᱟ? ᱢᱩᱞᱫᱷᱚᱱ ᱵᱚᱱ ᱥᱟᱵ ᱟᱠᱟᱫᱟ 63᱾ ᱛᱟᱦᱞᱮ 63 ᱯᱞᱟᱥ 17, ᱢᱟᱱᱮ ᱮᱢᱟᱣᱩᱱᱴ ᱥᱚᱢᱟᱱ ᱛᱤᱱᱟᱹᱜ ᱦᱩᱭᱱᱟ? 63 ᱯᱞᱟᱥ 17 ᱢᱟᱱᱮ 80 ᱤᱭᱩᱱᱤᱴ᱾ ᱛᱟᱦᱞᱮ 80 ᱤᱭᱩᱱᱤᱴ, ᱛᱟᱦᱞᱮ 80 ᱤᱱᱴᱩ ᱛᱤᱱᱟᱹᱜ ᱦᱩᱭᱩᱜᱼᱟ? 80 ᱤᱱᱴᱩ 40, ᱢᱟᱱᱮ 4 ᱟᱴᱷᱮ 32, 3200, 3200 ᱴᱟᱠᱟ᱾ ᱴᱷᱤᱠ ᱜᱮᱭᱟ᱾ ᱵᱩᱡᱽ ᱫᱟᱲᱮ ᱠᱟᱫᱟ ᱵᱚᱱ ᱛᱚ? ᱦᱳᱭ ᱜᱚᱝᱠᱮ᱾ ᱴᱷᱤᱠ᱾ ᱯᱚᱨᱮᱨ ᱠᱚᱥᱪᱮᱱ ᱡᱮᱢᱚᱱ ᱢᱮᱱᱟᱜ ᱟᱠᱟᱫᱟ, ᱪᱮᱫ ᱢᱮᱱᱫᱟᱭ? ᱡᱮ ᱥᱚᱢᱚᱭ 2 ᱵᱚᱪᱷᱚᱨ, ᱯᱨᱚᱛᱷᱚᱢ ᱵᱚᱪᱷᱚᱨ ᱨᱮ ᱥᱩᱫᱮᱨ ᱦᱟᱨ ᱢᱮᱱᱟᱜ ᱟᱠᱟᱫᱟ 16.2/3%, ᱫᱤᱛᱤᱭᱚ ᱵᱚᱪᱷᱚᱨ ᱨᱮ ᱥᱩᱫᱮᱨ ᱦᱟᱨ ᱢᱮᱱᱟᱜ ᱟᱠᱟᱫᱟ 12.1/2%, ᱥᱚᱨᱚᱞ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱢᱮᱱᱟᱜ ᱟᱠᱟᱫᱟ 70 ᱴᱟᱠᱟ᱾ ᱛᱟᱦᱞᱮ ᱟᱥᱚᱞ ᱛᱤᱱᱟᱹᱜ ᱦᱩᱭᱩᱜᱼᱟ, ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ ᱟᱨ ᱥᱩᱫᱮ ᱟᱥᱚᱞᱮ ᱛᱤᱱᱟᱹᱜ ᱦᱩᱭᱩᱜᱼᱟ? ᱛᱟᱦᱞᱮ 16.2/3%, 16.2/3% ᱥᱚᱢᱟᱱ ᱛᱤᱱᱟᱹᱜ ᱦᱩᱭᱩᱜᱼᱟ? 1/6᱾ 12.1/2 ᱥᱚᱢᱟᱱ ᱛᱤᱱᱟᱹᱜ ᱦᱩᱭᱩᱜᱼᱟ? 1/8᱾ ᱛᱟᱦᱚᱞᱮ ᱟᱥᱚᱞ ᱫᱚ ᱛᱤᱱᱟᱹᱜ ᱵᱚᱱ ᱥᱟᱵᱟ? ᱱᱚᱣᱟ 6 ᱟᱨ 8, 6 ᱟᱨ 8 ᱵᱚᱱ ᱜᱩᱱ ᱞᱮᱠᱷᱟᱱ ᱛᱤᱱᱟᱹᱜ ᱦᱩᱭᱩᱜᱼᱟ? 6 ᱟᱴᱷᱮ 48᱾ ᱛᱟᱦᱞᱮ ᱟᱥᱚᱞ ᱵᱚᱱ ᱥᱟᱵ ᱠᱮᱫᱟ 48 ᱴᱟᱠᱟ᱾ ᱛᱟᱦᱞᱮ 48 ᱨᱮᱱᱟᱜ ᱯᱨᱚᱛᱷᱚᱢ ᱵᱚᱪᱷᱚᱨ ᱨᱮ ᱥᱩᱫ ᱛᱤᱱᱟᱹᱜ ᱮ ᱧᱟᱢᱟ? ᱯᱨᱚᱛᱷᱚᱢ ᱵᱚᱪᱷᱚᱨ ᱨᱮ ᱥᱩᱫ ᱛᱤᱱᱟᱹᱜ ᱮ ᱧᱟᱢᱟ? 16.2/3% ᱢᱟᱱᱮ ᱦᱩᱭᱩᱜ ᱠᱟᱱᱟ ᱛᱤᱱᱟᱹᱜ? 1/6᱾ ᱛᱟᱦᱚᱞᱮ 48 ᱨᱮᱱᱟᱜ 1/6 ᱛᱤᱱᱟᱹᱜ ᱦᱩᱭᱩᱜ ᱠᱟᱱᱟ? 6 ᱟᱴᱷᱮ 48, ᱢᱟᱱᱮ ᱦᱩᱭᱩᱜ ᱠᱟᱱᱟ 8 ᱴᱟᱠᱟ᱾ ᱛᱟᱦᱞᱮ ᱫᱤᱛᱤᱭᱚ ᱵᱚᱪᱷᱚᱨ ᱨᱮ, ᱫᱤᱛᱤᱭᱚ ᱵᱚᱪᱷᱚᱨ ᱨᱮ ᱛᱤᱱᱟᱹᱜ ᱥᱩᱫ ᱮ ᱧᱟᱢᱟ? 48 ᱨᱮᱱᱟᱜ 12.5% ᱢᱟᱱᱮ 1/8᱾ ᱛᱟᱦᱞᱮ ᱱᱚᱣᱟ ᱨᱮᱱᱟᱜ 1/8 ᱢᱟᱱᱮ ᱛᱤᱱᱟᱹᱜ ᱦᱩᱭᱩᱜᱼᱟ? 6 ᱴᱟᱠᱟ᱾ ᱢᱟᱱᱮ 48 ᱨᱮᱱᱟᱜ 1/8 ᱢᱟᱱᱮ 8 ᱪᱷᱚᱠ 48 ᱢᱟᱱᱮ ᱛᱤᱱᱟᱹᱜ ᱦᱩᱭᱱᱟ? 6 ᱴᱟᱠᱟ᱾ ᱛᱟᱦᱞᱮ ᱱᱚᱣᱟ ᱫᱚ ᱦᱩᱭᱩᱜ ᱠᱟᱱᱟ ᱥᱚᱨᱚᱞ ᱥᱩᱫ᱾ ᱛᱟᱦᱞᱮ ᱯᱨᱚᱛᱷᱚᱢ ᱵᱚᱪᱷᱚᱨ 8 ᱴᱟᱠᱟᱭ ᱧᱟᱢᱟ, ᱫᱤᱛᱤᱭᱚ ᱵᱚᱪᱷᱚᱨ ᱨᱮ 6 ᱴᱟᱠᱟᱭ ᱧᱟᱢᱟ᱾ ᱮᱨᱯᱚᱨᱮ ᱪᱚᱠᱨᱚᱵᱨᱤᱫᱽᱫᱷᱤ ᱥᱩᱫ ᱢᱟᱱᱮ ᱪᱮᱫ? ᱱᱚᱜᱼᱚ ᱱᱟ ᱡᱟᱦᱟᱸ ᱯᱨᱚᱛᱷᱚᱢ ᱵᱚᱪᱷᱚᱨ ᱱᱚᱣᱟ 8 ᱴᱟᱠᱟᱭ ᱧᱟᱢ ᱠᱮᱫᱟ, 8 ᱴᱟᱠᱟ ᱨᱮᱱᱟᱜ ᱦᱚᱸ ᱟᱨᱦᱚᱸ ᱥᱩᱫ ᱮ ᱧᱟᱢᱟ᱾ 8 ᱴᱟᱠᱟ ᱨᱮᱱᱟᱜ ᱥᱩᱫ ᱛᱤᱱᱟᱹᱜ ᱯᱟᱨᱥᱮᱱᱴ ᱛᱮ? 12.5%᱾ ᱛᱟᱦᱞᱮ 8 ᱨᱮᱱᱟᱜ 1 ᱮᱨ 8, ᱛᱟᱦᱞᱮ 8 ᱨᱮᱱᱟᱜ 1 ᱮᱨ 8 ᱡᱩᱫᱤ ᱵᱚᱱ ᱠᱚᱨᱟᱣᱟ, ᱛᱟᱦᱞᱮ 8 ᱨᱮᱱᱟᱜ 1 ᱮᱨ 8 ᱢᱟᱱᱮ ᱛᱤᱱᱟᱹᱜ ᱦᱩᱭᱩᱜ ᱠᱟᱱᱟ? 1 ᱴᱟᱠᱟ᱾ ᱛᱟᱦᱞᱮ 8 ᱨᱮᱱᱟᱜ 1 ᱮᱨ 8, 8 ᱨᱮᱱᱟᱜ 1 ᱮᱨ 8 ᱢᱟᱱᱮ ᱛᱤᱱᱟᱹᱜ ᱦᱩᱭᱩᱜᱼᱟ? 8 8 3 7 ᱢᱟᱱᱮ 1 ᱴᱟᱠᱟ ᱦᱩᱭᱩᱜ ᱠᱟᱱᱟ᱾ ᱛᱟᱦᱚᱞᱮ ᱪᱚᱠᱨᱚᱵᱨᱤᱫᱽᱫᱷᱤ ᱥᱩᱫᱽ ᱢᱮᱱᱛᱮ ᱫᱚ ᱚᱠᱟᱴᱟᱜ ᱵᱚᱱ ᱢᱮᱛᱟᱜ ᱠᱟᱱᱟ? ᱱᱚᱣᱟ ᱫᱚ 8 ᱯᱞᱟᱥ 6 ᱯᱞᱟᱥ 1, ᱢᱟᱱᱮ ᱯᱩᱨᱟᱹᱴᱟᱜ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫᱽ᱾ ᱟᱨ ᱥᱚᱨᱚᱞ ᱥᱩᱫᱽ ᱢᱟᱱᱮ ᱱᱚᱣᱟ ᱥᱩᱫᱷᱩ 8 ᱟᱨ 6, ᱢᱟᱱᱮ ᱱᱚᱜᱼᱚᱭ ᱱᱚᱣᱟ ᱫᱚ ᱦᱩᱭᱩᱜ ᱠᱟᱱᱟ ᱥᱚᱨᱚᱞ ᱥᱩᱫᱽ, 8 ᱯᱞᱟᱥ 6, ᱟᱨ ᱱᱚᱣᱟ ᱯᱩᱨᱟᱹᱴᱟᱜ ᱵᱚᱱ ᱢᱮᱥᱟᱭ ᱞᱮᱠᱷᱟᱱ ᱫᱚ, ᱱᱚᱣᱟ ᱯᱩᱨᱟᱹᱴᱟᱜ ᱵᱚᱱ ᱢᱮᱥᱟᱭ ᱞᱮᱠᱷᱟᱱ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫᱽ᱾ ᱛᱟᱦᱚᱞᱮ ᱪᱮᱫ ᱢᱮᱱ ᱠᱟᱫᱟ ᱡᱮ ᱪᱚᱠᱨᱚᱵᱨᱤᱫᱽᱫᱷᱤ ᱥᱩᱫᱽ ᱟᱨ ᱥᱚᱨᱚᱞ ᱥᱩᱫᱽ ᱨᱮᱱᱟᱜ ᱯᱟᱨᱛᱷᱚᱠᱠᱚ ᱮᱢ ᱢᱮᱱᱟᱜ ᱟᱠᱟᱫᱟ᱾ ᱪᱮᱫ ᱪᱮᱫ ᱠᱷᱚᱡ ᱠᱟᱱᱟᱭ? ᱪᱚᱠᱨᱚᱵᱨᱤᱫᱽᱫᱷᱤ ᱥᱩᱫᱽ ᱮ ᱠᱷᱚᱡ ᱠᱟᱱᱟ, ᱥᱩᱫᱮ ᱟᱥᱚᱞᱮ ᱛᱤᱱᱟᱹᱜ ᱦᱩᱭᱩᱜ ᱠᱟᱱᱟ ᱚᱱᱟᱭ ᱠᱷᱚᱡ ᱠᱟᱱᱟ, ᱟᱨ ᱟᱥᱚᱞ᱾ ᱛᱟᱦᱞᱮ ᱟᱥᱚᱞ ᱫᱚ ᱛᱤᱱᱟᱹᱜ ᱦᱩᱭᱩᱜ ᱠᱟᱱ ᱛᱟᱵᱚᱱᱟ? ᱟᱥᱚᱞ ᱫᱚ ᱛᱤᱱᱟᱹᱜ ᱵᱚᱱ ᱥᱟᱵ ᱟᱠᱟᱫᱟ? ᱟᱥᱚᱞ ᱦᱩᱭᱩᱜ ᱠᱟᱱᱟ 48 ᱤᱭᱩᱱᱤᱴ᱾ ᱛᱟᱦᱞᱮ ᱟᱥᱚᱞ ᱦᱩᱭᱩᱜ ᱠᱟᱱᱟ ᱛᱤᱱᱟᱹᱜ? 48 ᱤᱭᱩᱱᱤᱴ᱾ ᱪᱚᱠᱨᱚᱵᱨᱤᱫᱽᱫᱷᱤ ᱥᱩᱫᱽ, ᱪᱚᱠᱨᱚᱵᱨᱤᱫᱽᱫᱷᱤ ᱥᱩᱫᱽ, ᱪᱚᱠᱨᱚᱵᱨᱤᱫᱽᱫᱷᱤ ᱥᱩᱫᱽ ᱛᱤᱱᱟᱹᱜ ᱦᱩᱭᱩᱜ ᱠᱟᱱᱟ? ᱛᱟᱦᱞᱮ 6, ᱱᱚᱜᱼᱚᱭ 6 ᱯᱞᱟᱥ 8 ᱯᱞᱟᱥ 1, ᱛᱟᱦᱞᱮ 6 ᱟᱨ 1 7, 7 ᱟᱨ 8 ᱛᱤᱱᱟᱹᱜ ᱦᱩᱭᱩᱜ ᱠᱟᱱᱟ? 15᱾ ᱟᱨ ᱪᱮᱫ ᱢᱮᱱᱟᱜ ᱟᱠᱟᱫᱟ? ᱪᱚᱠᱨᱚᱵᱨᱤᱫᱽᱫᱷᱤ ᱥᱩᱫᱽ, ᱥᱩᱫᱮ ᱟᱥᱚᱞ᱾ ᱥᱩᱫᱮ ᱟᱥᱚᱞ ᱨᱮ ᱛᱤᱱᱟᱹᱜ ᱦᱩᱭᱩᱜ ᱠᱟᱱᱟ? ᱛᱟᱦᱞᱮ ᱥᱩᱫᱮ ᱟᱥᱚᱞ ᱢᱟᱱᱮ ᱮᱢᱟᱣᱩᱱᱴ ᱥᱚᱢᱟᱱ ᱛᱤᱱᱟᱹᱜ ᱦᱩᱭᱩᱜ ᱠᱟᱱᱟ? ᱡᱮ 48 ᱯᱞᱟᱥ 15᱾ ᱛᱟᱦᱞᱮ 48 ᱯᱞᱟᱥ 15 ᱥᱚᱢᱟᱱ ᱛᱤᱱᱟᱹᱜ ᱦᱩᱭᱩᱜ ᱠᱟᱱᱟ? 8 5 13, ᱢᱟᱱᱮ 63 ᱤᱭᱩᱱᱤᱴ᱾ ᱛᱟᱦᱞᱮ ᱪᱚᱠᱨᱚᱵᱨᱤᱫᱽᱫᱷᱤ ᱥᱩᱫᱽ ᱟᱨ ᱥᱚᱨᱚᱞ ᱥᱩᱫᱽ ᱨᱮᱱᱟᱜ ᱡᱟᱦᱟᱸ ᱯᱟᱨᱛᱷᱚᱠᱠᱚ, ᱛᱟᱦᱞᱮ ᱪᱚᱠᱨᱚᱵᱨᱤᱫᱽᱫᱷᱤ ᱥᱩᱫᱽ ᱟᱨ ᱥᱚᱨᱚᱞ ᱥᱩᱫᱽ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱮᱠᱪᱩᱭᱮᱞᱤ ᱞᱟᱛᱟᱨ ᱨᱮ ᱡᱟᱦᱟᱸ ᱛᱤᱱᱟᱹᱜ ᱜᱮ ᱛᱟᱦᱮᱱ ᱠᱟᱱᱟ, ᱚᱱᱟ ᱜᱮ ᱦᱩᱭᱩᱜ ᱠᱟᱱᱟ ᱚᱱᱟ ᱨᱮᱱᱟᱜ ᱫᱚ ᱯᱟᱨᱛᱷᱚᱠᱠᱚ, ᱢᱟᱱᱮ ᱥᱩᱫᱽ ᱨᱮᱱᱟᱜ ᱥᱩᱫᱽ ᱡᱟᱦᱟᱸᱴᱟᱜ ᱧᱟᱢ ᱮᱫᱟ, ᱥᱮ ᱚᱱᱟ ᱜᱮ ᱦᱩᱭᱩᱜ ᱠᱟᱱᱟ ᱚᱱᱟ ᱨᱮᱱᱟᱜ ᱫᱚ ᱯᱟᱨᱛᱷᱚᱠᱠᱚ᱾ ᱛᱟᱦᱞᱮ ᱛᱤᱱᱟᱹᱜ ᱦᱩᱭᱩᱜ ᱠᱟᱱᱟ? 1 ᱤᱭᱩᱱᱤᱴ ᱨᱮᱱᱟᱜ ᱯᱟᱨᱛᱷᱚᱠᱠᱚ ᱦᱩᱭᱩᱜ ᱠᱟᱱᱟ᱾ ᱠᱤᱱᱛᱩ 1 ᱤᱭᱩᱱᱤᱴ ᱡᱟᱭᱜᱟ ᱨᱮ ᱮᱢ ᱛᱤᱱᱟᱹᱜ ᱢᱮᱱᱟᱜ ᱟᱠᱟᱫᱟ? 1 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ ᱯᱟᱨᱛᱷᱚᱠᱠᱚ? 70 ᱴᱟᱠᱟ᱾ ᱛᱟᱦᱞᱮ 1 ᱤᱭᱩᱱᱤᱴ ᱦᱩᱭᱩᱜ ᱠᱟᱱᱟ 70 ᱴᱟᱠᱟ ᱨᱮᱱᱟᱜ ᱥᱚᱢᱟᱱ᱾ ᱛᱟᱦᱚᱞᱮ ᱟᱥᱚᱞ ᱛᱤᱱᱟᱹᱜ ᱦᱩᱭᱩᱜᱼᱟ? 48 ᱜᱩণᱤᱛᱚ 70᱾ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? 15 ᱜᱩণᱤᱛᱚ 70᱾ ᱮᱢᱟᱣᱩᱱᱴ, ᱢᱟᱱᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 63 ᱜᱩণᱤᱛᱚ 70᱾ ᱵᱩᱡᱽ ᱫᱟᱲᱮ ᱠᱟᱫᱟ ᱵᱚᱱ ᱥᱮ ᱵᱟᱝ? ᱞᱟᱹᱭ ᱢᱟᱵᱚᱱ ᱦᱟᱸᱜ᱾ ᱱᱚᱰᱮ ᱪᱮᱫ ᱢᱮᱱᱟᱜ ᱟᱠᱟᱫᱟ? ᱡᱮ ᱥᱚᱢᱚᱭ ᱢᱮᱱᱟᱜ ᱟᱠᱟᱫᱟ 3 ᱵᱚᱪᱷᱚᱨ, ᱪᱚᱠᱨᱚᱵᱨᱤᱫᱽᱫᱷᱤ ᱥᱩᱫᱮᱨ ᱦᱟᱨ ᱦᱩᱭᱩᱜ ᱠᱟᱱᱟ 10%, ᱛᱟᱦᱞᱮ ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ 662 ᱴᱟᱠᱟ, ᱛᱟᱦᱞᱮ ᱟᱥᱚᱞ ᱛᱤᱱᱟᱹᱜ ᱦᱩᱭᱩᱜᱼᱟ? ᱛᱟᱦᱞᱮ 10%, 10% ᱢᱟᱱᱮ ᱛᱤᱱᱟᱹᱜ ᱵᱚᱱ ᱵᱟᱲᱟᱭᱟ? 1/10, 1/10᱾ ᱛᱟᱦᱚᱞᱮ ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ, ᱦᱮᱸ? ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱡᱮᱢᱚᱱ ᱥᱩᱫᱮᱨ ᱦᱟᱨ ᱢᱮᱱᱟᱜ ᱟᱠᱟᱫᱟ, ᱥᱚᱢᱚᱭ ᱢᱮᱱᱟᱜ ᱟᱠᱟᱫᱟ, ᱟᱨ ᱪᱚᱠᱨᱚᱵᱨᱤᱫᱽᱫᱷᱤ ᱥᱩᱫ ᱢᱮᱱᱟᱜ ᱟᱠᱟᱫᱟ, ᱛᱟᱦᱚᱞᱮ ᱱᱚᱣᱟ ᱫᱚ ᱱᱤᱝᱠᱟ ᱥᱤᱢᱯᱤᱞ ᱵᱷᱟᱵ ᱛᱮᱦᱚᱸ ᱠᱚᱨᱟᱣ ᱜᱟᱱᱚᱜᱼᱟ᱾ ᱛᱟᱦᱚᱞᱮ ᱯᱨᱚᱛᱷᱚᱢ ᱵᱚᱪᱷᱚᱨ 10 ᱠᱷᱚᱱᱟᱜ 11 ᱦᱩᱭᱩᱜ ᱠᱟᱱᱟ, ᱫᱤᱛᱤᱭᱚ ᱵᱚᱪᱷᱚᱨ ᱦᱚᱸ 10 ᱠᱷᱚᱱᱟᱜ ᱛᱤᱱᱟᱹᱜ ᱦᱩᱭᱩᱜ ᱠᱟᱱᱟ? 11, ᱛᱨᱤᱛᱤᱭᱚ ᱵᱚᱪᱷᱚᱨ ᱦᱚᱸ ᱦᱩᱭᱩᱜ ᱠᱟᱱᱟ 10 ᱠᱷᱚᱱᱟᱜ 11᱾ ᱛᱟᱦᱚᱞᱮ ᱡᱩᱫᱤ ᱵᱚᱱ ᱜᱩᱱ ᱠᱟᱜᱼᱟ, ᱛᱟᱦᱚᱞᱮ ᱛᱤᱱᱟᱹᱜ ᱦᱩᱭᱩᱜ ᱠᱟᱱᱟ? ᱱᱚᱣᱟ ᱫᱚ 1000, ᱟᱨ ᱱᱚᱣᱟ ᱛᱤᱱᱟᱹᱜ ᱦᱩᱭᱩᱜᱼᱟ? 1331, 1331᱾ ᱛᱟᱦᱚᱞᱮ ᱱᱚᱣᱟ ᱫᱚ ᱦᱩᱭᱩᱜ ᱠᱟᱱᱟ, ᱱᱚᱣᱟ ᱫᱚ ᱪᱮᱫ ᱵᱚᱱ ᱥᱟᱵ ᱮᱫᱟ? ᱱᱚᱣᱟ ᱫᱚᱵᱚᱱ ᱢᱮᱛᱟᱜ ᱠᱟᱱᱟ ᱟᱥᱚᱞ᱾ ᱟᱨ ᱱᱚᱣᱟᱴᱟᱜ ᱫᱚ ᱛᱤᱱᱟᱹᱜ ᱠᱟᱱᱟ? ᱱᱚᱣᱟ ᱡᱮ 1331 ᱴᱟᱠᱟ, ᱱᱚᱣᱟ ᱫᱚ ᱦᱩᱭᱩᱜ ᱠᱟᱱᱟ ᱮᱢᱟᱣᱩᱱᱴ, ᱢᱟᱱᱮ ᱥᱩᱫᱮ ᱟᱥᱚᱞᱮ᱾ ᱛᱟᱦᱚᱞᱮ ᱥᱩᱫᱮ ᱟᱥᱚᱞᱮ ᱦᱩᱭᱩᱜ ᱠᱟᱱᱟ 1331 ᱴᱟᱠᱟ, ᱟᱨ ᱟᱥᱚᱞ ᱦᱩᱭᱩᱜ ᱠᱟᱱᱟ 1000᱾ ᱛᱟᱦᱚᱞᱮ ᱥᱩᱫ ᱛᱤᱱᱟᱹᱜ ᱦᱩᱭᱩᱜ ᱠᱟᱱᱟ? ᱥᱩᱫ ᱫᱚ ᱪᱤᱠᱟᱹ ᱛᱮᱵᱚᱱ ᱩᱰᱩᱠᱟ? ᱱᱚᱣᱟ ᱥᱩᱫᱮ ᱟᱥᱚᱞ ᱠᱷᱚᱱᱟᱜ ᱡᱩᱫᱤ ᱟᱥᱚᱞ ᱵᱚᱱ ᱢᱟᱭᱱᱟᱥᱟ, ᱛᱟᱦᱚᱞᱮ ᱥᱩᱫ CI ᱛᱤᱱᱟᱹᱜ ᱦᱩᱭᱩᱜᱼᱟ? 331᱾ 331᱾ ᱴᱷᱤᱠ ᱛᱚ? ᱦᱮᱞᱳ᱾ ᱴᱷᱤᱠ᱾ ᱛᱟᱦᱚᱞᱮ ᱱᱚᱜᱼᱚᱭ ᱞᱟᱝ ᱡᱮ ᱛᱤᱱᱟᱹᱜ ᱢᱮᱱᱟᱜ ᱟᱠᱟᱫᱟ? 331 ᱴᱟᱠᱟ᱾ 331 ᱴᱟᱠᱟ ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ, ᱧᱮᱞ ᱛᱟᱵᱚᱱ ᱯᱮ ᱛᱤᱱᱟᱹᱜ? 662 ᱴᱟᱠᱟ᱾ ᱛᱟᱦᱚᱞᱮ 331 ᱦᱩᱭᱩᱜ ᱠᱟᱱᱟ ᱛᱤᱱᱟᱹᱜ ᱥᱚᱢᱟᱱ? 62 ᱴᱟᱠᱟ ᱨᱮᱱᱟᱜ ᱥᱚᱢᱟᱱ᱾ ᱛᱟᱦᱞᱮ 1 1 ᱤᱭᱩᱱᱤᱴ ᱛᱤᱱᱟᱹᱜ ᱦᱩᱭᱩᱜᱼᱟ? 1 1 ᱤᱭᱩᱱᱤᱴ ᱦᱩᱭᱩᱜᱼᱟ ᱛᱤᱱᱟᱹᱜ ᱥᱚᱢᱟᱱ? 2 ᱴᱟᱠᱟ ᱨᱮᱱᱟᱜ ᱥᱚᱢᱟᱱ᱾ ᱛᱟᱦᱚᱞᱮ ᱡᱩᱫᱤ ᱢᱮᱱᱟ ᱟᱥᱚᱞ ᱛᱤᱱᱟᱹᱜ, ᱛᱟᱦᱞᱮ 1000 ᱜᱩᱱᱤᱛᱚ 2, ᱢᱟᱱᱮ 2000 ᱴᱟᱠᱟ ᱦᱩᱭᱩᱜ ᱠᱟᱱᱟ ᱟᱥᱚᱞ᱾ ᱟᱨ ᱡᱩᱫᱤ ᱵᱚᱱ ᱢᱮᱱᱟ ᱡᱮ ᱮᱢᱟᱣᱩᱱᱴ ᱛᱤᱱᱟᱹᱜ ᱦᱩᱭᱩᱜ ᱠᱟᱱᱟ, ᱢᱟᱱᱮ ᱥᱩᱫᱮ ᱟᱥᱚᱞᱮ ᱛᱤᱱᱟᱹᱜ ᱦᱩᱭᱩᱜᱼᱟ, ᱛᱟᱦᱚᱞᱮ 1331 ᱜᱩᱱᱤᱛᱚ 2 ᱦᱩᱭᱩᱜᱼᱟ᱾ ᱛᱟᱦᱞᱮ ᱱᱚᱣᱟ ᱵᱚᱱ ᱜᱩᱱ ᱠᱟᱜ ᱞᱮᱠᱷᱟᱱ ᱫᱚ ᱦᱩᱭᱩᱜᱼᱟ ᱪᱮᱫ? ᱥᱩᱫᱮ ᱟᱥᱚᱞᱮ᱾ ᱛᱟᱦᱞᱮ ᱱᱚᱣᱟ ᱡᱩᱫᱤ ᱵᱚᱱ ᱜᱩᱱ ᱠᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? 2662 ᱴᱟᱠᱟ᱾ ᱟᱪᱪᱷᱟ, ᱱᱚᱣᱟ ᱫᱚᱵᱚᱱ ᱵᱩᱡᱽ ᱫᱟᱲᱮ ᱠᱟᱫᱟ᱾ ᱱᱚᱣᱟ ᱜᱮ ᱦᱟᱸᱜ ᱡᱩᱫᱤ ᱞᱟᱦᱟᱣᱟᱜ ᱯᱨᱚᱥᱮᱥ ᱛᱮᱵᱚᱱ ᱠᱚᱨᱟᱣᱟ ᱠᱷᱟᱱ ᱫᱚ ᱪᱮᱫ ᱞᱮᱠᱟ ᱦᱩᱭᱩᱜᱼᱟ? ᱧᱮᱞ ᱛᱟᱵᱚᱱ ᱯᱮ, ᱱᱚᱣᱟ ᱫᱚ ᱱᱟᱥᱮᱱᱟᱜ ᱪᱮᱫ ᱞᱮᱠᱟ ᱵᱚᱱ ᱠᱚᱨᱟᱣᱟ? ᱡᱮ ᱱᱚᱜᱼᱚᱭ ᱡᱮᱢᱚᱱ 10% ᱢᱮᱱᱟᱜ ᱟᱠᱟᱫᱟ, ᱛᱟᱦᱞᱮ 10% ᱥᱚᱢᱟᱱ ᱛᱤᱱᱟᱹᱜ ᱦᱩᱭᱩᱜ ᱠᱟᱱᱟ? 1/10᱾ ᱛᱟᱦᱞᱮ ᱱᱚᱣᱟ ᱨᱮᱱᱟᱜ ᱢᱩᱞᱫᱷᱚᱱ ᱥᱟᱵ ᱞᱟᱹᱜᱤᱫ ᱫᱚ ᱛᱤᱱᱟᱹᱜ ᱵᱚᱱ ᱠᱚᱨᱟᱣᱟ? ᱱᱚᱜᱼᱚᱭ ᱞᱟᱝ 3 ᱵᱚᱪᱷᱚᱨ ᱢᱮᱱᱟᱜ ᱟᱠᱟᱫᱟ, ᱛᱟᱦᱞᱮ ᱢᱩᱞᱫᱷᱚᱱ ᱫᱚ ᱛᱤᱱᱟᱹᱜ ᱦᱩᱭᱩᱜᱼᱟ? ᱚᱱᱟ 10 ᱨᱮᱱᱟᱜ ᱯᱟᱣᱟᱨ ᱛᱤᱱᱟᱹᱜ ᱦᱩᱭᱩᱜᱼᱟ? 3᱾ ᱛᱟᱦᱞᱮ 10 ᱨᱮᱱᱟᱜ ᱯᱟᱣᱟᱨ, ᱢᱟᱱᱮ 10 ᱨᱮᱱᱟᱜ ᱠᱤᱭᱩᱵ ᱦᱩᱭᱩᱜᱼᱟ᱾ ᱛᱟᱦᱞᱮ ᱢᱩᱞᱫᱷᱚᱱ ᱫᱚ ᱩᱱ ᱥᱚᱢᱚᱭ ᱛᱤᱱᱟᱹᱜ ᱵᱚᱱ ᱥᱟᱵᱟ? 10 ᱨᱮᱱᱟᱜ ᱠᱤᱭᱩᱵ᱾ ᱵᱩᱡᱽ ᱫᱟᱲᱮᱭᱟᱫᱟ ᱵᱚᱱ ᱥᱮ? ᱚᱱᱟ ᱞᱟᱹᱭ ᱛᱟᱵᱚᱱ ᱯᱮ᱾ 10 ᱨᱮᱱᱟᱜ ᱠᱤᱭᱩᱵ ᱢᱟᱱᱮ 1000 ᱴᱟᱠᱟ ᱦᱩᱭᱩᱜ ᱠᱟᱱᱟ, ᱦᱮᱸ᱾ ᱛᱟᱦᱚᱞᱮ ᱯᱨᱚᱛᱷᱚᱢ ᱵᱚᱪᱷᱚᱨ, ᱛᱟᱦᱞᱮ ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱟᱨ ᱛᱨᱤᱛᱤᱭᱚ ᱵᱚᱪᱷᱚᱨ᱾ ᱛᱟᱦᱞᱮ ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱟᱨ ᱛᱨᱤᱛᱤᱭᱚ ᱵᱚᱪᱷᱚᱨ᱾ ᱱᱚᱣᱟ ᱞᱟᱝ ᱡᱮ 10, ᱱᱚᱣᱟ 1000 ᱨᱮᱱᱟᱜ 1/10, ᱫᱤᱛᱤᱭᱚ ᱵᱚᱪᱷᱚᱨ ᱨᱮᱦᱚᱸ 10% ᱜᱮ ᱥᱩᱫᱮ ᱧᱟᱢᱟ, ᱛᱟᱦᱞᱮ ᱱᱚᱣᱟ ᱨᱮᱱᱟᱜ ᱦᱚᱸ 1/10 ᱦᱩᱭᱩᱜᱼᱟ᱾ ᱛᱨᱤᱛᱤᱭᱚ ᱵᱚᱪᱷᱚᱨ ᱨᱮᱦᱚᱸ ᱚᱱᱟ ᱨᱮᱱᱟᱜ 10% ᱜᱮ ᱥᱩᱫᱮ ᱧᱟᱢᱟ, ᱢᱟᱱᱮ 1/10᱾ ᱛᱟᱦᱞᱮ 1000 ᱨᱮᱱᱟᱜ ᱮᱠᱮᱨ 10, ᱢᱟᱱᱮ ᱯᱨᱚᱛᱷᱚᱢ ᱵᱚᱪᱷᱚᱨ ᱥᱩᱫ ᱛᱤᱱᱟᱹᱜ ᱦᱩᱭᱩᱜᱼᱟ? 100 ᱴᱟᱠᱟ᱾ ᱫᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? 100 ᱴᱟᱠᱟ ᱜᱮ ᱦᱩᱭᱩᱜᱼᱟ᱾ ᱟᱨ ᱛᱨᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? 100 ᱴᱟᱠᱟ ᱜᱮ ᱦᱩᱭᱩᱜᱼᱟ᱾ ᱴᱷᱤᱠ ᱜᱮᱭᱟ? ᱦᱳᱭ ᱜᱚᱝᱠᱮ᱾ ᱦᱳᱭ ᱜᱚᱝᱠᱮ᱾ ᱫᱤᱛᱤᱭᱚ ᱵᱚᱪᱷᱚᱨ ᱨᱮᱫᱚ ᱥᱩᱫᱷᱩ ᱱᱚᱜᱼᱚ ᱱᱟ 100 ᱴᱟᱠᱟ ᱨᱮᱱᱟᱜ ᱥᱩᱫ ᱜᱮ ᱧᱟᱢᱟᱭ᱾ 100 ᱴᱟᱠᱟ ᱨᱮᱱᱟᱜ ᱥᱩᱫ ᱮ ᱧᱟᱢᱟ ᱛᱤᱱᱟᱹᱜ? 100 ᱨᱮᱱᱟᱜ 1/10, ᱢᱟᱱᱮ ᱫᱤᱛᱤᱭᱚ ᱵᱚᱪᱷᱚᱨ ᱥᱩᱫ ᱛᱤᱱᱟᱹᱜ ᱦᱩᱭᱩᱜ ᱠᱟᱱᱟ? ᱱᱚᱣᱟ ᱨᱮᱱᱟᱜ ᱜᱮ ᱥᱩᱫᱷᱩ ᱥᱩᱫ ᱮ ᱧᱟᱢᱟ᱾ ᱛᱟᱦᱞᱮ ᱯᱨᱚᱛᱷᱚᱢ ᱵᱚᱪᱷᱚᱨ ᱡᱟᱦᱟᱸ 100 ᱴᱟᱠᱟ ᱨᱮᱱᱟᱜ ᱥᱩᱫ, ᱯᱨᱚᱛᱷᱚᱢ ᱡᱟᱦᱟᱸ 100, ᱢᱟᱱᱮ 1000 ᱴᱟᱠᱟ ᱨᱮᱱᱟᱜ ᱡᱟᱦᱟᱸ ᱥᱩᱫ ᱦᱩᱭ ᱠᱟᱱ ᱛᱟᱦᱮᱱᱟ 100 ᱴᱟᱠᱟ, ᱚᱱᱟ 100 ᱴᱟᱠᱟ ᱨᱮᱱᱟᱜ ᱫᱤᱛᱤᱭᱚ ᱵᱚᱪᱷᱚᱨ ᱫᱚ ᱥᱩᱫ ᱛᱤᱱᱟᱹᱜ ᱮ ᱧᱟᱢᱟ? 10 ᱴᱟᱠᱟ ᱜᱮ ᱧᱟᱢᱟ᱾ ᱛᱟᱦᱚᱞᱮ ᱛᱨᱤᱛᱤᱭᱚ ᱵᱚᱪᱷᱚᱨ ᱫᱚ ᱧᱮᱞ ᱛᱟᱵᱚᱱ ᱯᱮ ᱚᱠᱟ ᱠᱚᱨᱮᱱᱟᱜ ᱥᱩᱫ ᱮ ᱧᱟᱢ ᱮᱫᱟ᱾ ᱛᱨᱤᱛᱤᱭᱚ ᱵᱚᱪᱷᱚᱨ ᱱᱚᱜᱼᱚ ᱱᱚᱣᱟᱴᱟᱜ 100 ᱴᱟᱠᱟ ᱨᱮᱱᱟᱜ ᱥᱩᱫ ᱦᱚᱸᱭ ᱧᱟᱢ ᱮᱫᱟ, ᱟᱨ ᱱᱚᱜᱼᱚᱭ ᱱᱚᱣᱟ ᱡᱟᱦᱟᱸ ᱯᱨᱚᱛᱷᱚᱢ ᱵᱚᱪᱷᱚᱨ ᱡᱟᱦᱟᱸ 100 ᱴᱟᱠᱟ, ᱚᱱᱟ ᱨᱮᱱᱟᱜ ᱦᱚᱸ ᱥᱩᱫ ᱮ ᱧᱟᱢᱟ, ᱟᱨ ᱱᱚᱜᱼᱚᱭ ᱱᱚᱣᱟ 10 ᱨᱮᱱᱟᱜ ᱦᱚᱸ, ᱢᱟᱱᱮ ᱫᱤᱛᱤᱭᱚ ᱵᱚᱪᱷᱚᱨ ᱨᱮ ᱡᱟᱦᱟᱸ 10 ᱴᱟᱠᱟ ᱥᱩᱫ ᱮ ᱧᱟᱢ ᱠᱟᱫᱟ, ᱚᱱᱟ ᱨᱮᱱᱟᱜ ᱦᱚᱸ ᱥᱩᱫ ᱮ ᱧᱟᱢᱟ᱾ ᱛᱟᱦᱞᱮ ᱱᱚᱣᱟ ᱨᱮᱱᱟᱜ ᱛᱨᱤᱛᱤᱭᱚ ᱵᱚᱪᱷᱚᱨ ᱨᱮᱱᱟᱜ, ᱱᱚᱣᱟ ᱨᱮᱱᱟᱜ ᱦᱚᱸ 1-ᱮᱨ 10, ᱱᱚᱣᱟ ᱨᱮᱱᱟᱜ ᱦᱚᱸ 1-ᱮᱨ 10, ᱟᱨ ᱱᱚᱣᱟ 10 ᱨᱮᱱᱟᱜ ᱦᱚᱸ 1-ᱮᱨ 10 ᱴᱟᱠᱟ ᱠᱟᱛᱮ ᱥᱩᱫ ᱮ ᱧᱟᱢᱟ᱾ ᱛᱟᱦᱞᱮ ᱯᱨᱚᱛᱷᱚᱢ ᱵᱚᱪᱷᱚᱨ ᱥᱩᱫ ᱛᱤᱱᱟᱹᱜ ᱦᱩᱭᱩᱜ, ᱢᱟᱱᱮ ᱛᱨᱤᱛᱤᱭᱚ ᱵᱚᱪᱷᱚᱨ ᱫᱚ ᱥᱩᱫ ᱮ ᱧᱟᱢᱟ ᱛᱤᱱᱟᱹᱜ? ᱱᱚᱣᱟ ᱨᱮᱱᱟᱜ 10 ᱴᱟᱠᱟ᱾ ᱱᱚᱜᱼᱚᱭ ᱱᱟ ᱯᱷᱟᱥᱴ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ 1-ᱮᱨ 10, ᱢᱟᱱᱮ 10 ᱴᱟᱠᱟ᱾ ᱟᱨ ᱫᱤᱛᱤᱭᱚ ᱵᱚᱪᱷᱚᱨ ᱨᱮ ᱡᱟᱦᱟᱸ ᱱᱚᱜᱼᱚᱭ ᱥᱩᱫ ᱨᱮᱱᱟᱜ ᱥᱩᱫ ᱡᱟᱦᱟᱸ ᱧᱟᱢ ᱠᱟᱫᱟ, ᱚᱱᱟ ᱨᱮᱱᱟᱜ ᱦᱚᱸ 1-ᱮᱨ 10, ᱢᱟᱱᱮ 1 ᱴᱟᱠᱟ᱾ ᱛᱟᱦᱚᱞᱮ ᱱᱚᱰᱮ ᱡᱩᱫᱤ ᱵᱚᱱ ᱢᱮᱱᱟ ᱡᱮ ᱪᱚᱠᱨᱚᱵᱨᱤᱫᱽᱫᱷᱤ ᱥᱩᱫ, ᱛᱟᱦᱞᱮ ᱪᱚᱠᱨᱚᱵᱨᱤᱫᱽᱫᱷᱤ ᱥᱩᱫ ᱢᱮᱱᱛᱮ ᱫᱚ ᱯᱩᱨᱟᱹᱴᱟᱜ ᱜᱮ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱱᱚᱜᱼᱚ ᱱᱟ ᱯᱩᱨᱟᱹᱴᱟᱜ ᱫᱚ ᱦᱩᱭᱩᱜ ᱠᱟᱱᱟ ᱪᱮᱫ? ᱚᱱᱟ ᱯᱩᱨᱟᱹᱴᱟᱜ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱟᱨ ᱥᱚᱨᱚᱞ ᱥᱩᱫ ᱫᱚ ᱚᱠᱟᱴᱟᱜ ᱦᱩᱭᱩᱜ ᱠᱟᱱᱟ? ᱱᱚᱜᱼᱚ ᱱᱟ 100, 100, 100, ᱚᱱᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱡᱟᱦᱟᱸ ᱯᱟᱨᱛᱷᱚᱠᱠᱚ, ᱛᱟᱦᱞᱮ ᱚᱱᱟ ᱯᱩᱨᱟᱹᱴᱟᱜ ᱥᱚᱸᱜᱮ ᱡᱩᱫᱤ ᱱᱚᱜᱼᱚᱭ ᱱᱚᱣᱟ ᱯᱩᱨᱟᱹᱴᱟᱜ ᱥᱚᱸᱜᱮ, ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱪᱚᱠᱨᱚᱵᱨᱤᱫᱽᱫᱷᱤ ᱥᱩᱫ ᱥᱚᱸᱜᱮ ᱱᱚᱜᱼᱚ ᱱᱟ ᱡᱩᱫᱤ ᱥᱚᱨᱚᱞ ᱥᱩᱫ ᱵᱚᱱ ᱢᱟᱭᱱᱟᱥ ᱠᱟᱜ ᱠᱟᱱᱟ, ᱛᱟᱦᱞᱮ ᱥᱟᱨᱮᱡᱚᱜ ᱠᱟᱱᱟ ᱛᱤᱱᱟᱹᱜ? ᱱᱚᱜᱼᱚᱭ ᱞᱟᱝ 10 ᱯᱞᱟᱥ 10, ᱱᱚᱜᱼᱚᱭ ᱱᱚᱣᱟᱴᱟᱜ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱡᱮᱢᱚᱱ ᱱᱚᱣᱟ ᱡᱩᱫᱤ ᱵᱚᱱ ᱠᱚᱨᱟᱣ ᱠᱮᱭᱟ ᱱᱤᱝᱠᱟᱛᱮ, ᱛᱟᱦᱞᱮ ᱪᱮᱫ ᱢᱮᱱᱟ? ᱪᱚᱠᱨᱚᱵᱨᱤᱫᱽᱫᱷᱤ ᱥᱩᱫ, ᱱᱚᱰᱮ ᱪᱮᱫ ᱮ ᱢᱮᱱ ᱠᱟᱫᱟ? ᱪᱚᱠᱨᱚᱵᱨᱤᱫᱽᱫᱷᱤ ᱥᱩᱫ᱾ ᱛᱟᱦᱞᱮ ᱪᱚᱠᱨᱚᱵᱨᱤᱫᱽᱫᱷᱤ ᱥᱩᱫ ᱢᱟᱱᱮ ᱯᱩᱨᱟᱹᱴᱟᱜ ᱛᱚ, 100 ᱯᱞᱟᱥ 100 ᱯᱞᱟᱥ 100, ᱢᱟᱱᱮ 300, 310, ᱢᱟᱱᱮ 330 ᱟᱨ 300, ᱱᱚᱣᱟ ᱡᱩᱫᱤ ᱵᱚᱱ ᱡᱳᱜᱟ ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 300 ᱟᱨ 10 ᱯᱞᱟᱥ 10 ᱯᱞᱟᱥ 10, ᱢᱟᱱᱮ 30 ᱟᱨ 1, 31᱾ ᱛᱟᱦᱚᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 331 ᱴᱟᱠᱟ᱾ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 331 ᱴᱟᱠᱟ᱾ ᱠᱤᱱᱛᱩ 331 ᱴᱟᱠᱟ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 331 ᱴᱟᱠᱟ ᱡᱟᱭᱜᱟ ᱨᱮ ᱛᱤᱱᱟᱹᱜ ᱢᱮᱱᱟᱜ ᱟᱠᱟᱫᱟ? 662 ᱴᱟᱠᱟ᱾ ᱛᱟᱦᱞᱮ 331 ᱤᱭᱩᱱᱤᱴ ᱦᱩᱭᱩᱜ ᱠᱟᱱᱟ 662 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱦᱩᱭᱩᱜ ᱠᱟᱱᱟ 2 ᱴᱟᱠᱟ ᱨᱮᱱᱟᱜ ᱥᱚᱢᱟᱱ᱾ ᱛᱟᱦᱚᱞᱮ ᱱᱚᱰᱮ ᱟᱥᱚᱞ ᱛᱤᱱᱟᱹᱜ ᱵᱚᱱ ᱥᱟᱵ ᱟᱠᱟᱫᱟ? ᱟᱥᱚᱞ ᱵᱚᱱ ᱥᱟᱵ ᱟᱠᱟᱫᱟ 1000᱾ ᱛᱟᱦᱞᱮ 1000 ᱜᱩᱱᱤᱛᱚ 2, ᱢᱟᱱᱮ ᱟᱥᱚᱞ ᱛᱤᱱᱟᱹᱜ ᱦᱩᱭᱩᱜᱼᱟ? 2000 ᱴᱟᱠᱟ᱾ ᱟᱪᱪᱷᱟ, ᱱᱚᱣᱟ ᱯᱨᱚᱥᱮᱥ ᱫᱚ ᱡᱚᱠᱷᱚᱱ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱮᱢ ᱛᱟᱦᱮᱱᱟ, ᱩᱱ ᱥᱚᱢᱚᱭ ᱵᱚᱱ ᱠᱚᱨᱟᱣᱟ᱾ ᱟᱨ ᱡᱩᱫᱤ ᱱᱚᱜᱼᱚᱭ ᱱᱚᱣᱟ ᱡᱮᱢᱚᱱ ᱥᱩᱫᱷᱩ ᱪᱚᱠᱨᱚᱵᱨᱤᱫᱽᱫᱷᱤ ᱥᱩᱫ ᱮᱢ ᱢᱮᱱᱟᱜ ᱟᱠᱟᱫᱟ, ᱥᱩᱫᱮᱨ ᱦᱟᱨ ᱢᱮᱱᱟᱜ ᱟᱠᱟᱫᱟ, ᱛᱟᱦᱚᱞᱮ ᱠᱷᱟᱱ ᱫᱚ ᱚᱱᱟ ᱫᱚ ᱞᱟᱦᱟ ᱯᱨᱚᱥᱮᱥ ᱛᱮ ᱠᱷᱟᱱ ᱫᱚ ᱟᱹᱰᱤ ᱥᱚᱦᱚᱡ ᱛᱮ ᱠᱚᱨᱟᱣ ᱜᱟᱱᱚᱜᱼᱟ᱾ ᱟᱪᱪᱷᱟ, ᱯᱚᱨᱮᱨ ᱠᱚᱥᱪᱮᱱ ᱡᱟᱦᱟᱸ ᱢᱮᱱᱟᱜ ᱟᱠᱟᱫᱟ, ᱧᱮᱞ ᱛᱟᱵᱚᱱ ᱯᱮ ᱦᱮᱸ᱾ ᱱᱚᱰᱮ ᱫᱚ ᱢᱮᱱᱟᱜ ᱟᱠᱟᱫᱟ ᱥᱚᱨᱚᱞ ᱥᱩᱫ, ᱟᱪᱪᱷᱟ, ᱪᱚᱠᱨᱚᱵᱨᱤᱫᱽᱫᱷᱤ ᱥᱩᱫ ᱢᱟᱭᱱᱟᱥ ᱥᱚᱨᱚᱞ ᱥᱩᱫ᱾ ᱟᱪᱪᱷᱟ, ᱱᱚᱰᱮ ᱫᱚ ᱪᱮᱫ ᱮᱢ ᱢᱮᱱᱟᱜ ᱟᱠᱟᱫᱟ? ᱪᱚᱠᱨᱚᱵᱨᱤᱫᱽᱫᱷᱤ ᱥᱩᱫ ᱢᱟᱭᱱᱟᱥ ᱥᱚᱨᱚᱞ ᱥᱩᱫ, ᱦᱮᱸ᱾ ᱛᱟᱦᱞᱮ ᱱᱚᱰᱮ ᱫᱚ ᱪᱚᱠᱨᱚᱵᱨᱤᱫᱽᱫᱷᱤ ᱥᱩᱫ ᱢᱟᱱᱮ SI, CI minus SI ᱥᱚᱢᱟᱱ ᱛᱤᱱᱟᱹᱜ ᱢᱮᱱᱟᱜ ᱟᱠᱟᱫᱟ? 62 ᱴᱟᱠᱟ ᱮᱢ ᱢᱮᱱᱟᱜ ᱟᱠᱟᱫᱟ᱾ ᱛᱟᱦᱞᱮ ᱠᱚᱨᱟᱣ ᱧᱮᱞ ᱢᱟᱵᱚᱱ ᱱᱚᱣᱟ ᱫᱚ ᱪᱮᱫ ᱞᱮᱠᱟ ᱦᱩᱭᱩᱜᱼᱟ᱾ ᱛᱤᱱᱟᱹᱜ ᱥᱚᱢᱚᱭ ᱢᱮᱱᱟᱜ ᱟᱠᱟᱫᱟ? 3 ᱵᱚᱪᱷᱚᱨ᱾ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 10%᱾ ᱛᱟᱦᱚᱞᱮ 10%, ᱛᱟᱦᱞᱮ 10% ᱥᱚᱢᱟᱱ ᱛᱤᱱᱟᱹᱜ ᱦᱩᱭᱩᱜ ᱠᱟᱱᱟ? 1/10᱾ ᱛᱟᱦᱚᱞᱮ 1/10, ᱛᱟᱦᱞᱮ ᱟᱥᱚᱞ ᱵᱚᱱ ᱥᱟᱵᱟ, ᱛᱟᱦᱞᱮ ᱠᱷᱟᱱ 3 ᱵᱚᱪᱷᱚᱨ ᱢᱮᱱᱟᱜ ᱟᱠᱟᱫᱟ, ᱛᱟᱦᱞᱮ 10 ᱨᱮᱱᱟᱜ ᱠᱤᱭᱩᱵ, ᱛᱟᱦᱞᱮ 10 ᱨᱮᱱᱟᱜ ᱠᱤᱭᱩᱵ ᱢᱮᱱᱛᱮ ᱛᱤᱱᱟᱹᱜ ᱦᱩᱭᱩᱜ ᱠᱟᱱᱟ? 10 ᱨᱮᱱᱟᱜ ᱠᱤᱭᱩᱵ ᱢᱟᱱᱮ 1000᱾ ᱛᱟᱦᱞᱮ ᱟᱥᱚᱞ ᱛᱤᱱᱟᱹᱜ ᱦᱩᱭᱱᱟ? 1000᱾ ᱛᱟᱦᱞᱮ 1000 ᱨᱮᱱᱟᱜ ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱟᱨ ᱛᱨᱤᱛᱤᱭᱚ ᱵᱚᱪᱷᱚᱨ᱾ ᱛᱟᱦᱞᱮ 1000 ᱨᱮᱱᱟᱜ ᱯᱨᱚᱛᱷᱚᱢ ᱵᱚᱪᱷᱚᱨ, 1000 ᱨᱮᱱᱟᱜ ᱮᱠᱮᱨ 10, 1000 ᱨᱮᱱᱟᱜ 1/10 ᱢᱟᱱᱮ ᱛᱤᱱᱟᱹᱜ ᱦᱩᱭᱩᱜᱼᱟ? 100᱾ ᱛᱟᱦᱞᱮ ᱯᱨᱚᱛᱷᱚᱢ ᱵᱚᱪᱷᱚᱨ ᱦᱩᱭᱩᱜ ᱠᱟᱱᱟ 100 ᱴᱟᱠᱟ᱾ ᱫᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? ᱫᱤᱛᱤᱭᱚ ᱵᱚᱪᱷᱚᱨ ᱦᱚᱸ ᱦᱩᱭᱩᱜᱼᱟ 100 ᱴᱟᱠᱟ᱾ ᱛᱨᱤᱛᱤᱭᱚ ᱵᱚᱪᱷᱚᱨ ᱦᱚᱸ ᱛᱤᱱᱟᱹᱜ ᱦᱩᱭᱩᱜᱼᱟ? ᱛᱨᱤᱛᱤᱭᱚ ᱵᱚᱪᱷᱚᱨ ᱦᱚᱸ ᱦᱩᱭᱩᱜᱼᱟ 100 ᱴᱟᱠᱟ᱾ ᱛᱟᱦᱚᱞᱮ ᱫᱤᱛᱤᱭᱚ ᱵᱚᱪᱷᱚᱨ ᱫᱚ ᱚᱠᱟᱴᱟᱜ ᱮ ᱧᱟᱢ ᱮᱫᱟ? ᱫᱤᱛᱤᱭᱚ ᱵᱚᱪᱷᱚᱨ ᱱᱚᱜᱼᱚᱭ ᱱᱟ ᱡᱟᱦᱟᱸ ᱥᱩᱫ, ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ ᱥᱩᱫ ᱛᱤᱱᱟᱹᱜ ᱦᱩᱭᱩᱜᱼᱟ? 10, 100 ᱨᱮᱱᱟᱜ ᱮᱠᱮᱨ 10, 100 ᱨᱮᱱᱟᱜ ᱮᱠᱮᱨ 10% ᱢᱟᱱᱮ ᱮᱠᱮᱨ 10, ᱛᱟᱦᱞᱮ 100 ᱨᱮᱱᱟᱜ ᱮᱠᱮᱨ 10 ᱢᱟᱱᱮ 10 ᱴᱟᱠᱟ ᱥᱩᱫ ᱮ ᱧᱟᱢ ᱮᱫᱟ᱾ ᱫᱤᱛᱤᱭᱚ ᱵᱚᱪᱷᱚᱨ ᱫᱚ ᱱᱚᱣᱟ ᱯᱨᱚᱛᱷᱚᱢ ᱵᱚᱪᱷᱚᱨ ᱡᱟᱦᱟᱸ ᱴᱟᱠᱟᱭ ᱧᱟᱢ ᱠᱟᱫ ᱛᱟᱦᱮᱱᱟ, ᱚᱱᱟ ᱨᱮᱱᱟᱜ ᱜᱮ ᱥᱩᱫᱷᱩ ᱥᱩᱫ ᱮ ᱧᱟᱢᱟ᱾ ᱛᱨᱤᱛᱤᱭᱚ ᱵᱚᱪᱷᱚᱨ ᱨᱮᱫᱚ ᱚᱠᱟᱴᱟᱜ ᱚᱠᱟᱴᱟᱜ ᱠᱚᱨᱮᱱᱟᱜ ᱥᱩᱫ ᱮ ᱧᱟᱢ ᱮᱫᱟ? ᱛᱨᱤᱛᱤᱭᱚ ᱵᱚᱪᱷᱚᱨ ᱫᱚ ᱥᱩᱫ ᱮ ᱧᱟᱢ ᱮᱫᱟ ᱱᱚᱜᱼᱚ ᱱᱟ ᱫᱤᱛᱤᱭᱚ ᱵᱚᱪᱷᱚᱨ ᱨᱮ ᱡᱟᱦᱟᱸ ᱥᱩᱫ ᱮ ᱧᱟᱢ ᱠᱟᱫ ᱛᱟᱦᱮᱱᱟ, ᱚᱱᱟ ᱨᱮᱱᱟᱜ ᱥᱩᱫ, ᱱᱚᱣᱟ ᱨᱮᱱᱟᱜ 10% ᱢᱟᱱᱮ ᱮᱠᱮᱨ 10, ᱢᱟᱱᱮ 100 ᱨᱮᱱᱟᱜ ᱮᱠᱮᱨ 10 ᱢᱟᱱᱮ ᱦᱩᱭᱩᱜ ᱠᱟᱱᱟ 10 ᱴᱟᱠᱟ᱾ ᱛᱟᱦᱞᱮ ᱯᱨᱚᱛᱷᱚᱢ ᱵᱚᱪᱷᱚᱨ ᱡᱟᱦᱟᱸᱭ ᱧᱟᱢ ᱠᱟᱫᱟ ᱥᱩᱫ, ᱚᱱᱟ ᱨᱮᱱᱟᱜ ᱦᱚᱸ ᱥᱩᱫ ᱮ ᱧᱟᱢ ᱮᱫᱟ 10% ᱢᱟᱱᱮ ᱮᱠᱮᱨ 10᱾ ᱟᱨ ᱫᱤᱛᱤᱭᱚ ᱵᱚᱪᱷᱚᱨ ᱡᱟᱦᱟᱸ ᱥᱩᱫ ᱨᱮᱱᱟᱜ ᱥᱩᱫ, ᱚᱱᱟ 100 ᱴᱟᱠᱟ ᱨᱮᱱᱟᱜ ᱡᱟᱦᱟᱸ ᱥᱩᱫ 10 ᱴᱟᱠᱟ ᱦᱩᱭ ᱠᱟᱱᱟ, ᱚᱱᱟ 10 ᱴᱟᱠᱟ ᱨᱮᱱᱟᱜ ᱦᱚᱸ ᱮᱠᱮᱨ 10, ᱢᱟᱱᱮ 10 ᱨᱮᱱᱟᱜ ᱮᱠᱮᱨ 10 ᱢᱟᱱᱮ ᱛᱤᱱᱟᱹᱜ ᱦᱩᱭ ᱠᱟᱱᱟ? 1 ᱴᱟᱠᱟ ᱦᱩᱭ ᱠᱟᱱᱟ᱾ ᱛᱟᱦᱚᱞᱮ ᱪᱮᱫ ᱤᱧ ᱢᱮᱱᱮᱫ ᱛᱟᱦᱮᱱᱟ, ᱡᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱫᱚ ᱚᱠᱟᱴᱟᱜ ᱦᱩᱭᱩᱜ ᱠᱟᱱᱟ? ᱱᱚᱜᱼᱚ ᱱᱚᱣᱟ ᱮᱠᱪᱩᱭᱮᱞᱤ ᱱᱚᱣᱟ ᱫᱚ ᱦᱩᱭᱩᱜ ᱠᱟᱱᱟ, ᱯᱩᱨᱟᱹᱴᱟᱜ ᱫᱚ ᱦᱩᱭᱩᱜ ᱠᱟᱱᱟ, ᱱᱚᱣᱟ 100, 100, 100, ᱱᱚᱣᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱪᱚᱠᱨᱚᱵᱨᱤᱫᱽᱫᱷᱤ ᱥᱩᱫ ᱫᱚ ᱦᱩᱭᱩᱜ ᱠᱟᱱᱟ, ᱚᱱᱟ ᱯᱩᱨᱟᱹᱴᱟᱜ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱛᱟᱦᱚᱞᱮ ᱥᱚᱨᱚᱞ ᱥᱩᱫ ᱟᱨ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ ᱫᱚ ᱚᱠᱟᱴᱟᱜ ᱛᱟᱦᱮᱱ ᱠᱟᱱᱟ? ᱡᱟᱦᱟᱸ ᱥᱩᱫ ᱨᱮᱱᱟᱜ ᱥᱩᱫ ᱡᱟᱦᱟᱸ ᱠᱚ ᱧᱟᱢ ᱮᱫᱟ, ᱚᱱᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱛᱟᱦᱚᱞᱮ ᱯᱟᱨᱛᱷᱚᱠᱠᱚ ᱫᱚ ᱛᱤᱱᱟᱹᱜ ᱦᱩᱭᱩᱜ ᱠᱟᱱᱟ? ᱱᱚᱜᱼᱚᱭ ᱞᱟᱝ 10 ᱯᱞᱟᱥ 10 ᱯᱞᱟᱥ 10 ᱯᱞᱟᱥ 1, ᱢᱟᱱᱮ 3 10 30 ᱯᱞᱟᱥ 1, ᱢᱟᱱᱮ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 31 ᱤᱭᱩᱱᱤᱴ᱾ ᱛᱟᱦᱞᱮ ᱪᱚᱠᱨᱚᱵᱨᱤᱫᱽᱫᱷᱤ ᱥᱩᱫ ᱢᱟᱭᱱᱟᱥ ᱥᱚᱨᱚᱞ ᱥᱩᱫ ᱥᱚᱢᱟᱱ ᱛᱤᱱᱟᱹᱜ ᱦᱩᱭᱩᱜ ᱠᱟᱱᱟ? 31 ᱤᱭᱩᱱᱤᱴ᱾ ᱛᱟᱦᱞᱮ 31 ᱤᱭᱩᱱᱤᱴ ᱡᱟᱭᱜᱟ ᱨᱮ ᱧᱮᱞ ᱢᱟᱵᱚᱱ ᱛᱤᱱᱟᱹᱜ ᱮᱢ ᱠᱟᱫᱟ ᱠᱚ? 62 ᱴᱟᱠᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜ ᱠᱟᱱᱟ 2 ᱴᱟᱠᱟ ᱨᱮᱱᱟᱜ ᱥᱚᱢᱟᱱ᱾ 1 ᱤᱭᱩᱱᱤᱴ ᱛᱤᱱᱟᱹᱜ ᱦᱩᱭᱩᱜ ᱠᱟᱱᱟ? 2 ᱴᱟᱠᱟ ᱨᱮᱱᱟᱜ ᱥᱚᱢᱟᱱ᱾ ᱛᱟᱦᱚᱞᱮ ᱪᱮᱫ ᱩᱰᱩᱠ ᱮ ᱢᱮᱱ ᱠᱟᱫᱟ? ᱟᱥᱚᱞ᱾ ᱛᱟᱦᱞᱮ ᱟᱥᱚᱞ ᱛᱤᱱᱟᱹᱜ ᱦᱩᱭᱩᱜᱼᱟ? 1000 ᱜᱩᱱᱤᱛᱚ 2, ᱢᱟᱱᱮ 2000 ᱴᱟᱠᱟ᱾ ᱡᱩᱫᱤ ᱢᱮᱱ ᱠᱮᱭᱟ ᱡᱮ ᱥᱚᱨᱚᱞ ᱥᱩᱫ ᱛᱤᱱᱟᱹᱜ ᱦᱩᱭᱩᱜᱼᱟ, ᱛᱟᱦᱞᱮ ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? 300, 100 ᱯᱞᱟᱥ 100 ᱯᱞᱟᱥ 100, ᱢᱟᱱᱮ 300᱾ ᱛᱟᱦᱞᱮ 300 ᱜᱩᱱᱤᱛᱚ 2, ᱢᱟᱱᱮ 600 ᱴᱟᱠᱟ᱾ ᱡᱩᱫᱤ ᱢᱮᱱ ᱠᱮᱭᱟ ᱡᱮ ᱪᱚᱠᱨᱚᱵᱨᱤᱫᱽᱫᱷᱤ ᱥᱩᱫ ᱛᱤᱱᱟᱹᱜ ᱠᱟᱱᱟ, ᱛᱟᱦᱞᱮ ᱪᱚᱠᱨᱚᱵᱨᱤᱫᱽᱫᱷᱤ ᱥᱩᱫ ᱫᱚ ᱛᱤᱱᱟᱹᱜ ᱦᱩᱭ ᱠᱚᱜ ᱠᱮᱭᱟ? ᱪᱚᱠᱨᱚᱵᱨᱤᱫᱽᱫᱷᱤ ᱥᱩᱫ ᱢᱟᱱᱮ CI ᱛᱤᱱᱟᱹᱜ ᱦᱩᱭᱩᱜ ᱠᱟᱱᱟ? 300 ᱟᱨ ᱯᱞᱟᱥ ᱱᱚᱛᱮ 31, 331᱾ ᱛᱟᱦᱞᱮ 331 ᱜᱩᱱᱤᱛᱚ 2 ᱢᱟᱱᱮ 662 ᱴᱟᱠᱟ᱾ ᱵᱩᱡᱽ ᱫᱟᱲᱮ ᱠᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ᱾ ᱜᱚᱝᱠᱮ, ᱦᱚᱸᱜᱼᱚ ᱱᱚᱰᱮ ᱪᱚᱠᱨᱚᱵᱨᱤᱫᱽᱫᱷᱤ ᱥᱩᱫ ᱡᱟᱦᱟᱸ ᱜᱮᱫᱚᱜ ᱠᱟᱱᱟ, ᱚᱱᱮ ᱚᱸᱰᱮ ᱠᱟᱹᱴᱤᱡ ᱞᱟᱹᱭ ᱢᱮᱥᱮ᱾ ᱜᱚᱝᱠᱮ, ᱚᱸᱰᱮ 30 ᱦᱩᱭᱩᱜ ᱠᱟᱱᱟ, ᱚᱸᱰᱮ ᱠᱷᱚᱱᱟᱜ ᱠᱟᱹᱴᱤᱡ ᱞᱟᱹᱭ ᱵᱤᱱ᱾ ᱚᱠᱟ ᱴᱷᱮᱱ? ᱚᱱᱟ ᱡᱟᱦᱟᱸ 30 ᱵᱟᱝ ᱦᱩᱭᱩᱜ ᱠᱟᱱᱟ, 30, ᱚᱸᱰᱮ ᱠᱷᱚᱱᱟᱜ ᱵᱟᱹᱧ ᱵᱩᱡᱽ ᱫᱟᱲᱮᱭᱟᱜ ᱠᱟᱱᱟ᱾ 30? ᱦᱮᱸ, ᱚᱱᱟ ᱴᱳᱴᱟᱞ ᱡᱟᱦᱟᱸ ᱚᱱᱟ ᱡᱟᱦᱟᱸ ᱪᱚᱠᱨᱚᱵᱨᱤᱫᱽᱫᱷᱤ ᱥᱩᱫ, ᱪᱚᱠᱨᱚᱵᱨᱤᱫᱽᱫᱷᱤ ᱥᱩᱫ᱾ ᱚᱸᱰᱮ ᱡᱳᱜᱚᱜ ᱠᱟᱱ᱾ ᱪᱚᱠᱨᱚᱵᱨᱤᱫᱽᱫᱷᱤ ᱥᱩᱫ᱾ ᱦᱮᱸ, ᱟᱪᱪᱷᱟ, ᱱᱚᱜᱼᱚᱭ ᱱᱚᱣᱟ ᱞᱟᱛᱟᱨ ᱨᱮ ᱡᱟᱦᱟᱸ ᱢᱮᱱᱟᱜ ᱟᱠᱟᱫ, ᱚᱱᱟ ᱯᱟᱨᱛᱷᱚᱠᱠᱚ ᱡᱟᱦᱟᱸᱴᱟᱜ, ᱯᱟᱨᱛᱷᱚᱠᱠᱚ ᱢᱮᱱ ᱛᱮᱫᱚ ᱚᱱᱟ ᱪᱚᱠᱨᱚᱵᱨᱤᱫᱽᱫᱷᱤ ᱥᱩᱫ, ᱚᱱᱟ ᱥᱩᱫ ᱠᱚᱨᱮᱱᱟᱜ ᱡᱟᱦᱟᱸ ᱥᱩᱫ ᱵᱚᱱ ᱧᱟᱢ ᱮᱫᱟ ᱥᱮ, ᱱᱚᱣᱟ ᱡᱮᱢᱚᱱ ᱚᱱᱟ ᱥᱩᱫ ᱮ ᱧᱟᱢ ᱟᱠᱟᱫ ᱛᱟᱦᱮᱱᱟ 100 ᱴᱟᱠᱟ, ᱢᱟᱱᱮ ᱯᱨᱚᱛᱷᱚᱢ ᱵᱚᱪᱷᱚᱨ ᱦᱚᱸ 100, ᱫᱤᱛᱤᱭᱚ ᱵᱚᱪᱷᱚᱨ ᱦᱚᱸ 100, ᱛᱨᱤᱛᱤᱭᱚ ᱵᱚᱪᱷᱚᱨ ᱦᱚᱸ 100᱾ ᱟᱨ ᱯᱨᱚᱛᱷᱚᱢ ᱵᱚᱪᱷᱚᱨ ᱡᱟᱦᱟᱸ ᱚᱱᱟ 100 ᱴᱟᱠᱟᱭ ᱧᱟᱢ ᱮᱫᱟ, ᱚᱱᱟ 100 ᱴᱟᱠᱟ ᱨᱮᱱᱟᱜ ᱥᱩᱫ, ᱚᱱᱟ ᱯᱨᱚᱛᱷᱚᱢ ᱵᱚᱪᱷᱚᱨ ᱨᱮᱱᱟᱜ ᱥᱩᱫ ᱮ ᱧᱟᱢ ᱮᱫᱟ ᱛᱤᱱᱟᱹᱜ? ᱫᱤᱛᱤᱭᱚ ᱵᱚᱪᱷᱚᱨ, ᱢᱟᱱᱮ ᱫᱤᱛᱤᱭᱚ ᱵᱚᱪᱷᱚᱨ ᱫᱚ ᱚᱱᱟ ᱯᱨᱚᱛᱷᱚᱢ ᱵᱚᱪᱷᱚᱨ ᱨᱮᱱᱟᱜ ᱜᱮ ᱥᱩᱫ ᱮ ᱧᱟᱢᱟ᱾ ᱟᱨ ᱫᱤᱛᱤᱭᱚ ᱵᱚᱪᱷᱚᱨ ᱫᱚ ᱚᱠᱟ ᱠᱚᱨᱮᱱᱟᱜ ᱥᱩᱫ ᱮ ᱧᱟᱢ ᱮᱫᱟ? ᱧᱮᱞ ᱛᱟᱵᱚᱱ ᱯᱮ, ᱱᱚᱣᱟ ᱫᱤᱛᱤᱭᱚ ᱵᱚᱪᱷᱚᱨ ᱡᱟᱦᱟᱸ 100 ᱴᱟᱠᱟ ᱥᱩᱫ ᱮ ᱧᱟᱢ ᱟᱠᱟᱫ ᱛᱟᱦᱮᱱᱟ, 100 ᱴᱟᱠᱟ ᱨᱮᱱᱟᱜ ᱥᱩᱫ ᱦᱩᱭᱩᱜ ᱠᱟᱱᱟ ᱛᱤᱱᱟᱹᱜ? 100 ᱴᱟᱠᱟ ᱨᱮᱱᱟᱜ 10% ᱢᱟᱱᱮ 10 ᱴᱟᱠᱟ ᱨᱮᱱᱟᱜ ᱥᱩᱫ᱾ ᱟᱨ ᱚᱠᱟᱴᱟᱜ ᱱᱚᱜᱼᱚᱭ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱟᱠᱟᱫ ᱛᱟᱦᱮᱱᱟ, ᱚᱱᱟ ᱨᱮᱱᱟᱜ ᱦᱚᱸ ᱥᱩᱫ ᱮ ᱧᱟᱢᱟ᱾ ᱚᱱᱟ ᱨᱮᱱᱟᱜ ᱥᱩᱫ ᱛᱤᱱᱟᱹᱜ ᱦᱩᱭᱱᱟ? ᱱᱚᱣᱟ ᱦᱩᱭᱱᱟ 10 ᱴᱟᱠᱟ᱾ ᱟᱨ ᱱᱚᱜᱼᱚᱭ ᱞᱟᱹᱜᱤᱫ ᱫᱤᱛᱤᱭᱚ ᱵᱚᱪᱷᱚᱨ ᱱᱚᱜᱼᱚᱭ ᱡᱟᱦᱟᱸ ᱥᱩᱫ ᱮ ᱧᱟᱢ ᱟᱠᱟᱫ ᱛᱟᱦᱮᱱᱟ, ᱫᱤᱛᱤᱭᱚ ᱵᱚᱪᱷᱚᱨ ᱱᱚᱣᱟ ᱥᱩᱫ ᱡᱟᱦᱟᱸ 10 ᱴᱟᱠᱟᱭ ᱧᱟᱢ ᱟᱠᱟᱫ ᱛᱟᱦᱮᱱᱟ, ᱛᱟᱦᱞᱮ ᱚᱱᱟ ᱨᱮᱱᱟᱜ ᱦᱚᱸ 10% ᱥᱩᱫ ᱮ ᱧᱟᱢᱟ, ᱢᱟᱱᱮ 1 ᱴᱟᱠᱟ ᱥᱩᱫ ᱮ ᱧᱟᱢᱟ᱾ ᱛᱟᱦᱞᱮ ᱴᱳᱴᱟᱞ ᱥᱩᱫ ᱫᱚ ᱦᱩᱭᱩᱜ ᱠᱟᱱᱟ, ᱪᱚᱠᱨᱚᱵᱨᱤᱫᱽᱫᱷᱤ ᱥᱩᱫ ᱢᱟᱱᱮ ᱡᱟᱦᱟᱸ ᱛᱤᱱᱟᱹᱜ ᱜᱮ ᱦᱩᱭᱱᱟ, ᱱᱚᱣᱟ ᱯᱩᱨᱟᱹᱴᱟᱜ ᱯᱩᱨᱟᱹᱴᱟ ᱚᱝᱥᱚ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ ᱟᱨ ᱱᱚᱜᱼᱚᱭ ᱱᱚᱣᱟ ᱡᱟᱦᱟᱸ ᱦᱩᱭᱩᱜ ᱠᱟᱱᱟ, ᱚᱱᱟ ᱯᱨᱚᱛᱷᱚᱢ ᱞᱟᱭᱤᱱ ᱨᱮ ᱡᱟᱦᱟᱸ ᱛᱟᱦᱮᱱ ᱠᱟᱱᱟ, ᱯᱨᱚᱛᱷᱚᱢ ᱞᱟᱭᱤᱱ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱯᱩᱨᱟᱹᱴᱟᱜ ᱢᱟᱱᱮ ᱪᱚᱠᱨᱚᱵᱨᱤᱫᱽᱫᱷᱤ ᱥᱩᱫ᱾ ᱢᱟᱱᱮ ᱱᱚᱜᱼᱚ ᱱᱟ ᱥᱩᱫ ᱠᱚᱨᱮᱱᱟᱜ ᱥᱩᱫ ᱜᱮ ᱡᱟᱦᱟᱸ ᱦᱩᱭᱩᱜ ᱠᱟᱱᱟ, ᱚᱱᱟ ᱫᱚ ᱯᱟᱨᱛᱷᱚᱠᱠᱚ ᱦᱩᱭᱩᱜ ᱠᱟᱱᱟ᱾ ᱱᱚᱣᱟ ᱜᱮ ᱧᱮᱞ ᱛᱟᱵᱚᱱ ᱯᱮ ᱦᱟᱸᱜ, ᱯᱟᱨᱛᱷᱚᱠᱠᱚ ᱡᱩᱫᱤ ᱵᱚᱱ ᱠᱚᱨᱟᱣᱟ, 1 ᱢᱤᱱᱤᱴ᱾ ᱱᱚᱜᱼᱚᱭ ᱡᱮᱢᱚᱱ, ᱛᱟᱦᱞᱮ ᱥᱚᱨᱚᱞ ᱥᱩᱫ ᱦᱩᱭᱩᱜ ᱠᱟᱱᱟ 100 ᱯᱞᱟᱥ 100 ᱯᱞᱟᱥ 100, ᱱᱚᱣᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱪᱚᱠᱨᱚᱵᱨᱤᱫᱽᱫᱷᱤ ᱥᱩᱫ ᱢᱟᱱᱮ ᱯᱩᱨᱟᱹᱴᱟᱜ, ᱛᱟᱦᱞᱮ 100 ᱯᱞᱟᱥ 100 ᱯᱞᱟᱥ 100, ᱱᱚᱜᱼᱚᱭ ᱱᱚᱣᱟ ᱡᱟᱦᱟᱸ 10 ᱴᱟᱠᱟ ᱯᱞᱟᱥ 10 ᱴᱟᱠᱟ ᱯᱞᱟᱥ 10 ᱯᱞᱟᱥ 1, ᱢᱟᱱᱮ ᱛᱤᱱᱟᱹᱜ ᱦᱩᱭᱩᱜ ᱠᱟᱱᱟ? 3 ᱫᱚᱥᱮ 30 ᱟᱨ 1, 31, ᱟᱨ ᱱᱚᱛᱮ 300, ᱢᱟᱱᱮ 331 ᱴᱟᱠᱟ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ᱾ 331 ᱴᱟᱠᱟ ᱫᱚ ᱪᱮᱫ ᱠᱟᱱᱟ? ᱪᱚᱠᱨᱚᱵᱨᱤᱫᱽᱫᱷᱤ ᱥᱩᱫ ᱠᱟᱱᱟ᱾ ᱟᱨ ᱥᱚᱨᱚᱞ ᱥᱩᱫ ᱫᱚ ᱛᱤᱱᱟᱹᱜ ᱦᱩᱭᱩᱜ ᱠᱟᱱᱟ? ᱱᱚᱣᱟ ᱥᱤᱢᱯᱤᱞ ᱤᱱᱴᱟᱨᱮᱥᱴ ᱡᱟᱦᱟᱸ, ᱱᱚᱣᱟ ᱫᱚ ᱦᱩᱭᱩᱜ ᱠᱟᱱᱟ ᱮᱠᱪᱩᱭᱮᱞᱤ ᱱᱚᱜᱼᱚ ᱱᱟ ᱡᱟᱦᱟᱸ 100, 100, 100 ᱡᱟᱦᱟᱸ ᱩᱫᱩᱜ ᱟᱠᱟᱱᱟ, ᱚᱱᱟ ᱫᱚ ᱦᱩᱭᱩᱜ ᱠᱟᱱᱟ ᱥᱚᱨᱚᱞ ᱥᱩᱫ᱾ ᱢᱟᱱᱮ 300 ᱴᱟᱠᱟ ᱫᱚ ᱦᱩᱭᱩᱜ ᱠᱟᱱᱟ ᱥᱚᱨᱚᱞ ᱥᱩᱫ᱾ ᱟᱨ ᱯᱟᱨᱛᱷᱚᱠᱠᱚ ᱫᱚ ᱛᱟᱦᱞᱮ ᱛᱤᱱᱟᱹᱜ ᱦᱩᱭᱮᱱᱟ? ᱱᱚᱣᱟ 331 ᱢᱟᱭᱱᱟᱥ 300, ᱢᱟᱱᱮ 331 ᱢᱟᱭᱱᱟᱥ 300 ᱢᱟᱱᱮ 31 ᱴᱟᱠᱟ ᱨᱮᱱᱟᱜ ᱯᱟᱨᱛᱷᱚᱠᱠᱚ ᱦᱩᱭᱩᱜ ᱠᱟᱱᱟ᱾ ᱛᱟᱦᱞᱮ ᱥᱚᱦᱚᱡ ᱵᱷᱟᱵᱮ ᱢᱮᱱ ᱛᱮᱫᱚ ᱞᱟᱛᱟᱨ ᱥᱮᱫ ᱡᱟᱦᱟᱸ ᱛᱤᱱᱟᱹᱜ ᱜᱮᱵᱚᱱ ᱧᱮᱞ ᱮᱫᱟ, ᱚᱱᱟ ᱜᱮ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱟᱨ ᱞᱟᱹᱭ ᱛᱟᱵᱚᱱ ᱯᱮ᱾ ᱛᱟᱦᱞᱮ ᱱᱚᱜᱼᱚᱭ ᱱᱚᱣᱟ ᱫᱚ ᱦᱩᱭᱩᱜ ᱠᱟᱱᱟ, ᱱᱚᱣᱟ 30 ᱯᱞᱟᱥ 30, 10 ᱯᱞᱟᱥ 10 ᱯᱞᱟᱥ 10, ᱟᱨ ᱱᱚᱜᱼᱚᱭ ᱱᱚᱣᱟ 1, ᱱᱚᱣᱟ ᱫᱚ ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱴᱷᱤᱠ ᱜᱮᱭᱟ, ᱢᱟ ᱮᱱᱠᱷᱟᱱ ᱛᱮᱦᱮᱧ ᱫᱚ ᱟᱫᱚ ᱠᱚᱥᱪᱮᱱ ᱫᱚ ᱵᱟᱹᱱᱩᱜ ᱟᱠᱟᱫ ᱜᱮᱭᱟ᱾ ᱱᱮᱠᱥᱴ ᱠᱞᱟᱥ ᱨᱮ ᱟᱨᱚ ᱵᱟᱹᱲᱛᱤ ᱡᱟᱦᱟᱸ ᱠᱚᱥᱪᱮᱱ ᱠᱚ ᱛᱟᱦᱮᱱ ᱠᱟᱱᱟ, ᱚᱱᱟ ᱠᱚᱵᱚᱱ ᱠᱚᱨᱟᱣ ᱟᱵᱚᱱ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾